ᱥᱟᱹᱜᱩᱱ ᱡᱚᱦᱟᱨ, ᱤᱧ ᱜᱮ ᱥᱩᱠᱩᱢᱟᱨ ᱥᱚᱨᱮᱱ, ᱡᱟᱢᱥᱮᱫᱽᱯᱩᱨ, ᱡᱷᱟᱲᱠᱷᱚᱸᱰ ᱠᱷᱚᱱ᱾ ᱟᱨ ᱛᱮᱦᱮᱧ ᱟᱵᱚ ᱵᱚᱱ ᱜᱟᱞᱢᱟᱨᱟᱜᱼᱟ ᱢᱟᱹᱡᱷᱤ ᱯᱟᱨᱜᱟᱱᱟ ᱢᱟᱦᱟᱞ ᱤᱫᱤ ᱠᱟᱛᱮ, ᱡᱟᱦᱟᱸ ᱫᱚ ᱫᱷᱟᱲ ᱫᱤᱥᱚᱢ ᱢᱟᱹᱡᱷᱤ ᱯᱟᱨᱜᱟᱱᱟ ᱢᱟᱦᱟᱞ, ᱠᱩᱪᱩᱝ ᱫᱤᱥᱚᱢ ᱢᱟᱹᱡᱷᱤ ᱯᱟᱨᱜᱟᱱᱟ ᱢᱟᱦᱟᱞ, ᱥᱤᱧ ᱫᱤᱥᱚᱢ, ᱯᱟᱛᱠᱚᱢ ᱫᱤᱥᱚᱢ, ᱵᱟᱨᱦᱟ ᱫᱤᱥᱚᱢ, ᱠᱤᱧᱡᱷᱤᱨ ᱫᱤᱥᱚᱢ, ᱵᱷᱚᱸᱡᱽ ᱫᱤᱥᱚᱢ, ᱟᱹᱰᱤᱜᱟᱱ ᱱᱚᱝᱠᱟᱛᱮ ᱰᱤᱥᱴᱨᱤᱠᱴ ᱦᱤᱥᱟᱹᱵ ᱪᱮ ᱟᱵᱚ ᱥᱟᱱᱛᱟᱲ ᱥᱚᱢᱟᱡᱽ ᱦᱤᱥᱟᱹᱵ ᱥᱮ ᱫᱤᱥᱚᱢ ᱢᱮᱱᱟᱜᱼᱟ ᱛᱟᱵᱚᱱ᱾ ᱟᱹᱞᱤᱧ ᱞᱤᱧ ᱵᱟᱲᱟᱭᱟ 18ᱴᱤ ᱜᱟᱱ ᱫᱤᱥᱚᱢ ᱟᱵᱚ ᱥᱟᱱᱛᱟᱲ ᱥᱚᱢᱟᱡᱽ ᱛᱮ 18ᱴᱤ ᱜᱟᱱ ᱴᱳᱴᱟᱞ ᱫᱤᱥᱚᱢ ᱢᱮᱱᱟᱜᱼᱟ, ᱡᱟᱦᱟᱸ ᱵᱚᱱ ᱧᱩᱛᱩᱢ ᱟᱠᱟᱜᱼᱟ ᱥᱟᱱᱛᱷᱟᱞ ᱫᱤᱥᱚᱢ, ᱵᱚᱸᱜᱟ ᱫᱤᱥᱚᱢ, ᱵᱤᱨ ᱫᱤᱥᱚᱢ, ᱢᱟᱱ ᱫᱤᱥᱚᱢ, ᱠᱤᱧᱡᱷᱤᱨ ᱫᱤᱥᱚᱢ, ᱠᱟᱹᱭᱩᱨ ᱫᱤᱥᱚᱢ, ᱱᱚᱝᱠᱟᱛᱮ ᱱᱟᱢᱟᱞ ᱫᱤᱥᱚᱢ, ᱠᱟᱪᱷᱟᱲ ᱫᱤᱥᱚᱢ, ᱛᱩᱝ ᱫᱤᱥᱚᱢ, ᱱᱚᱝᱠᱟᱛᱮ ᱥᱟᱱᱛᱟᱲ ᱥᱚᱢᱟᱡᱽ ᱞᱮᱠᱟᱛᱮ ᱠᱟᱨᱤᱵ 18ᱴᱤ ᱜᱟᱱ ᱟᱹᱞᱤᱧ ᱫᱤᱥᱚᱢ ᱞᱤᱧ ᱩᱭᱦᱟᱹᱨ ᱫᱚᱦᱚ ᱟᱠᱟᱜᱼᱟ᱾ ᱟᱫᱚ ᱛᱮᱦᱮᱧ ᱫᱚᱵᱚᱱ ᱜᱟᱞᱢᱟᱨᱟᱜᱼᱟ ᱫᱷᱟᱲ ᱫᱤᱥᱚᱢ ᱤᱫᱤ ᱠᱟᱛᱮ᱾ ᱫᱷᱟᱲ ᱫᱤᱥᱚᱢ ᱢᱚᱛᱞᱚᱵ ᱫᱚ ᱯᱩᱨᱵᱤ ᱥᱤᱝᱵᱷᱩᱢ᱾ ᱯᱩᱨᱵᱤ ᱥᱤᱝᱵᱷᱩᱢ ᱫᱚ ᱥᱟᱱᱛᱟᱲ ᱥᱚᱢᱟᱡᱽ ᱛᱮ ᱫᱷᱟᱲ ᱫᱤᱥᱚᱢ ᱠᱚ ᱢᱮᱛᱟᱜᱼᱟ᱾ ᱟᱨ ᱱᱚᱣᱟ ᱫᱚ ᱡᱷᱟᱲᱠᱷᱚᱸᱰ ᱯᱚᱱᱚᱛ ᱨᱮᱱᱟᱝ ᱯᱩᱨᱵᱤ ᱥᱤᱝᱵᱷᱩᱢ ᱡᱤᱞᱟ ᱠᱟᱱᱟ᱾ ᱟᱨ ᱱᱚᱣᱟ ᱫᱚ ᱵᱷᱟᱨᱚᱛ ᱵᱷᱤᱛᱤᱨ ᱨᱮ ᱢᱮᱱᱟᱜᱼᱟ᱾ ᱡᱟᱦᱟᱸᱭ ᱠᱚ ᱡᱩᱫᱤ ᱵᱷᱟᱨᱚᱛ ᱠᱷᱚᱱ ᱵᱟᱦᱨᱮ ᱨᱮ ᱢᱮᱱᱟᱜ ᱵᱚᱱᱟ, ᱩᱱᱠᱩ ᱠᱚ ᱡᱩᱫᱤ ᱱᱚᱣᱟ ᱵᱷᱤᱰᱤᱭᱳ ᱵᱚᱱ ᱧᱮᱞᱮᱜᱼᱟ, ᱮᱱᱠᱷᱟᱱ ᱵᱷᱟᱨᱚᱛ ᱫᱤᱥᱚᱢ ᱛᱟᱞᱟᱨᱮ ᱡᱷᱟᱲᱠᱷᱚᱸᱰ ᱫᱤᱥᱚᱢ ᱢᱮᱱᱟᱜᱼᱟ᱾ ᱟᱨ ᱡᱷᱟᱲᱠᱷᱚᱸᱰ ᱫᱤᱥᱚᱢ ᱛᱟᱞᱟᱨᱮ ᱯᱩᱨᱵᱤ ᱥᱤᱝᱵᱷᱩᱢ ᱡᱤᱞᱟ ᱢᱤᱫᱴᱤᱡ ᱢᱮᱱᱟᱜᱼᱟ, ᱡᱟᱦᱟᱸ ᱫᱚ ᱥᱟᱱᱛᱟᱲ ᱛᱮᱫᱚ ᱫᱷᱟᱲ ᱫᱤᱥᱚᱢ ᱠᱚ ᱢᱮᱛᱟᱜᱟᱜᱼᱟ᱾ ᱟᱨ ᱱᱚᱰᱮ ᱥᱟᱢᱟᱡᱤᱠ ᱵᱮᱵᱚᱥᱛᱷᱟ, ᱡᱟᱦᱟᱸ ᱢᱟᱹᱡᱷᱤ ᱯᱟᱨᱜᱟᱱᱟ ᱵᱮᱵᱚᱥᱛᱷᱟ ᱢᱮᱱᱟᱜᱼᱟ, ᱱᱚᱣᱟ ᱢᱟᱹᱡᱷᱤ ᱯᱟᱨᱜᱟᱱᱟ ᱵᱮᱵᱚᱥᱛᱷᱟ ᱫᱚ ᱢᱟᱹᱡᱷᱤ ᱯᱟᱨᱜᱟᱱᱟ ᱢᱟᱦᱟᱞ ᱦᱚᱛᱮᱛᱮ ᱪᱟᱞᱟᱜᱼᱟ᱾ ᱟᱨ ᱱᱚᱰᱮ ᱫᱚ ᱥᱟᱱᱟᱢ ᱢᱟᱹᱡᱷᱤ ᱵᱟᱵᱟ ᱠᱚ, ᱯᱟᱨᱟᱱᱤᱠ ᱵᱟᱵᱟ ᱠᱚ, ᱯᱟᱨᱜᱟᱱᱟ ᱵᱟᱵᱟ ᱠᱚ, ᱥᱟᱱᱟᱢ ᱥᱚᱢᱟᱡᱽ ᱨᱤᱱ ᱜᱟᱹᱠᱷᱩᱲᱤᱭᱟᱹ ᱯᱩᱨᱩᱫᱷᱩᱞ ᱠᱚᱣᱟᱜ ᱥᱟᱞᱠᱮ ᱥᱟᱞ ᱫᱩᱯᱲᱩᱵ ᱦᱩᱭᱩᱜᱼᱟ, ᱫᱤᱥᱚᱢ ᱨᱮᱱᱟᱜ ᱥᱮᱢᱞᱮᱫ ᱦᱩᱭᱩᱜᱼᱟ᱾ ᱟᱨ ᱚᱱᱟ ᱥᱮᱢᱞᱮᱫ ᱨᱮ ᱠᱤᱪᱷᱩᱜᱟᱱ ᱯᱨᱚᱥᱛᱟᱵ ᱠᱚᱠᱚ ᱦᱟᱛᱟᱣᱟ, ᱡᱟᱦᱟᱸ ᱠᱤ ᱥᱚᱢᱟᱡᱽ ᱨᱮ ᱟᱵᱚ ᱰᱮᱰᱤᱠᱮᱴᱞᱤ ᱢᱟᱹᱡᱷᱤ ᱵᱟᱵᱟ ᱠᱚ ᱠᱤ ᱵᱟᱝ ᱯᱟᱨᱜᱟᱱᱟ ᱵᱟᱵᱟ ᱠᱚᱦᱚᱸ ᱟᱠᱚᱨᱮᱱ ᱢᱟᱹᱡᱷᱤ ᱵᱟᱵᱟ ᱥᱟᱶᱛᱮ ᱚᱱᱟ ᱠᱚᱠᱚ ᱠᱟᱹᱢᱤᱭᱟ᱾ ᱟᱫᱚ ᱱᱚᱝᱠᱟ ᱜᱮ ᱠᱤᱪᱷᱩᱜᱟᱱ ᱱᱤᱛᱚᱜ ᱢᱟ ᱠᱳᱨᱳᱱᱟ ᱠᱟᱞ ᱛᱮ ᱟᱹᱰᱤᱜᱟᱱ ᱫᱩᱲᱩᱵ ᱠᱚ ᱵᱟᱝ ᱦᱩᱭᱩᱜ ᱠᱟᱱᱟ᱾ ᱛᱚ ᱟᱹᱞᱤᱧᱟᱜ ᱡᱟᱦᱟᱸ ᱩᱭᱦᱟᱹᱨ ᱟᱨ ᱡᱟᱦᱟᱸ ᱞᱤᱧ ᱯᱟᱱᱛᱮ ᱧᱟᱢ ᱟᱠᱟᱫᱼᱟ, ᱱᱚᱣᱟ ᱢᱟᱲᱟᱝ ᱠᱷᱚᱱ ᱵᱷᱤᱰᱤᱭᱳ ᱦᱚᱸᱞᱤᱧ ᱵᱮᱱᱟᱣ ᱟᱠᱟᱫᱼᱟ, ᱫᱷᱟᱲ ᱫᱤᱥᱚᱢ ᱤᱫᱤ ᱠᱟᱛᱮ ᱪᱮᱫ ᱠᱚ ᱯᱨᱚᱥᱛᱟᱵ ᱦᱟᱛᱟᱣ ᱞᱮᱱᱟ᱾ ᱛᱚ ᱛᱮᱦᱮᱧ ᱫᱚ ᱚᱱᱟ ᱯᱨᱚᱥᱛᱟᱵ ᱤᱫᱤ ᱠᱟᱛᱮ ᱜᱮ ᱟᱯᱮ ᱠᱚ ᱛᱟᱞᱟᱨᱮ ᱵᱤᱥᱛᱟᱨ ᱛᱮ ᱞᱟᱹᱭ ᱨᱮᱱᱟᱜ ᱞᱤᱧ ᱪᱮᱥᱴᱟᱭᱟ᱾ ᱟᱨ ᱯᱨᱚᱭᱟᱥ ᱟᱹᱞᱤᱧ ᱱᱚᱣᱟ ᱡᱤᱱᱤᱥ ᱠᱚ ᱵᱟᱰᱟᱭ ᱯᱮ᱾ ᱟᱯᱮ ᱫᱤᱥᱚᱢ ᱨᱮ ᱡᱩᱫᱤ ᱱᱚᱝᱠᱟ ᱫᱩᱯᱲᱩᱵ ᱠᱚ ᱵᱟᱝ ᱦᱩᱭ ᱟᱠᱟᱱᱟ, ᱮᱱᱠᱷᱟᱱ ᱫᱚ ᱱᱚᱝᱠᱟ ᱫᱩᱯᱲᱩᱵ ᱢᱟ, ᱫᱩᱯᱲᱩᱵ ᱠᱟᱛᱮ ᱱᱚᱝᱠᱟᱱ ᱯᱨᱚᱥᱛᱟᱵ ᱠᱚ ᱦᱟᱛᱟᱣ ᱢᱟ᱾ ᱟᱨ ᱟᱹᱰᱤᱜᱟᱱ ᱱᱤᱛᱚᱜ ᱯᱨᱚᱥᱛᱟᱵ ᱠᱚ ᱦᱟᱛᱟᱣ ᱨᱮᱱᱟᱜ ᱢᱮᱱᱟᱜᱼᱟ, ᱡᱟᱦᱟᱸ ᱯᱨᱚᱥᱛᱟᱵ ᱠᱚ ᱵᱟᱹᱠᱤ ᱜᱮ ᱢᱮᱱᱟᱜᱼᱟ, ᱢᱮᱱᱠᱷᱟᱱ ᱟᱵᱚᱣᱟᱜ ᱢᱚᱱᱮᱨᱮ ᱩᱭᱦᱟᱹᱨ ᱠᱚ ᱢᱮᱱᱟᱜᱼᱟ, ᱚᱱᱟ ᱠᱚ ᱤᱫᱤ ᱠᱟᱛᱮ ᱵᱚᱱ ᱜᱟᱞᱢᱟᱨᱟᱜᱼᱟ, ᱛᱟᱠᱤ ᱥᱟᱱᱛᱟᱲ ᱥᱚᱢᱟᱡᱽ ᱱᱟᱯᱟᱭ ᱟᱨ ᱵᱮᱥᱚᱜ ᱨᱮᱱᱟᱜ ᱵᱚᱱ ᱪᱮᱥᱴᱟᱭᱟ᱾ ᱡᱟᱦᱟᱸ ᱦᱚᱲ ᱠᱚ ᱞᱟᱹᱭᱮᱫ ᱠᱤ ᱥᱟᱱᱛᱟᱲ ᱥᱚᱢᱟᱡᱽ ᱨᱤᱱ ᱦᱚᱲ ᱫᱚ ᱦᱟᱺᱰᱤ ᱯᱟᱹᱨᱣᱟᱹ ᱧᱩ ᱛᱮᱠᱚ ᱵᱩᱞᱚᱜ ᱠᱟᱱᱟ ᱠᱚ, ᱛᱚᱦᱮᱞᱚᱜ ᱠᱟᱱᱟ ᱠᱚ, ᱢᱮᱱᱠᱷᱟᱱ ᱱᱚᱝᱠᱟᱱ ᱠᱟᱛᱷᱟ ᱫᱚ ᱵᱟᱝ ᱠᱟᱱᱟ᱾ ᱥᱟᱱᱛᱟᱲ ᱥᱚᱢᱟᱡᱽ ᱨᱤᱱ ᱦᱚᱲ ᱵᱮᱠᱛᱤᱜᱚᱛ ᱨᱩᱯ ᱛᱮᱫᱚ ᱟᱹᱰᱤ ᱪᱮᱛᱟᱱ ᱦᱟᱹᱵᱤᱡ ᱠᱚ ᱨᱟᱠᱟᱵ ᱟᱠᱟᱱᱟ, ᱢᱮᱱᱠᱷᱟᱱ ᱛᱷᱚᱲᱟ ᱵᱚᱦᱩᱛ ᱥᱟᱢᱟᱡᱤᱠ ᱟᱨ ᱥᱟᱢᱩᱫᱟᱭᱤᱠ ᱨᱩᱯ ᱛᱮ ᱛᱷᱚᱲᱟ ᱵᱟᱠᱤ ᱥᱚᱢᱟᱡᱽ ᱠᱷᱚᱱ ᱠᱟᱹᱡ ᱛᱟᱭᱱᱚᱢ ᱨᱮ ᱢᱮᱱᱟᱜ ᱠᱚᱣᱟ᱾ ᱚᱱᱟᱛᱮ ᱢᱮᱱᱟᱜ ᱠᱚᱣᱟ, ᱪᱮᱫᱟᱜ ᱠᱤ ᱟᱵᱚ ᱫᱚ ᱚᱠᱚᱭ ᱥᱟᱶ ᱦᱚᱸ ᱵᱟᱵᱚ ᱠᱚᱢᱯᱤᱴᱤᱥᱚᱱᱟ, ᱟᱵᱚ ᱫᱚ ᱟᱵᱚ ᱨᱮᱜᱮ ᱵᱚᱱ ᱛᱟᱦᱮᱱᱟ᱾ ᱟᱵᱚᱣᱟᱜ ᱠᱟᱹᱢᱤ ᱦᱚᱨᱟ ᱢᱮᱱᱟᱜᱼᱟ, ᱪᱟᱥᱵᱟᱥ ᱢᱮᱱᱟᱜᱼᱟ, ᱟᱹᱰᱤᱜᱟᱱ ᱚᱱᱠᱟᱱᱟᱜ ᱠᱟᱹᱢᱤ ᱢᱮᱱᱟᱜᱼᱟ᱾ ᱟᱫᱚ ᱛᱮᱦᱮᱧ ᱫᱷᱟᱲ ᱫᱤᱥᱚᱢ ᱨᱮᱱᱟᱜ ᱡᱟᱦᱟᱸ ᱯᱨᱚᱥᱛᱟᱵ ᱛᱟᱦᱮᱸᱜᱼᱟ 2018 ᱨᱮ, ᱪᱮᱫᱟᱜ ᱠᱤ 19 ᱨᱮ ᱚᱱᱟ ᱠᱟᱹᱢᱤ ᱨᱮᱠᱚ ᱞᱟᱜᱟᱣ ᱞᱮᱱᱟ, ᱫᱩᱲᱩᱵ ᱦᱩᱭ ᱞᱮᱱᱟ, ᱢᱮᱱᱠᱷᱟᱱ ᱚᱱᱟ ᱯᱨᱚᱥᱛᱟᱵ ᱵᱟᱝ ᱠᱚᱢᱯᱞᱤᱴ ᱞᱮᱱᱟ᱾ ᱚᱱᱟ ᱯᱨᱚᱥᱛᱟᱵ ᱨᱮᱜᱮ ᱟᱨᱦᱚᱸ ᱠᱟᱹᱢᱤ ᱠᱚ ᱢᱮᱱ ᱠᱮᱫ, ᱡᱚᱵ ᱛᱚᱠ ᱱᱚᱣᱟ ᱯᱨᱚᱥᱛᱟᱵ ᱵᱟᱭ ᱠᱚᱢᱯᱞᱤᱴᱚᱜᱼᱟ, ᱛᱚᱵ ᱛᱚᱠ ᱵᱷᱳᱨ ᱱᱚᱣᱟ ᱯᱨᱚᱥᱛᱟᱵ ᱨᱮᱜᱮ ᱵᱚᱱ ᱨᱮᱜᱩᱞᱟᱨ ᱵᱚᱱ ᱠᱟᱹᱢᱤᱭᱟ᱾ 2020 ᱨᱮᱫᱚ ᱫᱩᱲᱩᱵ ᱵᱟᱝ ᱦᱩᱭ ᱫᱟᱲᱮᱭᱟᱜᱼᱟ, 2021 ᱫᱚ ᱵᱟᱹᱠᱤ ᱢᱮᱱᱟᱜᱼᱟ, ᱢᱮ ᱵᱤ ᱫᱩᱲᱩᱵ ᱦᱩᱭ ᱫᱟᱲᱮᱭᱟᱜᱼᱟ, ᱞᱮᱠᱤᱱ ᱵᱟᱵᱚᱱ ᱢᱮᱱ ᱫᱟᱲᱮᱭᱟᱜᱼᱟ ᱫᱩᱲᱩᱵ ᱦᱩᱭᱩᱜᱼᱟ ᱥᱮ ᱵᱟᱝ ᱦᱩᱭᱩᱜᱼᱟ ᱱᱚᱣᱟ ᱠᱳᱨᱳᱱᱟ ᱠᱟᱞ ᱤᱫᱤ ᱠᱟᱛᱮ ᱛᱮ᱾ ᱢᱮᱱᱠᱷᱟᱱ ᱟᱯᱮ ᱠᱚ ᱵᱟᱲᱟᱭ ᱦᱚᱪᱚ ᱞᱟᱹᱜᱤᱫ, ᱫᱮᱥ ᱨᱤᱱ ᱫᱤᱥᱚᱢ ᱨᱤᱱ ᱦᱚᱲ ᱠᱚ ᱵᱟᱲᱟᱭ ᱦᱚᱪᱚ ᱞᱟᱹᱜᱤᱫ ᱫᱷᱟᱲ ᱫᱤᱥᱚᱢ ᱨᱮᱱᱟᱝ ᱯᱨᱚᱥᱛᱟᱵ ᱤᱫᱤ ᱠᱟᱛᱮ ᱛᱮᱦᱮᱧ ᱫᱚ ᱵᱩᱴᱟᱹ ᱵᱩᱴᱤ ᱵᱚᱱ ᱜᱟᱞᱢᱟᱨᱟᱜᱼᱟ, ᱞᱟᱹᱭ ᱤᱫᱤᱭᱟᱵᱚ᱾ ᱟᱥᱟᱭᱟᱞᱤᱧ ᱵᱷᱤᱰᱤᱭᱳ ᱵᱚᱱ ᱧᱮᱞ ᱢᱩᱪᱟᱹᱫ ᱢᱟ᱾ ᱟᱨ ᱱᱚᱣᱟ ᱵᱷᱤᱰᱤᱭᱳ ᱨᱮ ᱡᱟᱦᱟᱸ ᱜᱮ ᱞᱟᱹᱭᱩᱜᱚᱜ ᱠᱟᱱᱟ, ᱱᱚᱣᱟ ᱟᱯᱮ ᱦᱚᱸ ᱫᱤᱥᱟᱹ ᱦᱩᱫᱤᱥ ᱯᱮ, ᱩᱭᱦᱟᱹᱨ ᱯᱮ, ᱪᱤᱱᱛᱟᱹ ᱵᱷᱟᱵᱽᱱᱟᱭ ᱯᱮ, ᱛᱤᱱᱟᱹᱜ ᱜᱟᱱᱚᱜ ᱠᱟᱱᱟ, ᱵᱟᱭ ᱜᱟᱱᱚᱜ ᱠᱟᱱᱟ, ᱚᱠᱟ ᱠᱚᱨᱮ ᱵᱷᱩᱞ ᱚᱵᱷᱩᱞ ᱦᱩᱭᱩᱜ ᱠᱟᱱᱟ, ᱱᱚᱣᱟ ᱠᱚᱦᱚᱸ ᱧᱮᱞ ᱢᱟ᱾ ᱪᱮᱫᱟᱜ ᱠᱤ ᱠᱟᱹᱢᱤ ᱠᱟᱹᱢᱤ ᱛᱮᱜᱮ ᱵᱷᱩᱞ ᱚᱵᱷᱩᱞ ᱫᱚ ᱦᱩᱭᱩᱜᱼᱟ᱾ ᱟᱨ ᱡᱩᱫᱤ ᱵᱟᱢ ᱠᱟᱹᱢᱤᱭᱟ, ᱮᱱᱠᱷᱟᱱ ᱫᱚ ᱵᱷᱩᱞ ᱦᱚᱸ ᱵᱟᱢ ᱵᱷᱩᱞᱟ ᱟᱨ ᱵᱮᱥ ᱦᱚᱸ ᱵᱟᱢ ᱵᱮᱥᱟ᱾ ᱮᱱᱠᱷᱟᱱ ᱠᱟᱹᱢᱤ ᱠᱟᱹᱢᱤ ᱛᱮᱜᱮ ᱵᱮᱥ ᱦᱚᱸ ᱟᱨ ᱵᱷᱩᱞ ᱦᱚᱸ ᱦᱩᱭ ᱫᱟᱲᱮᱭᱟᱜᱼᱟ᱾ ᱢᱮᱱᱠᱷᱟᱱ ᱱᱚᱣᱟ ᱠᱚᱫᱚ ᱵᱚᱱ ᱧᱮᱞ ᱢᱟ, ᱟᱨ ᱵᱩᱫᱷᱤ ᱫᱤᱥᱟᱹ ᱜᱮᱭᱟᱱ ᱠᱚ ᱡᱩᱫᱤ ᱯᱟᱥᱱᱟᱣ ᱥᱟᱱᱟ ᱯᱮᱭᱟ, ᱮᱱᱠᱷᱟᱱ ᱟᱹᱞᱤᱧᱟᱜ ᱱᱟᱢᱵᱟᱨ 9031092112 ᱨᱮᱵᱚᱱ ᱡᱳᱜᱟᱡᱳᱜᱽ ᱫᱟᱲᱮᱭᱟᱜᱼᱟ᱾ ᱟᱨ ᱚᱱᱟ ᱵᱟᱝ ᱟᱹᱞᱤᱧᱟᱜ ᱠᱚᱢᱮᱱᱴ ᱢᱟᱫᱽᱫᱷᱚᱢ ᱛᱮ ᱥᱮ ᱟᱹᱞᱤᱧᱟᱜ ᱤᱢᱮᱞ ᱟᱭᱰᱤ ᱢᱟᱫᱽᱫᱷᱚᱢ ᱛᱮ ᱟᱯᱮ ᱯᱮ ᱞᱟᱹᱭ ᱥᱚᱫᱚᱨ ᱫᱟᱲᱮᱭᱟᱜᱼᱟ᱾ ᱟᱫᱚ ᱪᱚᱞᱚ, ᱚᱱᱟ ᱥᱠᱨᱤᱯᱴ ᱛᱮᱦᱮᱧ ᱟᱯᱮ ᱛᱟᱞᱟᱨᱮᱧ ᱥᱮᱭᱟᱨᱟ᱾ ᱟᱨ ᱱᱚᱣᱟ ᱥᱠᱨᱤᱯᱴ ᱤᱫᱤ ᱠᱟᱛᱮ ᱜᱮ ᱟᱵᱚ ᱛᱮᱦᱮᱧ ᱵᱚᱱ ᱵᱟᱲᱟᱭᱟ, ᱯᱩᱨᱟᱹ ᱰᱤᱴᱮᱞ ᱵᱚᱱ ᱪᱮᱥᱴᱟᱭᱟᱵᱚᱱ ᱚᱱᱟ ᱯᱟᱲᱦᱟᱣ ᱨᱮᱱᱟᱜ, ᱟᱨ ᱢᱤᱫᱴᱤᱡ ᱢᱤᱫᱴᱤᱡ ᱠᱟᱛᱮ ᱟᱯᱮ ᱞᱟᱹᱭ ᱨᱮᱱᱟᱜ ᱞᱤᱧ ᱪᱮᱥᱴᱟᱭᱟ᱾ ᱟᱨ ᱟᱥᱟᱭᱟᱞᱤᱧ ᱱᱚᱣᱟ ᱟᱯᱮ ᱯᱮ ᱧᱮᱞ ᱫᱟᱲᱮᱭᱟᱜ ᱠᱟᱱᱟ, ᱥᱠᱨᱤᱱ ᱨᱮ ᱞᱤᱧ ᱥᱮᱭᱟᱨ ᱟᱠᱟᱫᱼᱟ᱾ ᱱᱚᱣᱟ ᱫᱚ ᱫᱷᱟᱲ ᱫᱤᱥᱚᱢ ᱨᱮᱱᱟᱝ ᱢᱟᱹᱡᱷᱤ ᱯᱟᱨᱜᱟᱱᱟ ᱢᱟᱦᱟᱞᱟᱜ ᱯᱨᱚᱥᱛᱟᱣ ᱠᱟᱱᱟ᱾ ᱟᱨ ᱱᱚᱣᱟ ᱯᱨᱚᱥᱛᱟᱣ ᱫᱚᱠᱚ ᱦᱟᱛᱟᱣ ᱟᱠᱟᱱᱟ᱾ ᱱᱚᱣᱟ ᱯᱨᱚᱥᱛᱟᱣ ᱫᱚ 24 ᱡᱩᱱ 2018 ᱦᱤᱞᱳᱜ ᱦᱟᱛᱟᱣ ᱟᱠᱟᱱᱟ᱾ ᱯᱨᱚᱥᱛᱟᱣ ᱥᱚᱝᱠᱷᱭᱟ ᱫᱚ ᱢᱟᱹᱡᱷᱤ ᱯᱟᱨᱜᱟᱱᱟ ᱢᱟᱦᱟᱞ 6/1, ᱯᱮᱦᱞᱟ ᱯᱨᱚᱥᱛᱟᱵ ᱠᱟᱱᱟ, ᱱᱚᱣᱟ ᱫᱚ 2018 ᱨᱮᱱᱟᱝ ᱡᱩᱱ ᱢᱟᱹᱦᱱᱟᱹ ᱨᱮ᱾ ᱟᱨ ᱱᱚᱣᱟ ᱨᱮ ᱯᱩᱨᱟᱹ ᱫᱷᱟᱲ ᱫᱤᱥᱚᱢ ᱨᱮ ᱠᱟᱹᱢᱤ ᱪᱟᱞᱟᱜ ᱠᱟᱱᱟ ᱱᱤᱛᱚᱜ ᱦᱚᱸ᱾ ᱟᱨ ᱟᱹᱰᱤ ᱰᱷᱮᱨ ᱠᱟᱹᱢᱤ ᱫᱚ ᱥᱟᱭ ᱪᱟᱵᱟ ᱟᱠᱟᱱᱟ ᱟᱨ ᱟᱹᱰᱤ ᱜᱟᱱ ᱠᱟᱹᱢᱤ ᱫᱚ ᱵᱟᱹᱠᱤ ᱢᱮᱱᱟᱜᱼᱟ᱾ ᱮᱱᱠᱷᱟᱱ ᱚᱠᱟ ᱚᱠᱟ ᱠᱟᱹᱢᱤ ᱠᱚ ᱪᱟᱞᱟᱜ ᱠᱟᱱᱟ, ᱪᱮᱫ ᱞᱮᱠᱟ ᱪᱟᱞᱟᱜ ᱠᱟᱱᱟ, ᱟᱨ ᱥᱚᱢᱟᱡᱽ ᱨᱮ ᱛᱤᱱᱟᱹᱜ ᱵᱮᱥ ᱵᱚᱱ ᱜᱟᱱᱮᱜᱼᱟ ᱥᱮ ᱵᱟᱵᱚᱱ ᱜᱟᱱ ᱤᱫᱤᱭᱮᱫ ᱛᱟᱦᱮᱸᱫ, ᱱᱚᱣᱟ ᱠᱚ ᱤᱫᱤ ᱠᱟᱛᱮ ᱦᱚᱸ ᱱᱤᱛᱚᱜ ᱵᱚᱱ ᱜᱟᱞᱢᱟᱨᱟᱜᱼᱟ, ᱛᱟᱠᱤ ᱵᱟᱹᱠᱤ ᱦᱚᱲ ᱠᱚ ᱱᱚᱣᱟ ᱡᱤᱱᱤᱥ ᱠᱚ ᱵᱟᱰᱟᱭ ᱫᱟᱲᱮᱭᱟᱜ ᱢᱟ, ᱵᱟᱹᱠᱤ ᱦᱚᱲ ᱠᱚ ᱱᱚᱣᱟ ᱡᱤᱱᱤᱥ ᱠᱚ ᱴᱷᱤᱠᱟᱹ ᱫᱟᱲᱮᱭᱟᱜ ᱢᱟ᱾ ᱪᱮᱫᱟᱜ ᱠᱤ ᱟᱵᱚᱨᱮᱱ ᱦᱚᱲ ᱜᱮ ᱥᱚᱢᱟᱡᱽ ᱨᱮ ᱢᱮᱱᱟᱜ ᱠᱚᱣᱟ, ᱢᱮᱱᱠᱷᱟᱱ ᱩᱱᱠᱩ ᱵᱟᱠᱚ ᱵᱩᱡᱷᱟᱹᱣ ᱫᱟᱲᱮᱭᱟᱜ ᱠᱟᱱᱟ ᱠᱤ ᱥᱚᱢᱟᱡᱽ ᱨᱮ ᱪᱮᱫ ᱠᱟᱹᱢᱤ ᱪᱟᱞᱟᱜ ᱠᱟᱱᱟ, ᱪᱮᱫ ᱵᱟᱭ ᱠᱟᱹᱢᱤ ᱪᱟᱞᱟᱜ ᱠᱟᱱᱟ᱾ ᱫᱷᱟᱲ ᱫᱤᱥᱚᱢ ᱢᱟᱹᱡᱷᱤ ᱯᱟᱨᱜᱟᱱᱟ ᱢᱟᱦᱟᱞ, ᱡᱟᱦᱟᱸ ᱫᱚ ᱵᱟᱹᱠᱷᱩᱞ ᱢᱩᱠᱷᱤᱭᱟᱹ ᱠᱟᱨᱭᱟᱞᱚᱭ ᱨᱮᱱᱟᱜ ᱮᱰᱨᱮᱥ, ᱡᱟᱦᱟᱸ ᱵᱚᱱ ᱢᱮᱱᱮᱫ ᱯᱟᱨᱜᱟᱱᱟ ᱵᱟᱵᱟ ᱛᱟᱹᱠᱤᱱᱟᱜ ᱚᱲᱟᱜ, ᱱᱚᱣᱟ ᱫᱚ ᱦᱩᱭᱩᱜ ᱠᱟᱱᱟ ᱫᱷᱟᱲ ᱫᱤᱥᱚᱢ ᱢᱟᱹᱡᱷᱤ ᱯᱟᱨᱜᱟᱱᱟ ᱢᱟᱦᱟᱞ, ᱵᱟᱹᱠᱷᱩᱞ, ᱯᱟᱣᱲᱟ, ᱜᱷᱟᱴᱥᱤᱞᱟᱹ ᱨᱮ, ᱯᱩᱨᱵᱤ ᱥᱤᱝᱵᱷᱩᱢ, ᱡᱷᱟᱲᱠᱷᱚᱸᱰ ᱨᱮ ᱯᱟᱲᱟᱜ ᱠᱟᱱᱟ᱾ ᱱᱚᱣᱟ ᱫᱚ ᱫᱮᱥ ᱯᱟᱨᱜᱟᱱᱟ ᱵᱟᱵᱟ ᱠᱟᱱᱟ ᱠᱤᱱ ᱵᱟᱹᱭᱡᱩ ᱢᱩᱨᱢᱩ ᱛᱟᱹᱠᱤᱱ, ᱱᱩᱠᱤᱱ ᱫᱚ ᱫᱷᱟᱲ ᱫᱤᱥᱚᱢ ᱨᱤᱱ ᱫᱮᱥ ᱯᱟᱨᱜᱟᱱᱟ ᱵᱟᱵᱟ ᱛᱟᱹᱠᱤᱱ ᱠᱟᱱᱟ ᱠᱤᱱ᱾ ᱯᱨᱚᱥᱛᱟᱵ ᱪᱮᱫ ᱠᱚ ᱦᱟᱛᱟᱣ ᱟᱠᱟᱫᱟ, ᱚᱱᱟ ᱞᱤᱧ ᱞᱟᱹᱭ ᱥᱟᱰᱮ ᱟᱵᱚᱱ ᱠᱟᱱᱟ, ᱟᱯᱮ ᱦᱚᱸ ᱧᱮᱞ ᱦᱚᱸᱯᱮ ᱫᱟᱲᱮᱭᱟᱜ ᱠᱟᱱ ᱜᱮᱭᱟ᱾ ᱟᱨ ᱱᱚᱰᱮ ᱥᱟᱯᱷᱟ ᱥᱟᱯᱷᱟ ᱯᱨᱚᱥᱛᱟᱵ ᱨᱮ ᱟᱹᱰᱤ ᱜᱟᱱ ᱡᱤᱱᱤᱥ ᱢᱮᱱᱟᱜᱼᱟ, ᱟᱯᱮ ᱠᱷᱩᱫ ᱛᱮᱦᱚᱸ ᱯᱮ ᱧᱮᱞ ᱫᱟᱲᱮᱭᱟᱜᱼᱟ᱾ ᱟᱨ ᱟᱥᱟᱭᱟᱹᱧ ᱱᱚᱣᱟ ᱯᱨᱚᱥᱛᱟᱵ ᱧᱮᱞ ᱠᱟᱛᱮ ᱟᱯᱮ ᱱᱤᱡᱮ ᱛᱮᱦᱚᱸ ᱱᱚᱣᱟ ᱨᱮ ᱟᱯᱮ ᱯᱮ ᱵᱤᱪᱟᱹᱨᱟ᱾ ᱮᱦᱚᱵ ᱯᱨᱚᱥᱛᱟᱵ ᱱᱚᱰᱮ ᱵᱚᱱ ᱧᱮᱞ ᱫᱟᱲᱮᱭᱟᱜᱼᱟ, ᱴᱤᱠ ᱟᱠᱟᱫ ᱞᱤᱧ, ᱱᱚᱣᱟ ᱫᱚ ᱮᱦᱚᱵ ᱯᱨᱚᱥᱛᱟᱵ ᱠᱟᱱᱟ᱾ ᱮᱦᱚᱵ ᱯᱨᱚᱥᱛᱟᱵ ᱨᱮ ᱢᱮᱱᱮᱫᱼᱟᱭ, ᱟᱵᱚ ᱫᱚ ᱦᱟᱯᱲᱟᱢ ᱠᱚᱣᱟᱜ ᱥᱮᱫᱟᱭ ᱥᱮᱨᱣᱟ ᱞᱮᱠᱟ ᱛᱮᱜᱮ ᱵᱚᱱ ᱛᱟᱲᱟᱢᱟ᱾ ᱱᱤᱛᱚᱜ ᱟᱹᱰᱤ ᱜᱟᱱ ᱦᱚᱲ ᱱᱚᱝᱠᱟ ᱟᱵᱚ ᱥᱚᱢᱟᱡᱽ ᱨᱮ ᱢᱮᱱᱟᱜ ᱠᱚᱣᱟ, ᱟᱹᱰᱤ ᱜᱟᱱ ᱦᱚᱲ ᱱᱚᱣᱟ ᱠᱚ ᱞᱟᱹᱭᱮᱜᱼᱟ ᱠᱤ ᱵᱟᱝᱜᱮ ᱱᱚᱣᱟ ᱫᱚ ᱱᱚᱝᱠᱟ ᱦᱩᱭᱩᱜ ᱫᱚᱨᱠᱟᱨ, ᱦᱟᱱᱟ ᱫᱚ ᱚᱱᱠᱟ ᱦᱩᱭᱩᱜ ᱫᱚᱨᱠᱟᱨ᱾ ᱟᱨ ᱱᱚᱣᱟ ᱤᱫᱤ ᱠᱟᱛᱮ ᱟᱯᱮ ᱞᱤᱧ ᱞᱟᱹᱭ ᱟᱯᱮ ᱠᱟᱱᱟ, ᱟᱵᱚ ᱫᱚ ᱢᱟᱨᱮ ᱰᱟᱦᱟᱨ ᱡᱟᱦᱟᱸ ᱠᱟᱱᱟ, ᱟᱵᱚᱨᱮᱱ ᱦᱟᱯᱲᱟᱢ ᱠᱚᱣᱟᱜ ᱥᱚᱢᱟᱡᱽ ᱫᱚ ᱛᱤᱥ ᱦᱚᱸ ᱱᱟᱣᱟ ᱰᱟᱦᱟᱨ ᱫᱚ ᱵᱟᱭ ᱵᱮᱱᱟᱣᱟ᱾ ᱡᱟᱦᱟᱸ ᱰᱟᱦᱟᱨ ᱵᱮᱱᱟᱣ ᱟᱠᱟᱱᱟ, ᱚᱱᱟ ᱰᱟᱦᱟᱨ ᱛᱮᱜᱮ ᱪᱟᱞᱟᱜᱼᱟ᱾ ᱟᱨ ᱵᱮᱥ ᱪᱟᱞᱟᱜ ᱠᱟᱱᱟ, ᱠᱳᱱᱳ ᱵᱟᱹᱲᱤᱡ ᱫᱚ ᱵᱟᱝ ᱪᱟᱞᱟᱜ ᱠᱟᱱᱟ᱾ ᱚᱱᱟᱛᱮ ᱟᱯᱮ ᱥᱟᱱᱟᱢ ᱠᱚᱴᱷᱮᱱ ᱟᱹᱞᱤᱧᱟᱜ ᱟᱥᱟ ᱠᱟᱱᱟ, ᱡᱩᱫᱤ ᱡᱟᱦᱟᱸᱭ ᱠᱚ ᱟᱯᱮ ᱯᱮ ᱞᱟᱹᱭ ᱟᱯᱮ ᱠᱟᱱᱟ ᱠᱚ ᱢᱟᱨᱮ ᱰᱟᱦᱟᱨ ᱛᱮᱵᱚᱱ ᱵᱟᱹᱜᱤᱭᱟᱜᱼᱟ, ᱱᱟᱣᱟ ᱰᱟᱦᱟᱨ ᱛᱮᱵᱚᱱ ᱪᱟᱞᱟᱜᱼᱟ, ᱮᱱᱠᱷᱟᱱ ᱱᱚᱣᱟ ᱫᱚ ᱢᱩᱨᱩᱠ ᱵᱩᱫᱽᱫᱷᱤ ᱠᱟᱱᱟ᱾ ᱢᱮᱱᱮᱫᱼᱟᱭ, ᱟᱢᱟᱜ ᱦᱚᱨ ᱡᱟᱦᱟᱸ ᱵᱮᱱᱟᱣ ᱟᱠᱟᱱ, ᱚᱱᱠᱟ ᱛᱮᱜᱮ ᱟᱢ ᱛᱮᱦᱮᱧ ᱩᱲᱤᱥᱥᱟ ᱪᱟᱞᱟᱜ ᱞᱟᱹᱜᱤᱫ ᱟᱞᱟᱜᱽ ᱛᱮ ᱦᱚᱨ ᱫᱚ ᱵᱟᱢ ᱵᱮᱱᱟᱣᱟ, ᱪᱮ ᱵᱟᱝᱜᱟᱞ ᱪᱟᱞᱟᱜ ᱞᱟᱹᱜᱤᱫ ᱟᱞᱟᱜᱽ ᱛᱮ ᱦᱚᱨ ᱫᱚ ᱵᱟᱢ ᱵᱮᱱᱟᱣᱟ᱾ ᱡᱟᱵ ᱛᱟᱠ ᱵᱮᱱᱟᱣ ᱟᱠᱟᱱ ᱦᱚᱨ ᱛᱮ ᱡᱩᱫᱤ ᱦᱤᱡᱩᱜ ᱥᱮᱱᱚᱜ ᱜᱟᱱᱚᱜ ᱠᱟᱱ ᱜᱮᱭᱟ, ᱮᱱᱠᱷᱟᱱ ᱫᱚ ᱱᱟᱣᱟ ᱦᱚᱨ ᱫᱚ ᱵᱟᱝ ᱵᱮᱱᱟᱣ ᱫᱚᱨᱠᱟᱨ ᱠᱟᱱᱟ᱾ ᱟᱞᱟᱜᱽ ᱛᱮ ᱵᱩᱨᱩ ᱯᱷᱟᱲ ᱠᱟᱛᱮᱫ ᱦᱚᱨ ᱵᱮᱱᱟᱣ, ᱪᱮ ᱚᱱᱠᱟᱜᱮ ᱟᱹᱰᱤ ᱜᱟᱱ ᱵᱟᱹᱫᱽ ᱠᱚ ᱨᱟᱹᱯᱩᱫ ᱠᱟᱛᱮᱫ ᱦᱚᱨ ᱵᱮᱱᱟᱣ, ᱪᱮ ᱚᱱᱠᱟᱱᱟᱜ ᱜᱮ ᱟᱹᱰᱤ ᱜᱟᱱ ᱡᱤᱱᱤᱥ ᱱᱟᱣᱟ ᱰᱟᱦᱟᱨᱮᱢ ᱵᱮᱱᱟᱣᱟ, ᱮᱱᱠᱷᱟᱱ ᱫᱚ ᱟᱹᱰᱤ ᱜᱟᱱ ᱡᱤᱱᱤᱥ ᱚᱱᱟᱨᱮ ᱟᱢ ᱢᱟᱜ ᱯᱷᱟᱫᱟ ᱦᱩᱭᱩᱜᱼᱟ᱾ ᱟᱨ ᱮᱱᱠᱷᱟᱱ ᱫᱚ ᱢᱟᱜ ᱯᱷᱟᱫᱟ ᱛᱩᱞᱩᱡ ᱠᱟᱴᱟ ᱦᱚᱸ ᱵᱟᱡᱟᱣ ᱜᱮᱭᱟ, ᱛᱤ ᱦᱚᱸ ᱯᱷᱚᱨᱚᱜ ᱜᱮᱭᱟ, ᱵᱚᱦᱚᱜ ᱦᱚᱸ ᱯᱷᱚᱨᱚᱜ ᱜᱮᱭᱟ᱾ ᱟᱹᱰᱤ ᱜᱟᱱ ᱱᱚᱝᱠᱟᱱᱟᱜ ᱜᱷᱚᱴᱚᱱᱟ ᱚᱜᱷᱚᱴᱚᱱᱟ ᱦᱩᱭᱩᱜ ᱜᱮᱭᱟ᱾ ᱚᱱᱟ ᱠᱷᱟᱹᱛᱤᱨ ᱛᱮ ᱟᱵᱚ ᱱᱚᱰᱮ ᱯᱨᱚᱥᱛᱟᱣ ᱦᱟᱛᱟᱣ ᱮᱱᱟ ᱢᱟᱹᱡᱷᱤ ᱯᱟᱨᱜᱟᱱᱟ ᱢᱟᱦᱟᱞ ᱨᱮ᱾ ᱟᱨ ᱱᱚᱣᱟ ᱫᱚ ᱦᱩᱭᱩᱜ ᱠᱟᱱᱟ ᱢᱮᱱᱮᱜᱼᱟ, 1 ᱱᱚᱢᱵᱚᱨ ᱨᱮᱫᱚ ᱟᱵᱚ ᱫᱚ ᱦᱟᱯᱲᱟᱢ ᱠᱚᱣᱟᱜ ᱥᱮᱫᱟᱭ ᱥᱮᱨᱣᱟ ᱞᱮᱠᱟ ᱛᱮᱜᱮ ᱵᱚᱱ ᱛᱟᱲᱟᱢᱟ᱾ ᱡᱟᱦᱟᱸ ᱞᱮᱠᱟ ᱥᱚᱢᱟᱡᱽ ᱨᱮ ᱦᱟᱲᱟᱢ ᱦᱟᱯᱲᱟᱢ ᱠᱚᱠᱚ ᱛᱟᱲᱟᱢ ᱞᱟᱫᱟᱜᱼᱟ, ᱟᱹᱛᱩ ᱟᱹᱛᱩ ᱨᱮ ᱱᱚᱣᱟ ᱫᱚ ᱡᱮᱛᱮ ᱦᱚᱲ ᱠᱚ ᱵᱟᱰᱟᱭ ᱜᱮᱭᱟ ᱚᱠᱟ ᱞᱮᱠᱟ ᱟᱠᱚᱨᱮᱱ ᱦᱟᱲᱟᱢ ᱦᱟᱯᱲᱟᱢ ᱠᱚᱠᱚ ᱛᱟᱲᱟᱢ ᱞᱟᱫᱟᱜᱼᱟ, ᱱᱚᱝᱠᱟ ᱜᱮ ᱛᱟᱲᱟᱢ ᱪᱟᱞᱟᱜᱼᱟ᱾ ᱴᱷᱤᱠ ᱜᱮᱭᱟ, ᱱᱚᱣᱟ ᱫᱚ ᱦᱩᱭᱱᱟ 1 ᱱᱚᱢᱵᱚᱨ ᱨᱮᱱᱟᱝ ᱯᱨᱟᱥᱛᱟᱣ᱾ ᱟᱨ ᱱᱚᱣᱟ ᱯᱨᱟᱥᱛᱟᱣ ᱦᱚᱛᱮ ᱛᱮ ᱠᱟᱹᱢᱤ ᱨᱮᱱᱟᱝ ᱪᱮᱥᱴᱟ ᱦᱩᱭᱩᱜ ᱠᱟᱱᱟ᱾ ᱴᱷᱤᱠ ᱜᱮᱭᱟ, ᱟᱵ ᱱᱤᱛᱚᱜ ᱵᱚᱱ ᱜᱟᱞᱢᱟᱨᱟᱣᱟ ᱫᱚᱥᱟᱨ ᱯᱨᱟᱥᱛᱟᱣ ᱤᱫᱤ ᱠᱟᱛᱮ ᱛᱮ᱾ ᱱᱚᱣᱟ ᱫᱚᱥᱟᱨ ᱯᱨᱟᱥᱛᱟᱣ ᱪᱮᱫ ᱠᱟᱱᱟ ᱟᱨ ᱱᱚᱣᱟ ᱯᱨᱟᱥᱛᱟᱣ ᱨᱮ ᱪᱮᱫ ᱞᱮᱠᱟ ᱠᱟᱹᱢᱤ ᱦᱩᱭᱩᱜᱼᱟ, ᱚᱱᱟ ᱤᱫᱤ ᱠᱟᱛᱮ ᱤᱧ ᱞᱟᱹᱭ ᱟᱵᱚᱱᱟ᱾ ᱫᱚᱥᱟᱨ ᱯᱨᱟᱥᱛᱟᱣ ᱫᱚ ᱦᱩᱭᱩᱜ ᱠᱟᱱᱟ, ᱫᱮᱥ ᱟᱨ ᱛᱚᱨᱚᱯ ᱨᱮᱫᱚ ᱠᱚᱢᱤᱴᱤ ᱫᱚ ᱵᱟᱝ ᱠᱚ ᱛᱟᱦᱮᱱᱟ᱾ ᱫᱮᱥ ᱯᱟᱨᱜᱟᱱᱟ ᱟᱡᱟᱜ ᱥᱮᱨᱣᱟ ᱠᱟᱹᱢᱤ ᱛᱚᱨᱟᱣ ᱞᱟᱹᱜᱤᱫ 3 ᱢᱟᱹᱦᱤᱛ ᱵᱷᱤᱛᱤᱨ ᱨᱮ ᱠᱟᱹᱢᱤᱭᱟᱹ ᱠᱚᱭ ᱵᱟᱪᱷᱚᱱ ᱠᱚᱣᱟ᱾ ᱠᱟᱹᱣᱰᱤ ᱨᱚᱯᱷᱟ ᱫᱚᱦᱚᱭ ᱞᱟᱹᱜᱤᱫ ᱱᱚᱣᱟ ᱥᱚᱢᱢᱮᱞᱚᱱ ᱠᱷᱚᱱ 30 ᱫᱤᱱ ᱵᱷᱤᱛᱤᱨ ᱨᱮ ᱢᱟᱦᱟᱞ ᱧᱩᱛᱩᱢ ᱛᱮ ᱵᱮᱝᱠ ᱮᱠᱟᱣᱩᱱᱴ ᱠᱷᱩᱞᱟᱹᱜᱼᱟ᱾ ᱱᱚᱰᱮ ᱫᱚ ᱵᱟᱨᱭᱟ ᱠᱟᱛᱷᱟ ᱢᱮᱥᱟ ᱟᱠᱟᱱᱟ᱾ 2 ᱱᱚᱢᱵᱚᱨ ᱡᱟᱦᱟᱸ ᱱᱚᱢᱵᱚᱨ ᱠᱟᱱᱟ, ᱱᱚᱣᱟ ᱨᱮᱫᱚ ᱵᱟᱨᱭᱟ ᱠᱟᱛᱷᱟ ᱢᱮᱥᱟ ᱟᱠᱟᱱᱟ᱾ ᱢᱤᱫᱴᱤᱡ ᱠᱟᱛᱷᱟ ᱫᱚ ᱦᱩᱭᱩᱜ ᱠᱟᱱᱟ, ᱡᱟᱦᱟᱸ ᱜᱮ ᱱᱟᱦᱟᱜ ᱟᱵᱚᱣᱟᱜ ᱥᱮᱨᱣᱟ ᱨᱮ ᱥᱤᱥᱴᱮᱢ ᱢᱮᱱᱟᱜᱼᱟ, ᱱᱚᱰᱮ ᱪᱮᱛᱟᱱ ᱨᱮᱵᱚᱱ ᱢᱮᱱ ᱠᱮᱜᱼᱟ ᱟᱵᱚ ᱫᱚ ᱦᱟᱲᱟᱢ ᱠᱚᱣᱟᱜ ᱞᱮᱠᱟ ᱵᱚᱱ ᱛᱟᱲᱟᱢᱟ, ᱮᱱᱠᱷᱟᱱ ᱚᱱᱟ ᱠᱷᱟᱹᱛᱤᱨ ᱜᱮ ᱟᱵᱚᱣᱟᱜ ᱥᱤᱥᱴᱮᱢ ᱨᱮᱫᱚ ᱚᱫᱷᱭᱚᱠᱥ, ᱥᱚᱪᱤᱵᱽ, ᱠᱳᱥᱟᱫᱷᱭᱚᱠᱥ ᱫᱚ ᱵᱟᱝ ᱦᱩᱭᱩᱜ ᱫᱚᱨᱠᱟᱨᱚᱜ ᱠᱟᱱᱟ ᱥᱚᱢᱟᱡᱽ ᱨᱮᱫᱚ᱾ ᱟᱵᱚ ᱫᱚ ᱢᱟᱹᱡᱷᱤ ᱵᱟᱵᱟ, ᱯᱟᱨᱜᱟᱱᱟ ᱵᱟᱵᱟ, ᱢᱟᱹᱡᱷᱤ ᱦᱟᱲᱟᱢ ᱠᱚ, ᱯᱟᱨᱜᱟᱱᱟ ᱦᱟᱲᱟᱢ ᱠᱚ, ᱪᱮ ᱱᱚᱝᱠᱟᱛᱮ ᱟᱵᱚ ᱚᱫᱷᱭᱚᱠᱥ ᱥᱚᱪᱤᱵᱽ ᱫᱚ ᱵᱟᱝᱜᱮ᱾ ᱛᱟᱞᱟᱨᱮ ᱪᱤᱠᱟᱹᱜ ᱠᱟᱱ ᱛᱟᱦᱮᱸᱫ, ᱚᱫᱷᱭᱚᱠᱥ ᱥᱚᱪᱤᱵᱽ ᱞᱮᱠᱟᱛᱮ ᱵᱮᱱᱟᱜ ᱠᱟᱱ ᱛᱟᱦᱮᱸᱫ ᱠᱚ ᱦᱚᱲ ᱠᱚ, ᱟᱨ ᱥᱚᱢᱟᱡᱽ ᱨᱮᱦᱚᱸ ᱱᱚᱣᱟ ᱠᱟᱹᱢᱤ ᱪᱟᱞᱟᱜ ᱠᱟᱱ ᱛᱟᱦᱮᱸᱫ᱾ ᱮᱱᱠᱷᱟᱱ ᱱᱚᱣᱟ ᱠᱚ ᱡᱮᱛᱮ ᱦᱚᱲ ᱫᱩᱲᱩᱵ ᱜᱚᱴᱟ ᱠᱟᱛᱮᱫ ᱢᱮᱱ ᱮᱱᱟ ᱠᱤ ᱵᱟᱝᱜᱮ, ᱟᱵᱚ ᱫᱚ ᱫᱮᱥ ᱨᱮ, ᱫᱤᱥᱚᱢ ᱨᱮ ᱠᱚᱭ ᱟᱞᱟᱜᱽ ᱛᱮ ᱚᱫᱷᱭᱚᱠᱥ ᱥᱚᱪᱤᱵᱽ ᱠᱚᱫᱚ ᱵᱟᱵᱚᱱ ᱵᱮᱱᱟᱣ ᱠᱚᱣᱟ ᱥᱚᱢᱟᱡᱽ ᱞᱟᱹᱜᱤᱫ ᱫᱚ᱾ ᱟᱵᱚ ᱫᱚ ᱱᱩᱠᱩ ᱢᱟᱹᱡᱷᱤ ᱵᱟᱵᱟ, ᱱᱩᱠᱩ ᱯᱟᱨᱜᱟᱱᱟ ᱵᱟᱵᱟ ᱛᱮᱜᱮ ᱟᱵᱚ ᱡᱮᱛᱮ ᱠᱟᱹᱢᱤ ᱵᱚᱱ ᱛᱚᱨᱟᱣᱟ᱾ ᱢᱮᱱᱠᱷᱟᱱ ᱠᱟᱹᱢᱤ ᱠᱚ ᱠᱚᱲᱟ ᱜᱤᱫᱽᱨᱟᱹ ᱫᱚ ᱱᱤᱡᱮ ᱛᱮᱜᱮ ᱵᱚᱱ ᱵᱟᱪᱷᱚᱱ ᱧᱟᱢ ᱠᱚᱣᱟ᱾ ᱱᱚᱣᱟ ᱫᱚ ᱯᱟᱨᱜᱟᱱᱟ ᱵᱟᱵᱟ ᱠᱚᱣᱟᱜ ᱦᱚᱸ ᱠᱟᱹᱢᱤ ᱠᱟᱱᱟ ᱠᱤ ᱟᱯᱟᱱ ᱟᱹᱯᱤᱱ ᱠᱟᱹᱢᱤᱭᱟᱹ ᱠᱚᱲᱟ ᱠᱚ ᱵᱟᱪᱷᱚᱱ ᱚᱰᱚᱠ ᱠᱚᱣᱟ ᱠᱚ, 10ᱴᱤ, 15ᱴᱤ᱾ ᱟᱨ ᱡᱟᱦᱟᱸ ᱞᱮᱠᱟ ᱟᱹᱞᱤᱧ ᱡᱩᱜᱽ ᱥᱟᱞᱟᱭ ᱛᱚᱨᱚᱯ ᱯᱟᱨᱜᱟᱱᱟ ᱵᱟᱵᱟ ᱦᱟᱜ ᱞᱟᱹᱜᱤᱫ ᱞᱤᱧ ᱠᱟᱹᱢᱤᱭᱟ, ᱡᱩᱜᱽ ᱥᱟᱞᱟᱭ ᱛᱚᱨᱚᱯ ᱯᱟᱨᱜᱟᱱᱟ ᱵᱟᱵᱟ ᱫᱷᱟᱲ ᱫᱤᱥᱚᱢ ᱨᱤᱱᱤᱡ ᱡᱩᱜᱽ ᱥᱟᱞᱟᱭ ᱛᱚᱨᱚᱯ ᱯᱟᱨᱜᱟᱱᱟ ᱫᱟᱥᱢᱟᱛ ᱦᱟᱸᱥᱫᱟᱜ ᱛᱟᱹᱠᱤᱱ ᱠᱟᱱᱟ ᱠᱤᱱ᱾ ᱚᱱᱠᱟᱜᱮ ᱟᱹᱰᱤ ᱰᱷᱮᱨ ᱱᱚᱰᱮ 14ᱴᱤ ᱯᱟᱨᱜᱟᱱᱟ ᱵᱟᱵᱟ ᱢᱮᱱᱟᱜ ᱠᱚᱣᱟ, ᱱᱩᱠᱩ ᱟᱞᱟᱜᱽ ᱟᱞᱟᱜᱽ ᱨᱤᱱ ᱠᱚᱲᱟ ᱜᱤᱫᱽᱨᱟᱹ ᱟᱡ ᱨᱤᱱ ᱢᱮᱱᱟᱜ ᱠᱚᱣᱟ ᱡᱮᱛᱮ ᱯᱟᱨᱜᱟᱱᱟ ᱨᱤᱱ᱾ ᱚᱱᱠᱟᱛᱮ ᱢᱟᱹᱡᱷᱤ ᱵᱟᱵᱟ ᱠᱚᱦᱚᱸ ᱟᱹᱛᱩ ᱯᱤᱪᱷᱤ ᱠᱚᱢ ᱥᱮ ᱠᱚᱢ ᱟᱵᱚ ᱱᱟᱦᱟᱜ ᱵᱚᱱ ᱢᱮᱱ ᱟᱠᱟᱫᱼᱟ ᱠᱤ ᱠᱚᱲᱟ ᱜᱤᱫᱽᱨᱟᱹ ᱟᱨ ᱠᱩᱲᱤ ᱜᱤᱫᱽᱨᱟᱹ ᱥᱟᱶᱛᱮ ᱥᱩᱛᱩᱜ ᱨᱮ ᱫᱚᱦᱚ ᱠᱚᱣᱟᱭ, ᱡᱟᱦᱟᱸ ᱠᱤ ᱥᱚᱢᱟᱡᱟᱜ ᱠᱟᱹᱢᱤ ᱨᱮ ᱩᱱᱠᱩ ᱠᱚᱲᱟ ᱜᱤᱫᱽᱨᱟᱹ ᱠᱚ ᱠᱟᱹᱢᱤᱭᱟ ᱟᱨ ᱩᱱᱠᱩ ᱠᱚᱲᱟ ᱜᱤᱫᱽᱨᱟᱹ ᱥᱚᱢᱟᱡᱽ ᱞᱟᱦᱟᱜ ᱞᱟᱹᱜᱤᱫ ᱠᱚ ᱠᱟᱹᱢᱤᱭᱟ᱾ ᱱᱚᱝᱠᱟᱛᱮ ᱚᱱᱟ ᱥᱟᱶᱛᱮ ᱱᱚᱣᱟ ᱠᱟᱛᱷᱟ ᱨᱮ ᱢᱮᱥᱟ ᱟᱠᱟᱱᱟ ᱠᱤ ᱱᱚᱣᱟ ᱡᱟᱦᱟᱸ ᱡᱩᱱ ᱢᱟᱹᱦᱱᱟᱹ ᱨᱮ ᱡᱟᱦᱟᱸ ᱦᱩᱭ ᱞᱮᱱᱟ ᱢᱤᱴᱤᱝ, ᱫᱩᱯᱲᱩᱵ, ᱱᱚᱣᱟ ᱨᱮ ᱯᱨᱚᱥᱛᱟᱣ ᱞᱮᱱᱟ ᱠᱤ ᱱᱤᱛᱚᱜᱟᱜ ᱚᱠᱛᱚ ᱨᱮ ᱠᱟᱹᱣᱰᱤ ᱢᱩᱨᱟᱹᱭ ᱨᱮ ᱟᱹᱰᱤ ᱞᱟᱹᱠᱛᱤᱭᱟ᱾ ᱵᱤᱱᱟᱹ ᱠᱟᱹᱣᱰᱤ ᱢᱩᱨᱟᱹᱭ ᱛᱮ ᱥᱚᱢᱟᱡᱽ ᱥᱟᱶᱛᱟ ᱠᱟᱹᱢᱤ ᱨᱮᱦᱚᱸ ᱟᱹᱰᱤ ᱜᱟᱱ ᱟᱲᱪᱟᱱ ᱦᱤᱡᱩᱜ ᱠᱟᱱᱟ, ᱟᱹᱰᱤ ᱜᱟᱱ ᱦᱤᱡᱩᱜ ᱥᱮᱱᱚᱜ ᱨᱮᱱᱟᱝ ᱠᱷᱚᱨᱪᱟ ᱪᱮ ᱵᱟᱝ ᱥᱚᱢᱟᱡᱽ ᱨᱮᱱᱟᱝ ᱚᱱᱠᱟ ᱜᱷᱚᱴᱱᱟ ᱚᱜᱷᱚᱴᱱᱟ ᱨᱮ ᱥᱚᱢᱟᱡᱽ ᱠᱷᱚᱱ 1 ᱴᱟᱠᱟ ᱦᱚᱸ ᱡᱩᱫᱤ ᱵᱟᱵᱚᱱ ᱫᱚᱦᱚ ᱨᱮᱡᱟ, ᱮᱱᱠᱷᱟᱱ ᱱᱚᱝᱠᱟᱛᱮ ᱢᱩᱥᱠᱤᱞ ᱜᱮᱭᱟ᱾ ᱟᱫᱚ ᱱᱚᱣᱟ ᱯᱩᱥᱴᱟᱹ ᱯᱩᱥᱴᱤ ᱞᱤᱧ ᱞᱟᱹᱭᱟ, ᱱᱚᱣᱟ ᱨᱮ ᱜᱟᱞᱢᱟᱨᱟᱣ ᱦᱩᱭ ᱞᱮᱱᱟ ᱠᱤ ᱟᱹᱛᱩ ᱯᱤᱪᱷᱤ ᱦᱚᱸ ᱢᱤᱫᱴᱤᱡ ᱠᱟᱛᱮ ᱵᱮᱝᱠ ᱮᱠᱟᱣᱩᱱᱴ ᱦᱩᱭᱩᱜ ᱫᱚᱨᱠᱟᱨᱚᱜ ᱠᱟᱱᱟ, ᱟᱨ ᱯᱩᱨᱟᱹ ᱵᱷᱟᱨᱚᱛ ᱡᱟᱠᱟᱛ ᱞᱟᱹᱜᱤᱫ ᱦᱚᱸ ᱢᱤᱫᱴᱤᱡ ᱵᱮᱝᱠ ᱮᱠᱟᱣᱩᱱᱴ ᱦᱩᱭᱩᱜ ᱞᱟᱹᱠᱛᱤ ᱠᱟᱱᱟ, ᱟᱨ ᱫᱷᱟᱲ ᱫᱤᱥᱚᱢ ᱞᱟᱹᱜᱤᱫ ᱢᱤᱫᱴᱤᱡ ᱵᱮᱝᱠ ᱮᱠᱟᱣᱩᱱᱴ ᱦᱩᱭᱩᱜ ᱫᱚᱨᱠᱟᱨᱚᱜ ᱠᱟᱱᱟ᱾ ᱱᱚᱝᱠᱟᱛᱮ ᱱᱚᱣᱟ ᱫᱚ ᱫᱷᱟᱲ ᱫᱤᱥᱚᱢᱟᱜ ᱯᱨᱚᱥᱛᱟᱣ ᱠᱟᱱᱟ, ᱫᱷᱟᱲ ᱫᱤᱥᱚᱢ ᱨᱮ ᱚᱱᱟ ᱠᱷᱟᱹᱛᱤᱨ 3 ᱢᱟᱹᱦᱱᱟᱹ ᱵᱷᱤᱛᱤᱨ ᱛᱮ ᱪᱮ ᱵᱟᱝᱟ ᱱᱚᱣᱟ ᱵᱮᱱᱟᱣ ᱨᱮᱱᱟᱝ ᱵᱮᱝᱠ ᱮᱠᱟᱣᱩᱱᱴ ᱠᱷᱩᱞᱟᱹᱣ᱾ ᱟᱨ ᱢᱟᱹᱡᱷᱤ ᱯᱟᱨᱜᱟᱱᱟ ᱢᱟᱦᱟᱞᱟᱜ ᱫᱷᱟᱲ ᱫᱤᱥᱚᱢᱟᱜ ᱵᱮᱝᱠ ᱮᱠᱟᱣᱩᱱᱴ ᱫᱚ ᱠᱷᱩᱞᱟᱹᱣ ᱡᱩᱛ ᱟᱠᱟᱱᱟ᱾ ᱟᱯᱮ ᱰᱤᱥᱠᱨᱤᱯᱥᱚᱱ ᱨᱮᱯᱮ ᱧᱟᱢᱟ, ᱰᱤᱥᱠᱨᱤᱯᱥᱚᱱ ᱨᱮ ᱚᱱᱟ ᱰᱤᱴᱮᱞ ᱞᱤᱧ ᱮᱢ ᱟᱠᱟᱫᱼᱟ᱾ ᱡᱟᱦᱟᱸᱭ ᱠᱚ ᱡᱩᱫᱤ ᱰᱚᱱᱮᱥᱚᱱ ᱞᱮᱠᱟᱛᱮ ᱥᱚᱢᱟᱡᱽ ᱜᱚᱲᱚ ᱥᱚᱦᱚᱫ ᱞᱮᱠᱟᱛᱮ ᱮᱢ ᱥᱟᱱᱟ ᱵᱚᱱᱟ, ᱟᱥᱟᱭᱟᱞᱤᱧ ᱡᱮᱛᱮ ᱦᱚᱲ, ᱰᱷᱮᱨ ᱠᱷᱚᱱ ᱰᱷᱮᱨ ᱦᱚᱲ ᱡᱩᱫᱤ ᱯᱩᱨᱵᱤ ᱥᱤᱝᱵᱷᱩᱢ ᱨᱤᱱ ᱠᱟᱱᱟ ᱯᱮ, ᱠᱤᱵᱟᱝ ᱡᱟᱦᱟᱸ ᱨᱤᱱ ᱠᱟᱱ ᱨᱮᱦᱚᱸ ᱯᱮ, ᱡᱩᱫᱤ ᱥᱚᱢᱟᱡᱽ ᱠᱮᱴᱮᱡ ᱥᱟᱱᱟᱭᱮᱫ ᱵᱚᱱᱟ, ᱟᱹᱰᱤ ᱜᱟᱱ ᱚᱱᱠᱟᱱᱟᱜ ᱟᱱᱫᱳᱞᱚᱱ ᱟᱹᱞᱤᱧ ᱞᱤᱧ ᱧᱮᱞ ᱟᱠᱟᱫᱼᱟ, CNT act, SPT act ᱠᱚᱨᱮ ᱥᱚᱢᱟᱡᱽ ᱠᱷᱚᱱ ᱟᱹᱰᱤ ᱜᱟᱱ ᱞᱟᱹᱲᱦᱟᱹᱭ ᱦᱩᱭ ᱟᱠᱟᱱᱟ᱾ ᱟᱨ ᱟᱵᱚ ᱵᱚᱱ ᱵᱟᱲᱟᱭ ᱜᱮᱭᱟ ᱥᱚᱢᱟᱡᱽ ᱫᱚ ᱟᱹᱰᱤ ᱠᱮᱴᱮᱡ ᱜᱮᱭᱟ ᱛᱟᱵᱚᱱ, ᱢᱮᱱᱠᱷᱟᱱ ᱥᱚᱢᱟᱡᱽ ᱦᱚᱸ ᱮᱠᱞᱟ ᱛᱮᱫᱚ ᱪᱮᱫ ᱦᱚᱸ ᱵᱟᱭ ᱪᱤᱠᱟᱹ ᱫᱟᱲᱮᱭᱟᱜᱼᱟ, ᱥᱚᱢᱟᱡᱽ ᱨᱤᱱ ᱦᱚᱲ ᱠᱚ ᱫᱚᱨᱠᱟᱨᱚᱜ ᱠᱟᱱᱟ᱾ ᱚᱱᱟ ᱠᱟᱛᱮ ᱱᱚᱣᱟ 2 ᱱᱚᱢᱵᱚᱨ ᱨᱮᱫᱚ ᱡᱟᱦᱟᱸ ᱠᱟᱹᱣᱰᱤ ᱢᱩᱨᱟᱹᱭ ᱠᱷᱟᱛᱟ ᱨᱚᱯᱷᱟ ᱫᱚᱦᱚ ᱞᱟᱹᱜᱤᱫ ᱠᱷᱩᱞᱟᱹᱣ ᱟᱠᱟᱱᱟ, ᱱᱚᱣᱟ ᱫᱚ ᱟᱹᱰᱤ ᱱᱟᱯᱟᱭ ᱟᱨ ᱟᱹᱰᱤ ᱵᱮᱥ, ᱱᱚᱣᱟ ᱫᱚ ᱠᱷᱩᱞᱟᱹᱣ ᱡᱩᱛ ᱟᱠᱟᱱᱟ᱾ ᱱᱤᱛᱚᱜ ᱫᱚᱵᱚᱱ ᱪᱟᱞᱟᱜᱼᱟ ᱛᱮᱥᱟᱨ ᱱᱚᱢᱵᱚᱨ ᱯᱨᱚᱥᱛᱟᱵ ᱨᱮ᱾ ᱟᱨ ᱛᱮᱥᱟᱨ ᱱᱚᱢᱵᱚᱨ ᱯᱨᱚᱥᱛᱟᱵ ᱨᱮ ᱡᱟᱦᱟᱸ ᱚᱞ ᱟᱠᱟᱱᱟ ᱚᱱᱟ ᱵᱚᱱ ᱯᱟᱲᱦᱟᱜᱼᱟ᱾ ᱧᱮᱞ ᱧᱟᱢ, ᱟᱹᱰᱤ ᱪᱮᱦᱨᱟ ᱯᱮ ᱧᱮᱞ ᱧᱟᱢᱮᱜᱼᱟ, ᱟᱨ ᱟᱯᱮ ᱱᱚᱣᱟ ᱧᱮᱞ ᱠᱟᱛᱮ ᱦᱚᱸᱯᱮ ᱠᱩᱥᱤ ᱫᱟᱲᱮᱭᱟᱜ ᱠᱟᱱ ᱜᱮᱭᱟ, ᱴᱷᱤᱠᱟᱹ ᱫᱟᱲᱮᱭᱟᱜ ᱠᱟᱱ ᱜᱮᱭᱟ ᱯᱮ᱾ ᱟᱫᱚ ᱛᱮᱥᱟᱨ ᱱᱚᱢᱵᱚᱨ ᱨᱮᱞᱤᱧ ᱪᱟᱞᱟᱜᱼᱟ᱾ ᱛᱮᱥᱟᱨ ᱱᱚᱢᱵᱚᱨ ᱨᱮ ᱱᱚᱰᱮ ᱫᱟᱜᱤ ᱟᱠᱟᱫᱼᱟ ᱞᱤᱧ ᱯᱩᱨᱟᱹ ᱪᱟᱨᱚ ᱛᱚᱨᱚᱯ ᱥᱮ ᱞᱤᱞ ᱜᱮ᱾ ᱱᱚᱣᱟ ᱨᱮ ᱢᱮᱱᱟᱜᱼᱟ, ᱟᱵᱚᱨᱤᱱ ᱢᱟᱹᱡᱷᱤ ᱠᱚᱫᱚ ᱫᱤᱠᱩ ᱧᱩᱛᱩᱢ ᱜᱨᱟᱢ ᱯᱨᱚᱫᱷᱟᱱ ᱵᱟᱝ ᱚᱞ ᱠᱟᱛᱮ ᱢᱟᱹᱡᱷᱤ ᱵᱟᱵᱟ ᱜᱮᱵᱚᱱ ᱚᱞᱚᱜ ᱥᱟᱹᱨᱤ ᱢᱟ, ᱚᱞ ᱥᱟᱹᱨᱤ ᱢᱟ᱾ ᱟᱹᱰᱤ ᱜᱟᱱ ᱮᱯᱮᱨᱮᱸᱰᱮ ᱱᱤᱛᱚᱜ ᱵᱷᱟᱨᱚᱛ ᱵᱷᱤᱛᱤᱨ ᱨᱮ ᱧᱮᱞ ᱫᱟᱲᱮᱭᱟᱜᱼᱟ ᱵᱚᱱ, ᱠᱷᱟᱥ ᱛᱚᱨ ᱯᱟᱨ ᱥᱟᱱᱛᱷᱟᱞ ᱯᱟᱨᱜᱟᱱᱟ ᱨᱮ ᱱᱚᱣᱟ ᱨᱮᱱᱟᱝ ᱥᱛᱷᱤᱛᱤ ᱠᱚ ᱡᱷᱤᱞᱟᱣᱮᱫᱼᱟ, ᱯᱨᱚᱫᱷᱟᱱ ᱠᱚ ᱵᱮᱱᱟᱣᱮᱫ ᱠᱚᱣᱟ᱾ ᱮᱱᱠᱷᱟᱱ ᱯᱨᱚᱫᱷᱟᱱ ᱵᱮᱱᱟᱣ ᱠᱷᱟᱱ ᱟᱞᱟᱜᱽ ᱛᱮ ᱩᱱᱠᱩ ᱠᱚ ᱰᱮᱯᱩᱴᱮᱰ ᱠᱚᱣᱟ᱾ ᱱᱤᱨᱲᱟᱹ ᱡᱟᱦᱟᱸᱭ ᱢᱟᱹᱡᱷᱤ ᱵᱟᱵᱟ ᱠᱟᱱᱟ ᱠᱚ, ᱱᱩᱠᱩ ᱥᱟᱶ ᱯᱷᱮᱨ ᱵᱚᱫᱚᱞ ᱦᱩᱭ ᱫᱟᱲᱮᱭᱟᱜ ᱠᱷᱟᱱ᱾ ᱚᱱᱟ ᱠᱷᱟᱹᱛᱤᱨ ᱱᱚᱣᱟ ᱯᱨᱚᱥᱛᱟᱵ ᱨᱮ ᱦᱟᱛᱟᱣ ᱮᱱᱟ ᱠᱤ ᱟᱵᱚ ᱫᱚ ᱥᱟᱱᱛᱟᱲ ᱥᱚᱢᱟᱡᱽ ᱨᱮᱱᱟᱝ ᱡᱟᱦᱟᱸ ᱟᱹᱨᱤ ᱠᱟᱱᱟ, ᱚᱱᱟ ᱟᱹᱨᱤ ᱛᱮᱜᱮ ᱵᱚᱱ ᱪᱟᱞᱟᱜᱼᱟ᱾ ᱟᱨ ᱚᱱᱟ ᱟᱹᱨᱤ ᱨᱮᱫᱚ ᱟᱵᱚ ᱫᱚ ᱟᱹᱛᱩ ᱨᱤᱱᱤᱡ ᱡᱟᱦᱟᱸᱭ ᱢᱩᱛᱩᱞ ᱠᱷᱩᱱᱴᱤ, ᱪᱮ ᱵᱟᱝ ᱟᱹᱛᱩ ᱨᱤᱱᱤᱡ, ᱡᱟᱦᱟᱸ ᱞᱮᱠᱟ ᱵᱷᱟᱨᱚᱛ ᱫᱤᱥᱚᱢ ᱨᱤᱱᱤᱡ ᱯᱨᱚᱛᱷᱚᱢ ᱵᱮᱠᱛᱤ, ᱯᱨᱚᱛᱷᱚᱢ ᱱᱟᱜᱚᱨᱤᱠ ᱡᱟᱦᱟᱸᱭ ᱠᱚ ᱢᱮᱛᱟᱭ ᱠᱟᱱᱟ, ᱨᱟᱥᱴᱨᱚᱯᱚᱛᱤ ᱦᱩᱭᱩᱜ ᱠᱟᱱᱟᱭ, ᱚᱱᱠᱟᱜᱮ ᱢᱤᱫᱴᱤᱡ ᱟᱹᱛᱩ ᱨᱤᱱᱤᱡ ᱯᱨᱚᱛᱷᱚᱢ ᱱᱟᱜᱚᱨᱤᱠ ᱞᱮᱠᱟ ᱛᱮᱫᱚ ᱢᱟᱹᱡᱷᱤ ᱵᱟᱵᱟ ᱜᱮ ᱦᱩᱭᱩᱜ ᱠᱟᱱᱟᱭ᱾ ᱴᱷᱤᱠᱟ? ᱟᱫᱚ ᱱᱚᱝᱠᱟᱛᱮ ᱫᱤᱠᱩ ᱧᱩᱛᱩᱢ ᱫᱚ ᱜᱨᱟᱢ ᱯᱨᱚᱫᱷᱟᱱ ᱫᱚ ᱵᱟᱝ ᱚᱞ ᱠᱟᱛᱮᱫ ᱟᱵᱚ ᱫᱚ ᱢᱟᱹᱡᱷᱤ ᱵᱟᱵᱟ ᱜᱮᱵᱚᱱ ᱚᱞᱚᱜ ᱢᱟ᱾ ᱵᱞᱚᱠ ᱨᱮ ᱦᱩᱭᱩᱜ, BDO office ᱨᱮ ᱦᱩᱭᱩᱜ, CO office ᱨᱮ ᱦᱩᱭᱩᱜ, DC office ᱨᱮ ᱦᱩᱭᱩᱜ, SDO office ᱨᱮ ᱦᱩᱭᱩᱜ, MP, MLA, ᱡᱟᱦᱟᱸ ᱨᱮᱜᱮ ᱦᱩᱭᱩᱜ, ᱡᱟᱦᱟᱸ ᱨᱮᱜᱮ ᱟᱵᱚᱣᱟᱜ ᱞᱟᱹᱠᱛᱤ ᱯᱟᱲᱟᱜᱼᱟ, ᱮᱱᱠᱷᱟᱱ ᱫᱚ ᱟᱵᱚ ᱫᱚ ᱢᱟᱹᱡᱷᱤ ᱵᱟᱵᱟ ᱜᱮᱵᱚᱱ ᱚᱞᱚᱜ ᱢᱟ ᱢᱮᱱᱛᱮ ᱱᱚᱣᱟ ᱯᱨᱚᱥᱛᱟᱵ ᱦᱟᱛᱟᱣ ᱮᱱᱟ᱾ ᱟᱨ ᱵᱷᱟᱨᱚᱛ ᱫᱤᱥᱚᱢ ᱨᱮᱱ ᱡᱟᱦᱟᱸ ᱛᱤᱱᱟᱹᱝ ᱜᱮ ᱦᱚᱲ ᱡᱩᱫᱤ ᱱᱚᱣᱟ ᱵᱷᱤᱰᱤᱭᱳ ᱵᱚᱱ ᱧᱮᱞᱮᱫ, ᱚᱱᱟ ᱠᱷᱚᱱ ᱵᱟᱦᱨᱮ ᱨᱮᱱ ᱦᱚᱸ ᱡᱩᱫᱤ ᱱᱚᱣᱟ ᱵᱷᱤᱰᱤᱭᱳ ᱵᱚᱱ ᱧᱮᱞᱮᱜᱼᱟ ᱟᱨ ᱵᱚᱱ ᱥᱮᱭᱟᱨᱮᱜᱼᱟ, ᱮᱱᱠᱷᱟᱱ ᱩᱱᱠᱩ ᱴᱷᱮᱱ ᱱᱮᱦᱚᱨ ᱛᱟᱦᱮᱱᱟ ᱠᱤ ᱱᱚᱣᱟ ᱠᱚ ᱟᱯᱮ ᱟᱹᱛᱩ ᱠᱚᱨᱮ ᱧᱮᱞ ᱯᱮ, ᱱᱚᱣᱟ ᱟᱹᱛᱩ ᱠᱚ ᱱᱚᱝᱠᱟ ᱦᱩᱭᱩᱜ ᱠᱟᱱᱟ ᱥᱮ ᱵᱟᱝ ᱦᱩᱭᱩᱜ ᱠᱟᱱᱟ, ᱱᱚᱣᱟ ᱠᱚ ᱠᱟᱹᱢᱤ ᱠᱟᱱᱟ ᱥᱮ ᱵᱟᱭ ᱠᱟᱹᱢᱤ ᱠᱟᱱᱟ᱾ ᱵᱟᱠᱷᱟᱱ ᱜᱨᱟᱢ ᱯᱨᱚᱫᱷᱟᱱ ᱠᱚ ᱡᱩᱫᱤ ᱠᱚ ᱚᱞᱚᱜ ᱠᱟᱱᱟ, ᱮᱱᱠᱷᱟᱱ ᱫᱚ ᱢᱟᱹᱡᱷᱤ ᱵᱟᱵᱟᱣᱟᱜ ᱧᱩᱛᱩᱢ ᱛᱮᱜᱮ ᱟᱯᱮ ᱞᱮᱴᱟᱨ ᱯᱮᱰ ᱪᱤ ᱵᱟᱝ ᱩᱱᱤᱭᱟᱜ ᱡᱟᱦᱟᱸ ᱥᱴᱟᱢᱯ ᱯᱮᱰ ᱦᱩᱭᱩᱜ ᱠᱟᱱᱟ, ᱱᱚᱣᱟ ᱠᱚ ᱟᱯᱮ ᱛᱟᱵᱚᱱ ᱪᱮᱥᱴᱟᱭ ᱯᱮ ᱢᱟᱹᱡᱷᱤ ᱵᱟᱵᱟᱣᱟᱜ ᱧᱩᱛᱩᱢ ᱛᱮᱜᱮ ᱦᱩᱭᱩᱜ ᱢᱟ᱾ ᱱᱚᱣᱟ ᱫᱚ ᱦᱩᱭᱱᱟ ᱛᱮᱥᱟᱨ ᱱᱚᱢᱵᱚᱨ ᱨᱮ᱾ ᱱᱤᱛᱚᱜ ᱫᱚᱵᱚᱱ ᱪᱟᱞᱟᱜᱼᱟ 4 ᱱᱚᱢᱵᱚᱨ ᱨᱮᱱᱟᱝ ᱨᱮ ᱫᱷᱮᱭᱟᱱ ᱵᱚᱱ ᱮᱢᱟ᱾ ᱟᱹᱰᱤ ᱞᱟᱹᱠᱛᱤᱭᱟᱱᱟᱜ ᱡᱤᱱᱤᱥ ᱠᱟᱱᱟ᱾ ᱟᱨ ᱱᱚᱣᱟᱛᱮ ᱟᱵᱚᱣᱟᱜ ᱟᱹᱰᱤᱜᱟᱱ ᱥᱚᱢᱟᱡᱽ ᱥᱟᱶᱛᱟ ᱪᱮ ᱥᱮᱨᱣᱟ ᱵᱟᱧᱪᱟᱜᱼᱟ᱾ ᱟᱵᱚᱨᱤᱱ ᱫᱚ ᱫᱷᱤᱨᱤ ᱫᱟᱨᱮ ᱟᱨ ᱦᱟᱯᱲᱟᱢ ᱠᱚᱜᱮ ᱵᱚᱸᱜᱟ ᱵᱩᱨᱩ ᱫᱚ᱾ ᱦᱟᱥᱟ ᱨᱤᱱ ᱵᱮᱱᱟᱣ ᱢᱩᱨᱛᱤ ᱵᱚᱸᱜᱟ ᱠᱚ ᱨᱮᱫᱚ ᱟᱞᱚᱵᱚᱱ ᱵᱚᱸᱜᱟᱭ ᱢᱟ, ᱵᱚᱸᱜᱟ ᱢᱮᱥᱟᱜ ᱢᱟ᱾ ᱴᱷᱤᱠᱟ? ᱢᱮᱱᱮᱜᱼᱟᱭ, ᱢᱟᱹᱡᱷᱤ ᱯᱟᱨᱜᱟᱱᱟ ᱢᱟᱦᱟᱞ ᱫᱷᱟᱲ ᱫᱤᱥᱚᱢ ᱱᱚᱣᱟ ᱩᱪᱷᱟᱹᱱ ᱟᱠᱟᱫᱼᱟᱭ ᱥᱟᱱᱟᱢ ᱦᱚᱯᱚᱱ ᱠᱚᱴᱷᱮᱱ, ᱢᱟᱹᱡᱷᱤ ᱦᱚᱯᱚᱱ ᱠᱚᱴᱷᱮᱱ, ᱟᱹᱛᱩ ᱨᱤᱱ ᱢᱟᱹᱡᱷᱤ ᱵᱟᱵᱟ ᱠᱚᱴᱷᱮᱱ᱾ ᱟᱨ ᱱᱚᱣᱟ ᱯᱨᱚᱥᱛᱟᱵ ᱦᱟᱛᱟᱣ ᱟᱠᱟᱱᱟ 2018 ᱨᱮ, ᱡᱟᱦᱟᱸ ᱱᱤᱛᱚᱜᱟᱜ ᱰᱮᱴ ᱨᱮ ᱡᱮᱛᱮ ᱠᱷᱚᱱ ᱡᱟᱹᱥᱛᱤ ᱵᱷᱟᱭᱴᱟᱞ ᱤᱥᱩ ᱠᱟᱱᱟ᱾ ᱟᱵᱚᱨᱤᱱ ᱦᱚᱲ ᱫᱷᱤᱨᱤ ᱫᱟᱨᱮ ᱵᱟᱹᱜᱤ ᱠᱟᱛᱮ, ᱦᱟᱲᱟᱢ ᱦᱟᱯᱲᱟᱢ ᱠᱚ ᱵᱟᱹᱜᱤ ᱠᱟᱛᱮ, ᱮᱴᱟᱜ ᱦᱚᱲ ᱨᱤᱱ ᱨᱟᱹᱥᱠᱟᱹ ᱨᱚᱢᱚᱡᱽ ᱥᱟᱡᱟᱣ ᱵᱟᱡᱟᱣ ᱵᱚᱸᱜᱟ ᱵᱩᱨᱩ ᱧᱮᱞᱛᱮ ᱚᱱᱛᱮ ᱜᱮᱠᱚ ᱫᱟᱹᱲᱮᱜᱼᱟ᱾ ᱟᱨ ᱟᱹᱰᱤᱜᱟᱱ ᱯᱷᱮᱥᱵᱩᱠ, ᱤᱭᱩᱴᱤᱭᱩᱵ ᱨᱮ ᱵᱷᱤᱰᱤᱭᱳ ᱠᱚᱦᱚᱸ ᱵᱚᱱ ᱵᱮᱱᱟᱜᱼᱟ, ᱧᱮᱞᱮᱫ ᱜᱮᱭᱟ ᱵᱚᱱ᱾ ᱢᱮᱱᱠᱷᱟᱱ ᱱᱚᱣᱟ ᱵᱷᱤᱰᱤᱭᱳ ᱛᱮᱦᱮᱧ ᱡᱟᱦᱟᱸ ᱟᱹᱞᱤᱧ ᱯᱨᱚᱥᱛᱟᱵ ᱞᱤᱧ ᱞᱟᱹᱭᱮᱜᱼᱟ, ᱱᱚᱣᱟ ᱨᱮᱫᱚ ᱥᱚᱢᱟᱡᱽ ᱯᱟᱥᱴᱟ ᱥᱮᱫ ᱠᱷᱚᱱ ᱱᱚᱣᱟ ᱯᱨᱚᱥᱛᱟᱵ ᱫᱚ ᱦᱟᱛᱟᱣ ᱟᱠᱟᱱᱟ᱾ ᱟᱨ ᱱᱚᱣᱟ ᱨᱮ ᱟᱹᱛᱩ ᱨᱤᱱ ᱢᱟᱹᱡᱷᱤ ᱵᱟᱵᱟ ᱠᱚᱦᱚᱸ ᱠᱟᱹᱢᱤ ᱨᱮᱱᱟᱝ ᱪᱮᱥᱴᱟᱭ ᱢᱟ᱾ ᱪᱮᱫᱟᱜ ᱠᱤ ᱥᱚᱢᱟᱡᱽ ᱨᱮ ᱠᱷᱟᱹᱞᱤ ᱯᱨᱚᱥᱛᱟᱵ ᱦᱟᱛᱟᱣ ᱮᱠᱞᱟ ᱛᱮᱫᱚ ᱥᱚᱢᱟᱡᱽ ᱵᱟᱝ ᱞᱟᱦᱟᱜᱼᱟ ᱪᱮ ᱵᱟᱝ ᱵᱟᱧᱪᱟᱜᱼᱟ, ᱢᱤᱫ ᱦᱚᱲ ᱮᱠᱞᱟ ᱛᱮᱫᱚ ᱵᱟᱝ ᱦᱩᱭ ᱫᱟᱲᱮᱭᱟᱜᱼᱟ᱾ ᱱᱚᱣᱟ ᱞᱟᱹᱜᱤᱫ ᱛᱮ ᱥᱟᱱᱟᱢ ᱦᱚᱲ ᱱᱚᱣᱟ ᱠᱟᱹᱢᱤ ᱦᱩᱭᱩᱜ ᱫᱚᱨᱠᱟᱨᱚᱜ ᱠᱟᱱᱟ᱾ ᱟᱨ ᱡᱩᱫᱤ ᱥᱟᱱᱟᱢ ᱦᱚᱲ ᱵᱟᱵᱚᱱ ᱠᱟᱹᱢᱤᱭᱟ, ᱮᱱᱠᱷᱟᱱ ᱫᱚ ᱯᱚᱥᱤᱵᱚᱞ ᱵᱟᱹᱱᱩᱜ ᱟᱹᱱᱤᱡ᱾ ᱚᱱᱠᱟᱜᱮ ᱟᱵᱚᱣᱟᱜ ᱡᱟᱦᱟᱸ ᱵᱚᱸᱜᱟ ᱵᱩᱨᱩ ᱢᱮᱱᱟᱜᱼᱟ, ᱡᱟᱦᱟᱸ ᱞᱮᱠᱟ ᱟᱵᱚ ᱫᱚ ᱵᱟᱨ ᱯᱨᱚᱠᱟᱨ ᱛᱮ ᱵᱚᱸᱜᱟ ᱵᱩᱨᱩ, ᱢᱤᱫᱴᱤᱡ ᱫᱚ ᱜᱚᱨᱟᱢ ᱵᱚᱸᱜᱟ ᱵᱩᱨᱩ, ᱢᱟᱱᱮ ᱟᱹᱛᱩ ᱨᱮ ᱜᱚᱨᱟᱢ ᱵᱚᱸᱜᱟ ᱵᱩᱨᱩ ᱦᱩᱭᱱᱟ, ᱟᱨ ᱢᱤᱫᱴᱤᱡ ᱫᱚ ᱟᱵᱚᱣᱟᱜ ᱚᱲᱟᱜ ᱨᱮᱱᱟᱜ ᱵᱚᱸᱜᱟ ᱵᱩᱨᱩ ᱦᱩᱭᱱᱟ, ᱡᱟᱦᱟᱸ ᱴᱟᱺᱰᱤ ᱵᱚᱸᱜᱟ, ᱜᱚᱲᱟ ᱵᱚᱸᱜᱟ᱾ ᱛᱮᱦᱮᱧ ᱟᱵᱚ ᱥᱟᱱᱛᱟᱲ ᱥᱚᱢᱟᱡᱽ ᱨᱤᱱ ᱦᱚᱲ ᱯᱟᱹᱨᱤᱥ ᱦᱤᱥᱟᱹᱵ ᱟᱵᱚᱣᱟᱜ ᱴᱟᱺᱰᱤ ᱵᱚᱸᱜᱟ, ᱜᱚᱲᱟ ᱵᱚᱸᱜᱟ ᱢᱮᱱᱟᱜᱼᱟ, ᱫᱟᱜᱽ ᱢᱮᱱᱟᱜᱼᱟ, ᱠᱷᱤᱞᱤ ᱢᱮᱱᱟᱜᱼᱟ, ᱜᱟᱹᱫᱤ ᱢᱮᱱᱟᱜᱼᱟ, ᱢᱩᱫᱟᱹ ᱢᱮᱱᱟᱜᱼᱟ, ᱥᱟᱱᱟᱢᱟᱜ ᱡᱤᱱᱤᱥ ᱢᱮᱱᱟᱜᱼᱟ, ᱢᱮᱱᱠᱷᱟᱱ ᱱᱚᱣᱟ ᱠᱚ ᱟᱵᱚ ᱵᱚᱱ ᱦᱤᱲᱤᱧᱮᱜᱼᱟ᱾ ᱪᱤᱠᱟ ᱵᱚᱱ ᱦᱤᱲᱤᱧᱟ? ᱪᱮᱫᱟᱜ ᱠᱤ ᱟᱵᱚ ᱵᱟᱵᱚᱱ ᱵᱚᱸᱜᱟ ᱵᱩᱨᱩᱜ ᱠᱟᱱᱟ᱾ ᱟᱨ ᱵᱚᱱ ᱢᱮᱱᱟ ᱟᱫᱚᱜ ᱠᱟᱱᱟᱞᱮ, ᱟᱨᱦᱚᱸ ᱟᱹᱰᱤ ᱜᱟᱱ ᱡᱤᱱᱤᱥ ᱚᱱᱠᱟᱱᱟᱜ ᱵᱚᱱ ᱢᱮᱱᱮᱫᱼᱟ, ᱡᱟᱦᱟᱸ ᱠᱚ ᱟᱵᱚ ᱵᱚᱱ ᱱᱤᱛᱚᱜ ᱱᱟᱜ ᱵᱚᱱ ᱢᱮᱱᱟ ᱠᱤ ᱵᱟᱝ ᱱᱚᱝᱠᱟᱱᱟᱜ ᱵᱟᱝ ᱦᱩᱭᱩᱜ ᱛᱟᱭᱟ, ᱦᱟᱱᱠᱟᱱᱟᱜ ᱵᱟᱝ ᱦᱩᱭᱩᱜ ᱛᱟᱭᱟ᱾ ᱱᱚᱣᱟ ᱠᱚ ᱡᱩᱫᱤ ᱟᱵᱚ ᱴᱷᱮᱱ ᱜᱮ ᱡᱮᱛᱮᱱᱟᱜ ᱢᱮᱱᱟᱜᱼᱟ, ᱡᱩᱫᱤ ᱟᱵᱚ ᱱᱚᱣᱟ ᱴᱷᱤᱠ ᱴᱷᱟᱠ ᱛᱮᱵᱚᱱ ᱠᱟᱹᱢᱤᱭᱟ, ᱮᱱᱠᱷᱟᱱ ᱱᱚᱣᱟ ᱱᱤᱥᱪᱤᱛ ᱜᱮ ᱠᱟᱱᱟ ᱠᱤ ᱟᱵᱚ ᱩᱱᱟᱹᱜ ᱪᱮᱦᱨᱟ ᱟᱵᱚᱣᱟᱜ ᱥᱚᱢᱟᱡᱽ, ᱞᱮ ᱞᱮᱸᱜᱮᱫ ᱥᱚᱢᱟᱡᱽ ᱠᱟᱱᱟ, ᱟᱨ ᱱᱚᱣᱟ ᱥᱚᱢᱟᱡᱽ ᱨᱮ ᱱᱩᱱᱟᱹᱜ ᱪᱮᱦᱨᱟ ᱠᱟᱹᱢᱤ ᱦᱩᱭ ᱫᱟᱲᱮᱭᱟᱜᱼᱟ ᱠᱤ ᱟᱵᱚ ᱡᱩᱫᱤ ᱵᱚᱱ ᱪᱟᱦᱟᱣᱟ, ᱮᱱᱠᱷᱟᱱ ᱫᱚ ᱟᱹᱰᱤ ᱱᱟᱯᱟᱭ ᱦᱩᱭ ᱫᱟᱲᱮᱭᱟᱜᱼᱟ, ᱟᱹᱰᱤ ᱱᱟᱯᱟᱭ, ᱢᱮᱱᱠᱷᱟᱱ ᱟᱹᱰᱤ ᱱᱟᱯᱟᱭ᱾ ᱥᱚᱢᱟᱡᱽ ᱟᱵᱚ ᱜᱚᱲᱚ ᱦᱩᱭ ᱟᱵᱚᱱᱟ, ᱥᱚᱢᱟᱡᱽ ᱨᱮ ᱛᱟᱦᱮᱸ ᱠᱟᱛᱮ ᱟᱵᱚ ᱠᱟᱹᱢᱤ ᱦᱩᱭ ᱟᱵᱚᱱᱟ᱾ ᱟᱨ ᱡᱩᱫᱤ ᱟᱵᱚ ᱥᱚᱢᱟᱡᱽ ᱨᱮ ᱛᱟᱦᱮᱸ ᱠᱟᱛᱮ ᱵᱟᱵᱚᱱ ᱠᱟᱹᱢᱤᱭᱟ, ᱮᱱᱠᱷᱟᱱ ᱫᱚ ᱢᱩᱥᱠᱤᱞ ᱜᱮᱭᱟ᱾ ᱟᱨ ᱡᱟᱦᱟᱸ ᱛᱤᱱᱟᱹᱝ ᱜᱮ ᱵᱟᱠᱷᱟᱱ ᱵᱚᱱ ᱪᱮᱥᱴᱟᱭᱟ, ᱪᱮᱫ ᱦᱚᱸ ᱵᱟᱝ ᱠᱟᱱᱟ᱾ ᱚᱱᱠᱟᱱ ᱟᱵᱚ ᱱᱚᱰᱮ ᱡᱚᱠᱷᱚᱱ ᱥᱟᱯᱷᱟ ᱥᱟᱯᱷᱟ ᱚᱱᱟᱭ ᱫᱮᱠᱷᱟᱣᱮᱜᱼᱟ ᱠᱤ ᱟᱵᱚ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱦᱚᱲ ᱠᱟᱱᱟ ᱵᱚᱱ, ᱟᱨ ᱱᱚᱣᱟ ᱢᱟᱹᱡᱷᱤ ᱯᱟᱨᱜᱟᱱᱟ ᱵᱮᱵᱚᱥᱛᱷᱟ ᱨᱮ ᱟᱵᱚ ᱡᱮᱛᱮ ᱦᱚᱲ ᱜᱮᱵᱚᱱ ᱵᱟᱰᱟᱭᱟ ᱠᱤ ᱱᱚᱣᱟ ᱠᱟᱹᱢᱤ ᱠᱚ ᱩᱨᱟᱹᱞ ᱟᱠᱟᱱᱟ, ᱮᱱᱠᱷᱟᱱ ᱱᱚᱣᱟ ᱠᱟᱹᱢᱤ ᱠᱚᱨᱮ ᱫᱚ ᱟᱵᱚ ᱱᱤᱡᱮ ᱛᱮᱜᱮ ᱫᱷᱮᱭᱟᱱᱟᱜ ᱢᱟ᱾ ᱟᱨ ᱟᱵᱚᱨᱮᱱ ᱠᱚᱲᱟ ᱜᱤᱫᱽᱨᱟᱹ ᱦᱩᱭᱩᱜ ᱭᱟ ᱠᱩᱲᱤ ᱜᱤᱫᱽᱨᱟᱹ ᱦᱩᱭᱩᱜ, ᱟᱭᱟ ᱡᱟᱦᱟᱸᱭ ᱦᱚᱲ ᱠᱚᱜᱮ ᱡᱩᱫᱤ ᱚᱲᱟᱜ ᱫᱩᱣᱟᱹᱨ ᱠᱚᱨᱮ ᱦᱚᱸ ᱦᱟᱥᱟ ᱨᱮᱱ ᱵᱚᱸᱜᱟ ᱠᱚ ᱪᱮ ᱮᱴᱟᱜ ᱦᱚᱲ ᱨᱮᱱ ᱵᱚᱸᱜᱟ ᱵᱩᱨᱩ ᱠᱚ ᱯᱷᱳᱴᱳ ᱠᱚ ᱪᱤᱛᱟᱹᱨ ᱠᱚᱵᱚᱱ ᱫᱚᱦᱚ ᱟᱠᱟᱫᱼᱟ, ᱮᱱᱠᱷᱟᱱ ᱱᱚᱣᱟ ᱠᱚᱫᱚ ᱚᱪᱚᱜ ᱢᱟ᱾ ᱟᱨ ᱥᱚᱢᱟᱡᱽ ᱨᱮᱱᱟᱝ ᱡᱩᱫᱤ ᱟᱹᱵᱤᱱᱟᱜ ᱟᱭᱳ ᱨᱮ ᱵᱟᱵᱟ ᱨᱮ ᱯᱟᱹᱛᱭᱟᱹᱣ ᱵᱟᱹᱱᱩᱜ ᱟᱹᱱᱤᱡ, ᱟᱹᱵᱤᱱᱤᱡ ᱥᱤᱥᱤᱨ ᱡᱟᱹᱣᱤᱡ ᱨᱮ ᱯᱟᱹᱛᱭᱟᱹᱣ ᱵᱟᱹᱱᱩᱜ ᱟᱹᱱᱤᱡ, ᱮᱱᱠᱷᱟᱱ ᱫᱚ ᱩᱭᱦᱟᱹᱨ ᱵᱤᱱ ᱫᱩᱱᱤᱭᱟᱹ ᱨᱮ ᱵᱚᱸᱜᱟ ᱫᱚ ᱵᱟᱹᱱᱩᱜ ᱠᱚᱣᱟ᱾ ᱮᱴᱟᱜ ᱦᱚᱲᱤᱡ ᱵᱚᱸᱜᱟ ᱥᱮᱵᱟ ᱠᱟᱛᱮ ᱫᱚ ᱠᱳᱱᱳ ᱠᱷᱚᱨᱪᱟ ᱜᱮᱵᱤᱱ ᱥᱟᱦᱟᱨᱮᱜᱼᱟ᱾ ᱟᱹᱵᱤᱱᱤᱡ ᱵᱚᱸᱜᱟ ᱵᱩᱨᱩ ᱨᱮ ᱟᱹᱵᱤᱱᱟᱜ ᱯᱟᱹᱛᱭᱟᱹᱣ ᱡᱩᱫᱤ ᱵᱟᱹᱱᱩᱜ ᱟᱹᱱᱤᱡ, ᱮᱱᱠᱷᱟᱱ ᱫᱚ ᱟᱹᱵᱤᱱ ᱫᱚ ᱠᱷᱚᱨᱪᱟ ᱜᱮᱵᱤᱱ ᱥᱟᱦᱟᱨᱮᱜᱼᱟ, ᱮᱴᱟᱜᱟᱜ ᱫᱚ ᱵᱟᱹᱵᱤᱱ ᱥᱟᱦᱟᱨᱮᱜᱼᱟ᱾ ᱚᱱᱟ ᱠᱷᱟᱹᱛᱤᱨ ᱟᱥᱟ ᱛᱟᱦᱮᱱᱟ ᱠᱤ ᱟᱵᱚᱨᱤᱱ ᱵᱚᱸᱜᱟ ᱵᱩᱨᱩ ᱨᱮᱜᱮ, ᱦᱟᱲᱟᱢ ᱦᱟᱯᱲᱟᱢ ᱨᱮᱜᱮ ᱫᱷᱮᱭᱟᱱ ᱮᱢ ᱢᱟ, ᱵᱷᱤᱛᱟᱹᱨ ᱠᱷᱚᱱ ᱨᱮᱜᱮ ᱵᱚᱸᱜᱟ ᱵᱩᱨᱩᱭ ᱢᱟ, ᱮᱴᱟᱜᱟᱜ ᱡᱤᱱᱤᱥ ᱨᱮᱫᱚ ᱟᱞᱚ ᱵᱚᱸᱜᱟ ᱵᱩᱨᱩᱭ ᱢᱟ᱾ ᱟᱨ ᱟᱥᱟᱭᱟᱞᱤᱧ ᱱᱚᱣᱟ ᱠᱟᱛᱷᱟ ᱠᱚᱵᱚᱱ ᱵᱩᱡᱷᱟᱹᱣ ᱫᱟᱲᱮᱭᱟᱜ ᱠᱟᱱᱟ᱾ ᱟᱨ ᱱᱚᱣᱟ ᱠᱚ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱥᱟᱱᱟᱢ ᱠᱚ ᱵᱷᱤᱰᱤᱭᱳ ᱨᱮ ᱟᱯᱮ ᱠᱟᱛᱷᱟ ᱯᱮ ᱟᱸᱡᱚᱢᱮᱜᱼᱟ ᱛᱟᱵᱚᱱ᱾ ᱟᱨ ᱱᱤᱛᱚᱜ ᱫᱚ 5 ᱱᱚᱢᱵᱚᱨ ᱯᱨᱚᱥᱛᱟᱵ ᱨᱮᱵᱚᱱ ᱪᱟᱞᱟᱜᱼᱟ᱾ 5 ᱱᱚᱢᱵᱚᱨ ᱯᱨᱚᱥᱛᱟᱵ ᱨᱮ ᱥᱟᱯᱷᱟ ᱥᱟᱯᱷᱟ ᱡᱟᱦᱟᱸ ᱚᱞ ᱟᱠᱟᱱᱟ, ᱚᱱᱟ ᱦᱚᱸ ᱱᱤᱛᱚᱜᱟᱜ ᱰᱮᱴ ᱨᱮ ᱡᱮᱛᱮ ᱠᱷᱚᱱ ᱢᱟᱨᱟᱝ ᱤᱥᱩ ᱠᱟᱱᱟ᱾ ᱟᱨ 2018 ᱨᱮᱜᱮ ᱱᱚᱣᱟ ᱫᱚ ᱢᱟᱹᱡᱷᱤ ᱯᱟᱨᱜᱟᱱᱟ ᱢᱟᱦᱟᱞ ᱟᱡ ᱯᱨᱚᱥᱛᱟᱵ ᱨᱮ ᱦᱟᱛᱟᱣ ᱡᱩᱛ ᱟᱠᱟᱫ, ᱢᱚᱛᱞᱚᱵ ᱚᱱᱟ ᱠᱷᱚᱱ ᱢᱟᱲᱟᱝ ᱫᱚ ᱱᱚᱣᱟ ᱨᱮ ᱠᱟᱹᱢᱤ᱾ ᱟᱵᱚ ᱫᱚ ᱫᱷᱚᱨᱚᱢ ᱫᱚ ᱥᱟᱨᱱᱟ ᱜᱮᱵᱚᱱ ᱚᱞ ᱢᱟ᱾ ᱟᱹᱰᱤ ᱦᱚᱲ ᱠᱚ ᱢᱮᱱᱮᱜᱼᱟ ᱥᱟᱨᱱᱟ, ᱡᱮᱛᱮ ᱦᱚᱲ ᱞᱮᱠᱟ ᱫᱷᱟᱨᱟ ᱜᱮᱠᱚ ᱥᱟᱨᱱᱟ ᱠᱚ ᱢᱮᱱᱮᱜᱼᱟ᱾ ᱠᱤᱪᱷᱩ ᱜᱟᱱ ᱦᱚᱲ ᱠᱚ ᱢᱮᱱᱮᱜᱼᱟ ᱥᱟᱹᱨᱤ ᱫᱷᱚᱨᱚᱢ, ᱠᱤᱪᱷᱩ ᱜᱟᱱ ᱦᱚᱲ ᱠᱚ ᱢᱮᱱᱮᱜᱼᱟ ᱟᱹᱫᱤ ᱫᱷᱚᱨᱚᱢ, ᱠᱤᱪᱷᱩ ᱜᱟᱱ ᱦᱚᱲ ᱠᱚ ᱢᱮᱱᱮᱜᱼᱟ ᱵᱤᱫᱤᱱ ᱫᱷᱚᱨᱚᱢ᱾ ᱟᱵᱚ ᱫᱚ ᱟᱹᱫᱤᱵᱟᱹᱥᱤ ᱠᱟᱱᱟ ᱵᱚᱱ, ᱟᱹᱫᱤᱵᱟᱹᱥᱤ ᱨᱮ ᱥᱟᱱᱛᱟᱲ ᱥᱚᱢᱟᱡᱽ ᱠᱟᱱᱟ ᱵᱚᱱ᱾ ᱟᱹᱫᱤᱵᱟᱹᱥᱤ ᱫᱚ ᱜᱚᱨᱟᱢ ᱵᱚᱸᱜᱟ ᱵᱩᱨᱩ ᱨᱮ ᱠᱚ ᱵᱚᱸᱜᱟ ᱵᱩᱨᱩᱜᱼᱟ, ᱡᱮᱛᱮ ᱦᱚᱲ ᱠᱚ ᱵᱚᱸᱜᱟ ᱵᱩᱨᱩᱜᱼᱟ, ᱡᱮᱛᱮ ᱦᱚᱲ ᱡᱟᱦᱮᱨ ᱨᱮᱵᱚᱱ ᱵᱚᱸᱜᱟ ᱵᱩᱨᱩᱜᱼᱟ᱾ ᱡᱟᱦᱟᱸ ᱟᱛᱳ ᱨᱮ ᱢᱟᱹᱡᱷᱤ, ᱡᱟᱦᱟᱸ ᱚᱛ ᱪᱤᱭᱟᱹ ᱫᱤᱥᱚᱢ ᱪᱤᱭᱟᱹ ᱦᱩᱭ ᱟᱠᱟᱱᱟ, ᱡᱟᱦᱟᱸ ᱟᱛᱳ ᱨᱮ ᱢᱟᱲᱟᱝ ᱥᱟᱱᱛᱟᱲ ᱠᱚ ᱦᱮᱡ ᱟᱠᱟᱱᱟ, ᱚᱸᱰᱮ ᱫᱚ ᱥᱟᱱᱛᱟᱲ ᱱᱟᱭᱠᱮ ᱵᱟᱵᱟ ᱦᱚᱛᱮ ᱛᱮ ᱚᱱᱟ ᱵᱚᱸᱜᱟ ᱵᱩᱨᱩᱜᱼᱟ᱾ ᱡᱟᱦᱟᱸ ᱚᱛ ᱪᱤᱭᱟᱹ ᱫᱤᱥᱚᱢ ᱪᱤᱭᱟᱹ ᱡᱟᱦᱟᱸ ᱨᱮ ᱟᱛᱳ ᱠᱚ ᱞᱟᱲᱠᱟ ᱛᱮᱠᱚ ᱵᱮᱨᱮᱫ ᱟᱠᱟᱫᱼᱟ ᱠᱚ, ᱞᱟᱲᱠᱟ ᱠᱚ ᱢᱟᱲᱟᱝ ᱠᱚ ᱦᱮᱡ ᱟᱠᱟᱱᱟ, ᱚᱸᱰᱮ ᱫᱚ ᱞᱟᱲᱠᱟ ᱦᱤᱥᱟᱹᱵ ᱛᱮ ᱵᱚᱸᱜᱟ ᱵᱩᱨᱩ ᱦᱩᱭᱩᱜᱼᱟ ᱡᱟᱦᱮᱨ ᱜᱟᱲ ᱨᱮ᱾ ᱚᱠᱟ ᱠᱚᱨᱮ ᱢᱩᱰᱟᱹ ᱡᱟᱦᱟᱸ ᱨᱮ ᱢᱟᱲᱟᱝ ᱨᱮᱠᱚ ᱦᱮᱡ ᱟᱠᱟᱱᱟ, ᱚᱸᱰᱮ ᱫᱚ ᱢᱩᱰᱟᱹ ᱦᱤᱥᱟᱹᱵ ᱛᱮ ᱦᱩᱭᱩᱜᱼᱟ᱾ ᱱᱚᱝᱠᱟᱛᱮ ᱡᱟᱦᱟᱸ ᱛᱤᱱᱟᱹᱝ ᱡᱟᱭᱜᱟ ᱜᱮᱵᱚᱱ ᱧᱮᱞᱟ, ᱥᱟᱱᱛᱟᱲ, ᱞᱟᱲᱠᱟ, ᱢᱟᱦᱞᱮ, ᱢᱩᱰᱟᱹ, ᱱᱚᱣᱟ ᱫᱚ ᱢᱚᱴᱟᱢᱩᱴᱤ ᱟᱵᱚ ᱢᱤᱫ ᱞᱮᱠᱟᱜᱮ ᱡᱮᱛᱮᱱᱟᱜ ᱟᱵᱚᱣᱟᱜ ᱵᱚᱸᱜᱟ ᱵᱩᱨᱩ ᱨᱮᱱᱟᱝ ᱡᱤᱱᱤᱥ ᱢᱮᱱᱟᱜᱼᱟ᱾ ᱟᱨ ᱱᱤᱡᱮᱨᱟᱜ ᱚᱲᱟᱜ ᱨᱮᱱᱟᱝ ᱪᱮ ᱱᱤᱡᱮᱨᱟᱜ ᱨᱤᱛᱤ ᱨᱤᱣᱟᱡᱽ ᱠᱤᱪᱷᱩ ᱜᱟᱱ ᱦᱩᱭ ᱫᱟᱲᱮᱭᱟᱜᱼᱟ, ᱵᱷᱮᱜᱟᱨ ᱵᱷᱮᱜᱟᱨ ᱦᱩᱭ ᱫᱟᱲᱮᱭᱟᱜᱼᱟ, ᱵᱟᱯᱞᱟ ᱵᱤᱫᱷᱟᱱ ᱠᱚ ᱠᱟᱹᱡ ᱠᱟᱹᱡ ᱵᱷᱮᱜᱟᱨ ᱦᱩᱭ ᱫᱟᱲᱮᱭᱟᱜᱼᱟ, ᱢᱮᱱᱠᱷᱟᱱ ᱥᱤᱥᱴᱮᱢ ᱫᱚ ᱚᱱᱠᱟ ᱜᱮ ᱢᱟᱹᱡᱷᱤ ᱢᱚᱬᱮ ᱦᱚᱲ ᱛᱮᱜᱮ ᱟᱨ ᱡᱟᱦᱟᱸ ᱢᱟᱱᱠᱤ ᱢᱩᱱᱰᱟ ᱛᱮᱜᱮ ᱟᱵᱚᱣᱟᱜ ᱠᱟᱹᱢᱤ ᱦᱚᱨᱟ ᱫᱚ ᱥᱟᱱᱟᱢᱟᱜ ᱪᱟᱞᱟᱜᱼᱟ᱾ ᱚᱱᱟ ᱠᱷᱟᱹᱛᱤᱨ ᱛᱮ ᱥᱟᱱᱟᱢ ᱠᱚ ᱢᱤᱫ ᱴᱷᱮᱱ ᱡᱟᱦᱮᱨ ᱜᱟᱲ ᱨᱮᱵᱚᱱ ᱡᱩᱢᱤᱫ ᱢᱤᱫᱚᱜ ᱠᱟᱱᱟ᱾ ᱡᱟᱦᱮᱨ ᱜᱟᱲ ᱫᱚ ᱛᱤᱥ ᱦᱚᱸ ᱟᱞᱮ ᱫᱚ ᱥᱟᱱᱛᱟᱲ ᱧᱩᱛᱩᱢ ᱛᱮᱞᱮ ᱵᱚᱸᱜᱟ ᱵᱩᱨᱩᱭᱮᱫᱼᱟ, ᱪᱮ ᱩᱱᱠᱩ ᱠᱚ ᱢᱮᱱᱟ ᱞᱟᱲᱠᱟ ᱧᱩᱛᱩᱢ ᱛᱮ, ᱱᱚᱝᱠᱟ ᱫᱚ ᱵᱟᱵᱚᱱ ᱵᱚᱸᱜᱟ ᱵᱩᱨᱩᱭᱮᱫᱼᱟ᱾ ᱟᱵᱚ ᱫᱚ ᱡᱟᱦᱮᱨ ᱜᱟᱲ ᱨᱮᱫᱚ ᱫᱷᱚᱨᱚᱢ ᱨᱮᱫᱚ ᱟᱹᱛᱩ ᱜᱚᱨᱟᱢ ᱧᱩᱛᱩᱢ ᱛᱮᱵᱚᱱ ᱵᱚᱸᱜᱟ ᱵᱩᱨᱩᱭᱮᱫᱼᱟ᱾ ᱟᱨ ᱚᱱᱟ ᱜᱚᱨᱟᱢ ᱧᱩᱛᱩᱢ ᱨᱮ ᱡᱟᱦᱟᱸ ᱛᱤᱱᱟᱹᱝ ᱦᱚᱲ ᱠᱚ ᱥᱮᱞᱮᱫᱚᱜ ᱠᱟᱱᱟ, ᱩᱱᱠᱩ ᱫᱚ ᱥᱟᱱᱟᱢ ᱠᱚᱜᱮ ᱚᱱᱟ ᱡᱟᱦᱮᱨ ᱜᱟᱲ ᱨᱮ ᱵᱚᱸᱜᱟ ᱵᱩᱨᱩ ᱨᱮᱱᱟᱜ ᱚᱫᱷᱤᱠᱟᱨ ᱢᱮᱱᱟᱜᱼᱟ, ᱫᱟᱹᱭᱠᱟᱹ ᱢᱮᱱᱟᱜᱼᱟ᱾ ᱡᱮᱛᱮ ᱦᱚᱲ ᱜᱮ ᱚᱱᱟ ᱫᱚ ᱚᱠᱚᱭ ᱦᱚᱸ ᱢᱟᱱᱟ ᱫᱚ ᱵᱟᱹᱱᱩᱜ ᱟᱹᱱᱤᱡ᱾ ᱮᱱᱠᱷᱟᱱ ᱱᱚᱝᱠᱟᱛᱮ ᱥᱟᱱᱛᱟᱲ ᱥᱚᱢᱟᱡᱽ ᱫᱚ ᱵᱷᱮᱜᱟᱨ ᱫᱚ ᱵᱟᱝ ᱠᱚ ᱫᱟᱲᱮᱭᱟᱜᱼᱟ, ᱵᱟᱹᱠᱤ ᱟᱹᱫᱤᱵᱟᱹᱥᱤ ᱥᱚᱢᱟᱡᱽ ᱥᱟᱶ ᱢᱤᱫᱴᱮᱱ ᱠᱚ ᱛᱟᱦᱮᱱᱟ᱾ ᱚᱱᱟ ᱠᱷᱟᱹᱛᱤᱨ ᱜᱮ ᱡᱮᱛᱮ ᱦᱚᱲ ᱛᱮ ᱥᱟᱱᱟᱢ ᱠᱚ ᱢᱤᱫ ᱠᱟᱛᱮ ᱥᱟᱨᱱᱟ ᱫᱷᱚᱨᱚᱢ ᱢᱟᱱᱚᱛ ᱠᱟᱛᱮᱫ ᱜᱮ ᱱᱚᱣᱟ ᱯᱨᱚᱥᱛᱟᱵ ᱠᱚ ᱦᱟᱛᱟᱣ ᱟᱠᱟᱫᱼᱟ᱾ ᱟᱨ ᱚᱱᱟ ᱞᱟᱹᱜᱤᱫ ᱟᱹᱰᱤ ᱟᱹᱰᱤ ᱥᱟᱨᱦᱟᱣ ᱟᱹᱞᱤᱧ ᱯᱟᱨᱜᱟᱱᱟ ᱵᱟᱵᱟ ᱠᱚ ᱛᱚ ᱢᱟᱹᱡᱷᱤ ᱵᱟᱵᱟ ᱠᱚᱴᱷᱮᱱ ᱞᱤᱧ ᱪᱟᱞᱟ ᱠᱤ ᱱᱚᱝᱠᱟᱱᱟᱜ ᱯᱨᱚᱥᱛᱟᱵ ᱦᱟᱛᱟᱣ ᱠᱟᱛᱮᱫ ᱫᱮᱥ ᱨᱮ ᱫᱤᱥᱚᱢ ᱨᱮᱱ ᱦᱚᱲ ᱵᱚᱱ ᱵᱟᱲᱟᱭ ᱦᱚᱪᱚᱭᱮᱫ ᱠᱚᱣᱟ ᱠᱤ ᱱᱚᱝᱠᱟ ᱟᱵᱚ ᱢᱤᱫ ᱡᱩᱢᱤᱫ ᱜᱮᱭᱟ ᱵᱚᱱ ᱢᱮᱱᱛᱮ᱾ ᱟᱨ ᱱᱚᱝᱠᱟᱛᱮ ᱥᱟᱨᱱᱟ ᱫᱷᱚᱨᱚᱢ ᱜᱮ ᱱᱚᱣᱟ 21 ᱨᱮᱱᱟᱜ ᱡᱚᱱᱜᱚᱱᱱᱟ ᱨᱮᱵᱚᱱ ᱚᱞᱟ, ᱢᱮᱱᱠᱷᱟᱱ ᱱᱤᱛᱚᱜ ᱦᱟᱹᱵᱤᱡ ᱢᱟ ᱱᱟᱦᱟᱜ ᱟᱹᱣᱨᱤ ᱦᱩᱭᱩᱜᱼᱟ ᱡᱚᱱᱜᱚᱱᱱᱟ, ᱦᱩᱭ ᱫᱟᱲᱮᱭᱟᱜᱼᱟ ᱟᱹᱰᱤ ᱥᱚᱸᱜᱮ ᱜᱮ ᱦᱩᱭᱩᱜᱼᱟ᱾ ᱚᱱᱠᱟᱜᱮ ᱱᱤᱛᱚᱜ ᱵᱚᱱ ᱪᱟᱞᱟᱜᱼᱟ 6 ᱱᱚᱢᱵᱚᱨ ᱯᱨᱚᱥᱛᱟᱵ ᱨᱮ᱾ 6 ᱱᱚᱢᱵᱚᱨ ᱯᱨᱚᱥᱛᱟᱵ ᱨᱮ ᱪᱮᱫ ᱢᱮᱱᱟᱜᱼᱟ, ᱚᱱᱟ ᱤᱫᱤ ᱠᱟᱛᱮ ᱵᱚᱱ ᱜᱟᱞᱢᱟᱨᱟᱣᱟ᱾ ᱚᱞ ᱪᱤᱠᱤ ᱛᱮ ᱯᱨᱟᱛᱷᱚᱢᱤᱠ ᱥᱛᱚᱨ ᱠᱷᱚᱱ ᱯᱟᱲᱦᱟᱣ ᱦᱚᱪᱚ ᱞᱟᱹᱜᱤᱫ ᱥᱚᱨᱠᱟᱨ ᱢᱟᱪᱮᱛ ᱠᱚ ᱵᱟᱦᱟᱞ ᱦᱚᱪᱚ ᱞᱟᱹᱜᱤᱫ ᱢᱟᱹᱡᱷᱤ ᱯᱟᱨᱜᱟᱱᱟ ᱢᱟᱦᱟᱞ ᱥᱚᱨᱠᱟᱨ ᱴᱷᱮᱱ ᱫᱟᱹᱵᱤ ᱮᱢ ᱟᱭ᱾ ᱢᱚᱛᱞᱚᱵ ᱢᱟᱹᱡᱷᱤ ᱯᱟᱨᱜᱟᱱᱟ ᱢᱟᱦᱟᱞ ᱱᱚᱣᱟ ᱦᱚᱸ ᱫᱟᱹᱭᱠᱟᱹᱭ ᱦᱟᱛᱟᱣ ᱠᱮᱜᱼᱟ᱾ ᱚᱞᱪᱤᱠᱤ ᱛᱮ ᱯᱟᱲᱦᱟᱣ ᱞᱟᱹᱜᱤᱫ ᱡᱟᱦᱟᱸ ᱛᱤᱱᱟᱹᱜ ᱜᱮ ᱢᱟᱥᱴᱚᱨ ᱠᱚ, ᱴᱤᱪᱟᱨ ᱠᱚ ᱥᱚᱨᱠᱟᱨ ᱴᱷᱮᱱ ᱫᱟᱵᱟᱣ ᱮᱢ ᱠᱟᱛᱮ ᱩᱱᱠᱩᱭ ᱵᱟᱦᱟᱞ ᱦᱚᱪᱚ ᱠᱚᱣᱟ᱾ ᱟᱨ ᱱᱚᱣᱟ ᱠᱟᱹᱢᱤ ᱦᱚᱸ ᱪᱟᱞᱟᱜ ᱠᱟᱱᱟ᱾ ᱵᱟᱨ ᱯᱮ ᱫᱷᱟᱣ ᱦᱮᱢᱚᱱᱛ ᱥᱚᱨᱠᱟᱨ ᱥᱟᱶ ᱦᱚᱸ ᱧᱟᱯᱟᱢ ᱦᱩᱭ ᱟᱠᱟᱱᱟ᱾ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ ᱱᱮ ᱦᱟᱹᱞᱤ ᱨᱮᱠᱚ ᱪᱟᱞᱟᱣ ᱟᱠᱟᱱᱟ᱾ ᱟᱨ ᱪᱮᱥᱴᱟ ᱟᱠᱟᱫ ᱠᱚ ᱠᱤ ᱯᱩᱨᱟᱹ ᱡᱷᱟᱲᱠᱷᱚᱸᱰ ᱫᱤᱥᱚᱢ ᱨᱮ ᱚᱞᱪᱤᱠᱤ ᱤᱫᱤ ᱠᱟᱛᱮ ᱯᱟᱲᱦᱟᱣ ᱦᱩᱭᱩᱜ ᱢᱟ, ᱚᱞᱪᱤᱠᱤ ᱢᱟᱪᱮᱫ ᱠᱚᱠᱚ ᱵᱟᱦᱟᱞᱚᱜ ᱢᱟ, ᱟᱨ ᱰᱷᱮᱨ ᱠᱷᱚᱱ ᱰᱷᱮᱨ ᱚᱞᱪᱤᱠᱤ ᱵᱟᱲᱟᱭ ᱦᱚᱲ ᱠᱚ ᱱᱚᱣᱟ ᱨᱮᱠᱚ ᱱᱚᱠᱨᱤ ᱪᱟᱹᱠᱨᱤ ᱠᱚ ᱧᱟᱢ ᱫᱟᱲᱮᱭᱟᱜ ᱢᱟ᱾ ᱟᱨ ᱱᱚᱝᱠᱟᱛᱮ ᱟᱵᱚᱨᱮᱱ ᱜᱤᱫᱽᱨᱟᱹ ᱠᱚ ᱚᱞᱪᱤᱠᱤ ᱨᱮ ᱵᱮᱥ ᱱᱚᱞᱮᱡᱽ ᱠᱚ ᱧᱟᱢ ᱫᱟᱲᱮᱭᱟᱜ ᱢᱟ, ᱟᱨ ᱚᱞᱪᱤᱠᱤ ᱢᱟᱫᱷᱭᱚᱢ ᱛᱮᱜᱮ ᱡᱮᱛᱮ ᱠᱤᱛᱟᱹᱵ ᱠᱚᱯᱤ ᱠᱚ ᱵᱮᱱᱟᱜ ᱢᱟ, ᱱᱚᱝᱠᱟ ᱤᱫᱤ ᱠᱟᱛᱮ ᱱᱚᱣᱟ ᱠᱟᱹᱢᱤ ᱠᱚ ᱩᱨᱟᱹᱞ ᱟᱠᱟᱱᱟ᱾ ᱟᱨ ᱱᱚᱣᱟ ᱠᱟᱹᱢᱤ ᱠᱚ ᱫᱮᱥ ᱨᱮ ᱫᱤᱥᱚᱢ ᱨᱮ ᱩᱨᱟᱹᱞᱚᱜ ᱠᱟᱱᱟ᱾ ᱛᱮᱦᱮᱧ ᱱᱚᱣᱟ ᱵᱟᱲᱟᱭ ᱦᱚᱪᱚᱭᱮᱫ ᱯᱮᱭᱟ᱾ ᱱᱤᱛᱚᱜ ᱵᱚᱱ ᱧᱮᱞᱟ ᱯᱨᱚᱥᱛᱟᱣ ᱱᱚᱢᱵᱚᱨ 7᱾ ᱯᱨᱚᱥᱛᱟᱣ ᱱᱚᱢᱵᱚᱨ 7 ᱨᱮᱫᱚ ᱢᱮᱱᱟᱜᱼᱟ, ᱱᱚᱰᱮ ᱵᱚᱱ ᱧᱮᱞ ᱫᱟᱲᱮᱭᱟᱜ ᱠᱟᱱ ᱜᱮᱭᱟ᱾ ᱱᱚᱣᱟ ᱯᱨᱚᱥᱛᱟᱣ ᱱᱚᱢᱵᱚᱨ 7 ᱨᱮᱞᱤᱧ ᱞᱟᱹᱭᱟ᱾ ᱯᱨᱚᱥᱛᱟᱣ ᱨᱮᱫᱚ ᱟᱹᱰᱤ ᱪᱮᱦᱨᱟ ᱟᱨ ᱟᱹᱰᱤ ᱱᱟᱯᱟᱭ᱾ ᱚᱲᱟᱜ ᱯᱤᱪᱷᱤ ᱟᱜ ᱥᱟᱨ, ᱠᱟᱹᱯᱤ, ᱛᱟᱨᱣᱟᱲᱮ, ᱵᱟᱹᱨᱪᱷᱤ ᱫᱚ ᱱᱤᱦᱟᱹᱛ ᱜᱮ ᱫᱚᱦᱚᱭ ᱢᱟ᱾ ᱱᱚᱣᱟ ᱫᱚ ᱥᱮᱨᱣᱟ ᱨᱮᱱᱟᱝ ᱥᱟᱯᱟᱵ ᱠᱟᱱᱟ᱾ ᱟᱹᱰᱤ ᱜᱟᱱ ᱦᱚᱲ ᱱᱚᱣᱟ ᱡᱤᱱᱤᱥ ᱱᱤᱛᱚᱜ ᱦᱚᱸ ᱵᱟᱠᱚ ᱢᱟᱱᱟᱣ ᱵᱟᱛᱟᱣᱮᱫᱼᱟ᱾ ᱟᱠᱚ ᱚᱲᱟᱜ ᱫᱩᱣᱟᱹᱨ ᱢᱮᱱᱟᱜ ᱜᱮᱭᱟ, ᱢᱮᱱᱠᱷᱟᱱ ᱟᱜ ᱥᱟᱨ, ᱠᱟᱹᱯᱤ, ᱛᱟᱨᱣᱟᱲᱮ ᱟᱨ ᱠᱤ ᱵᱟᱝ ᱵᱟᱹᱨᱪᱷᱤ, ᱱᱚᱣᱟ ᱠᱚᱫᱚ ᱵᱟᱵᱚᱱ ᱫᱚᱦᱚᱭᱮᱫᱼᱟ᱾ ᱱᱚᱣᱟ ᱠᱚ ᱵᱟᱝ ᱫᱚᱦᱚ ᱠᱟᱨᱚᱱ ᱛᱮᱜᱮ ᱟᱵᱚᱣᱟᱜ ᱡᱟᱦᱟᱸ ᱚᱲᱟᱜ ᱨᱮ ᱵᱚᱸᱜᱟ ᱵᱩᱨᱩ ᱵᱚᱱ ᱢᱮᱱᱮᱫ, ᱯᱟᱞᱮᱫ ᱵᱟᱝᱠᱚ ᱥᱟᱹᱠᱷᱤ ᱥᱚᱵᱷᱟ ᱟᱵᱚᱱ ᱠᱟᱱᱟ᱾ ᱚᱱᱟ ᱠᱷᱟᱹᱛᱤᱨ ᱜᱮ ᱪᱷᱟᱹᱛᱤᱠ ᱵᱚᱸᱜᱟ ᱠᱚᱵᱚᱱ ᱟᱹᱜᱩᱭᱮᱫ ᱠᱚᱣᱟ, ᱪᱷᱟᱹᱛᱤᱠ ᱵᱚᱸᱜᱟ ᱨᱮ ᱯᱟᱹᱛᱭᱟᱹᱣ ᱢᱮᱱᱟᱜᱼᱟ᱾ ᱟᱵᱚᱨᱮᱱ ᱵᱚᱸᱜᱟ ᱵᱩᱨᱩ ᱫᱚ ᱱᱩᱠᱩ ᱠᱟᱱ ᱜᱮᱭᱟ ᱠᱚ᱾ ᱱᱚᱣᱟ ᱟᱜᱼᱥᱟᱨ, ᱠᱟᱹᱯᱤ, ᱛᱟᱨᱣᱟᱲᱮ, ᱵᱟᱹᱨᱪᱷᱤ ᱠᱚ, ᱱᱚᱣᱟ ᱠᱚ ᱡᱩᱫᱤ ᱵᱟᱵᱚᱱ ᱫᱚᱦᱚᱭᱟ, ᱮᱱᱠᱷᱟᱱ ᱚᱠᱚᱭᱟᱜ ᱫᱚᱦᱚᱭᱟ ᱱᱚᱣᱟ ᱠᱚᱫᱚ? ᱮᱴᱟᱜ ᱦᱚᱲ ᱠᱚ ᱫᱚᱦᱚᱭᱟ᱾ ᱠᱷᱟᱱ ᱱᱚᱣᱟ ᱫᱚ ᱦᱚᱲ ᱜᱚᱡ ᱞᱟᱹᱜᱤᱫ ᱪᱮ ᱦᱚᱲ ᱥᱟᱶ ᱛᱟᱯᱟᱢ ᱞᱟᱹᱜᱤᱫ ᱫᱚ ᱵᱟᱝ ᱠᱟᱱᱟ᱾ ᱱᱚᱣᱟ ᱫᱚ ᱟᱵᱚᱣᱟᱜ ᱥᱮᱨᱣᱟ ᱨᱮ ᱢᱟᱱᱚᱛ ᱢᱮᱱᱟᱜᱼᱟ, ᱱᱚᱣᱟ ᱫᱚ ᱵᱚᱸᱜᱟ ᱠᱚᱣᱟᱜ ᱥᱟᱯᱟᱵ ᱠᱟᱱᱟ᱾ ᱱᱚᱣᱟ ᱫᱚ ᱚᱲᱟᱜ ᱨᱮ ᱫᱚᱦᱚ ᱫᱚᱨᱠᱟᱨ ᱠᱟᱱᱟ᱾ ᱪᱮᱫᱟᱜ ᱠᱤ ᱱᱚᱣᱟ ᱠᱚᱫᱚ ᱥᱟᱱᱟᱢᱟᱜ ᱵᱟᱯᱞᱟ ᱠᱚᱨᱮ ᱟᱵᱚ ᱵᱚᱱ, ᱱᱚᱣᱟ ᱨᱮᱱᱟᱝ ᱵᱚᱱ ᱵᱟᱲᱟᱭ ᱜᱮᱭᱟ ᱵᱚᱱ ᱪᱮᱫ ᱞᱮᱠᱟ ᱵᱚᱱ ᱞᱟᱜᱟᱣᱮᱜᱼᱟ, ᱞᱟᱹᱠᱛᱤ ᱨᱮ ᱞᱟᱜᱟᱜ ᱠᱟᱱᱟ, ᱠᱟᱹᱢᱤᱭᱮᱜᱼᱟ ᱵᱚᱱ᱾ ᱮᱱᱠᱷᱟᱱ ᱱᱚᱣᱟ ᱠᱚᱫᱚ ᱜᱤᱫᱽᱨᱟᱹ ᱠᱚ ᱡᱚᱱᱢᱚᱜ ᱠᱚᱨᱮ ᱵᱚᱱ ᱞᱟᱜᱟᱣᱮᱫ ᱜᱮᱭᱟ᱾ ᱮᱱᱠᱷᱟᱱ ᱱᱚᱣᱟ ᱠᱚᱫᱚ ᱚᱲᱟᱜ ᱨᱮ ᱛᱟᱦᱮᱱ ᱠᱷᱟᱱ ᱟᱹᱰᱤ ᱱᱟᱯᱟᱭ ᱟᱨ ᱟᱹᱰᱤ ᱵᱮᱥ ᱦᱩᱭᱩᱜᱼᱟ, ᱡᱟᱹᱥᱛᱤ ᱫᱚ ᱠᱚᱥᱴ ᱵᱟᱝ ᱯᱟᱲᱟᱜᱼᱟ᱾ ᱟᱨ ᱡᱩᱫᱤ ᱡᱟᱦᱟᱸᱭ ᱠᱚ ᱩᱭᱦᱟᱹᱨᱮᱜᱼᱟ ᱯᱮ, ᱵᱟᱯᱮ ᱧᱟᱢ ᱫᱟᱲᱮᱭᱟᱜ ᱠᱟᱱᱟ, ᱥᱮ ᱮᱱᱠᱷᱟᱱ ᱟᱵᱚ ᱰᱟᱭᱨᱮᱠᱴ ᱯᱮ ᱥᱚᱢᱯᱚᱨᱠ ᱫᱟᱲᱮᱭᱟᱜᱼᱟ ᱟᱵᱚᱣᱟᱜ 9031092112 ᱨᱮ᱾ ᱟᱨ ᱱᱚᱣᱟ ᱥᱩᱨ ᱥᱟᱰᱜᱮ ᱨᱮᱫᱚ ᱡᱟᱦᱟᱸ ᱛᱤᱱᱟᱹᱜ ᱜᱮ ᱢᱮᱱᱟᱜ ᱠᱚᱣᱟ, ᱱᱚᱰᱮ ᱵᱚᱱ ᱤᱫᱤᱭᱟᱠᱚᱣᱟ᱾ ᱤᱵᱷᱮᱱ ᱡᱟᱦᱟᱸ ᱨᱤᱱᱤᱡ ᱠᱟᱱ ᱜᱮᱯᱮ, ᱪᱮᱥᱴᱟᱭᱟᱵᱚᱱ ᱯᱩᱨᱟᱹ ᱵᱷᱟᱨᱚᱛ ᱵᱷᱤᱛᱤᱨ ᱨᱮ ᱟᱜᱼᱥᱟᱨ, ᱠᱟᱹᱯᱤ, ᱛᱟᱨᱣᱟᱲᱮ ᱟᱨ ᱱᱚᱣᱟ ᱵᱟᱹᱨᱪᱷᱤ ᱠᱚ ᱟᱵᱚ ᱵᱚᱱ ᱮᱢ ᱫᱟᱲᱮᱭᱟᱯᱮᱭᱟ᱾ ᱯᱩᱭᱥᱟᱹ ᱞᱟᱜᱟᱜᱼᱟ, ᱚᱱᱞᱟᱭᱤᱱ ᱟᱯᱮ ᱥᱟᱨᱵᱷᱤᱥ ᱵᱚᱱ ᱮᱢ ᱫᱟᱲᱮᱭᱟᱯᱮᱭᱟ᱾ ᱱᱤᱦᱟᱹᱛ ᱜᱮ ᱟᱵᱚᱣᱟᱜ ᱪᱮᱥᱴᱟ ᱛᱟᱦᱮᱱᱟ᱾ ᱱᱚᱝᱠᱟᱛᱮ ᱱᱚᱣᱟ ᱡᱤᱱᱤᱥ ᱠᱚᱫᱚ ᱫᱚᱦᱚ ᱫᱚᱨᱠᱟᱨᱚᱜ ᱠᱟᱱᱟ, ᱚᱲᱟᱜ ᱨᱮ ᱵᱚᱸᱜᱟ ᱵᱩᱨᱩᱣᱟᱜ ᱥᱟᱯᱟᱵ ᱠᱟᱱᱟ᱾ ᱱᱚᱣᱟ ᱯᱨᱚᱥᱛᱟᱵ 2018 ᱨᱮ ᱢᱟᱹᱡᱷᱤ ᱯᱟᱨᱜᱟᱱᱟ ᱢᱟᱦᱟᱞ ᱫᱷᱟᱲ ᱫᱤᱥᱚᱢᱮ ᱦᱟᱛᱟᱣ ᱟᱠᱟᱫᱼᱟ᱾ ᱟᱨ ᱱᱤᱛᱚᱜ ᱵᱚᱱ ᱪᱟᱞᱟᱜᱼᱟ 8 ᱱᱚᱢᱵᱚᱨ ᱥᱮᱫ᱾ 8 ᱱᱚᱢᱵᱚᱨ ᱯᱨᱚᱥᱛᱟᱵ ᱨᱮᱵᱚᱱ ᱧᱮᱞᱟ ᱪᱮᱫ ᱢᱮᱱᱟᱜᱼᱟ ᱟᱨ ᱱᱚᱣᱟ ᱛᱤᱱᱟᱹᱜ ᱞᱟᱹᱠᱛᱤᱭᱟᱱᱟᱜᱼᱟ, ᱱᱤᱛᱚᱜ ᱚᱱᱟ ᱤᱫᱤ ᱠᱟᱛᱮᱫ ᱵᱚᱱ ᱜᱟᱞᱚᱪᱟ ᱟᱨ ᱵᱚᱱ ᱜᱟᱞᱢᱟᱨᱟᱜᱼᱟ᱾ ᱱᱚᱜᱼᱚᱭ ᱡᱮᱛᱮ ᱦᱚᱲ ᱜᱮ ᱫᱟᱹᱜᱤ ᱵᱚᱱ ᱧᱮᱞᱮᱜᱼᱟ 8 ᱱᱚᱢᱵᱚᱨ ᱨᱮ᱾ ᱟᱵ ᱱᱚᱣᱟ ᱟᱹᱞᱤᱧ ᱞᱤᱧ ᱯᱟᱲᱦᱟᱣ ᱟᱸᱡᱚᱢ ᱠᱟᱱᱟ᱾ ᱟᱵᱚ ᱜᱚᱨᱟᱢ ᱵᱚᱸᱜᱟ ᱦᱤᱞᱳᱜ ᱫᱚ ᱚᱠᱚᱭ ᱦᱚᱸ ᱱᱟᱞᱦᱟ ᱛᱩᱢᱟᱹᱞ ᱟᱨ ᱱᱤᱡᱮᱨ ᱠᱟᱹᱢᱤ ᱵᱟᱝ ᱠᱟᱛᱮ ᱥᱟᱶᱛᱟ ᱨᱮᱱᱟᱜ ᱥᱟᱡᱽ ᱵᱟᱡᱽ ᱟᱛᱮ ᱵᱚᱸᱜᱟ ᱴᱷᱟᱶ ᱨᱮ ᱟᱹᱛᱩ ᱨᱤᱱ ᱚᱲᱟᱜ ᱯᱤᱪᱷᱤ ᱥᱟᱸᱜᱮ ᱦᱚᱲ ᱥᱮᱴᱮᱨ ᱱᱤᱦᱟᱹᱛ ᱞᱟᱹᱠᱛᱤ ᱠᱟᱱᱟ᱾ ᱨᱤᱞᱤᱡᱤᱭᱟᱥ ᱤᱥᱩ ᱨᱮ ᱢᱮᱱᱮᱜᱼᱟᱭ, ᱡᱩᱫᱤ ᱟᱢ ᱵᱚᱸᱜᱟ ᱵᱩᱨᱩ ᱨᱮ ᱛᱟᱢ ᱯᱟᱹᱛᱭᱟᱹᱣ ᱢᱮᱱᱟᱜᱼᱟ, ᱟᱢᱟᱜ ᱵᱚᱸᱜᱟ ᱵᱩᱨᱩ ᱨᱮ, ᱟᱢᱟᱜ ᱚᱱᱟ ᱵᱚᱸᱜᱟ ᱵᱩᱨᱩ ᱨᱮ ᱛᱤᱱᱟᱹᱜ ᱵᱷᱟᱜᱤᱫᱟᱨᱤ ᱛᱟᱢ ᱢᱮᱱᱟᱜᱼᱟ, ᱛᱤᱱᱟᱹᱜ ᱵᱷᱟᱜᱮᱢ ᱦᱟᱛᱟᱣᱮᱜᱼᱟ᱾ ᱟᱵᱚ ᱪᱤᱠᱟᱹᱜ ᱠᱟᱱᱟ, ᱚᱫᱷᱤᱠᱟᱝᱥ ᱯᱩᱨᱟᱹ ᱵᱷᱟᱨᱚᱛ ᱫᱤᱥᱚᱢ ᱨᱮ ᱟᱹᱞᱤᱧ ᱞᱤᱧ ᱧᱮᱞᱮᱜᱼᱟ ᱟᱨ ᱟᱹᱞᱤᱧ ᱠᱚᱲᱟ ᱜᱤᱫᱽᱨᱟᱹ ᱦᱚᱛᱮ ᱛᱮᱞᱤᱧ ᱜᱟᱞᱢᱟᱨᱟᱜ ᱠᱟᱱᱟ, ᱵᱟᱰᱟᱭᱮᱜᱼᱟ ᱞᱤᱧ, ᱟᱹᱰᱤᱜᱟᱱ ᱟᱹᱛᱩ ᱨᱮ ᱟᱹᱰᱤᱜᱟᱱ ᱚᱱᱠᱟᱱ ᱦᱚᱲ ᱢᱮᱱᱟᱜ ᱠᱚᱣᱟ, ᱱᱮᱛᱟ ᱯᱚᱞᱤᱴᱤᱠᱥ ᱦᱚᱲ ᱠᱚ ᱢᱮᱱᱟᱜ ᱠᱚᱣᱟ, ᱡᱟᱦᱮᱨ ᱤᱫᱤ ᱠᱟᱛᱮ ᱟᱹᱰᱤ ᱩᱴᱞᱟᱹ ᱥᱤᱫᱟᱹ ᱠᱚ ᱵᱟᱠᱣᱟᱥᱟ, ᱦᱟᱱᱠᱟ ᱱᱟᱝᱠᱟ, ᱢᱮᱱᱠᱷᱟᱱ ᱩᱱᱠᱩ ᱦᱚᱲ ᱛᱤᱥ ᱦᱚᱸ ᱟᱠᱚ ᱦᱚᱸ ᱡᱟᱦᱮᱨ ᱠᱚᱫᱚ ᱵᱟᱠᱚ ᱪᱟᱞᱟᱣ ᱟᱠᱟᱱᱟ᱾ ᱟᱵᱚ ᱥᱚᱢᱟᱡᱽ ᱨᱮ 90% ᱨᱮ ᱡᱩᱫᱤ ᱵᱚᱱ ᱢᱮᱱᱟ, ᱮᱱᱠᱷᱟᱱ 75% ᱦᱚᱲ ᱜᱮ, ᱪᱮ ᱵᱟᱠᱷᱟᱱ 35%, ᱵᱟᱠᱷᱟᱱ ᱪᱚᱞᱚ 55% ᱦᱚᱲ ᱜᱮ ᱡᱟᱦᱮᱨ ᱠᱚ ᱪᱟᱞᱟᱜᱼᱟ᱾ ᱵᱟᱠᱤ 45% ᱦᱚᱲ ᱫᱚ ᱡᱟᱦᱮᱨ ᱠᱚᱫᱚ ᱵᱟᱠᱚ ᱪᱟᱞᱟᱜᱼᱟ᱾ ᱮᱱᱠᱷᱟᱱ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱦᱩᱭᱩᱜ ᱪᱮ ᱫᱷᱟᱲ ᱫᱤᱥᱚᱢ ᱢᱟᱹᱡᱷᱤ ᱯᱟᱨᱜᱟᱱᱟ ᱦᱩᱭᱩᱜ, ᱱᱚᱣᱟ ᱯᱨᱚᱥᱛᱟᱵ ᱮ ᱦᱟᱛᱟᱣ ᱟᱠᱟᱫᱼᱟ ᱠᱤ ᱟᱵᱚᱣᱟᱜ ᱱᱤᱡᱮᱨᱟᱜ ᱵᱚᱸᱜᱟ ᱵᱩᱨᱩ, ᱪᱮᱫᱟᱜ ᱠᱤ ᱟᱢᱟᱜ ᱵᱚᱸᱜᱟ ᱵᱩᱨᱩ ᱨᱮ ᱡᱩᱫᱤ ᱟᱢ ᱵᱟᱢ ᱥᱩᱨᱩᱜᱼᱟ, ᱱᱚᱠᱨᱤ ᱠᱷᱚᱱ ᱪᱷᱩᱴᱤ ᱵᱟᱢ ᱦᱟᱛᱟᱣᱟ, ᱠᱟᱹᱢᱤ ᱜᱮᱛᱟᱢ ᱢᱟᱨᱟᱝᱚᱜᱼᱟ, ᱟᱢᱟᱜ ᱵᱚᱸᱜᱟ ᱵᱩᱨᱩ ᱫᱚ ᱢᱟᱨᱟᱝ ᱵᱟᱝᱟ, ᱮᱱᱠᱷᱟᱱ ᱫᱚ ᱯᱷᱤᱨ ᱟᱢᱟᱜ ᱥᱚᱢᱟᱡᱽ ᱥᱟᱶᱛᱟ ᱪᱤᱠᱟᱹ ᱵᱟᱧᱪᱟᱜᱼᱟ? ᱮᱱᱠᱷᱟᱱ ᱡᱟᱦᱟᱸ ᱛᱤᱱᱟᱹᱜ ᱦᱚᱲ ᱱᱚᱣᱟ ᱵᱷᱤᱰᱤᱭᱳ ᱵᱚᱱ ᱧᱮᱞᱟ, ᱩᱱᱠᱩ ᱠᱚᱴᱷᱮᱱ ᱟᱹᱞᱤᱧᱟᱜ ᱱᱮᱦᱚᱨ ᱛᱟᱦᱮᱱᱟ, ᱟᱵᱚ ᱫᱚ ᱡᱟᱹᱥᱛᱤ ᱵᱚᱸᱜᱟ ᱵᱩᱨᱩ ᱫᱚ ᱵᱟᱹᱱᱩᱜ ᱟᱹᱱᱤᱡ, 12-13ᱴᱤ ᱜᱮ ᱯᱟᱞᱮ ᱵᱚᱸᱜᱟ ᱵᱩᱨᱩ ᱢᱮᱱᱟᱜᱼᱟ ᱯᱩᱨᱟᱹ ᱵᱚᱪᱷᱚᱨ ᱨᱮ᱾ ᱠᱷᱟᱱ 12-13ᱴᱤ ᱨᱮ ᱚᱱᱟ ᱨᱮᱦᱚᱸ ᱨᱚᱵᱤᱵᱟᱨ, ᱟᱹᱰᱤ ᱜᱟᱱ ᱵᱚᱸᱜᱟ ᱵᱩᱨᱩ ᱫᱚ ᱨᱚᱵᱤᱵᱟᱨ ᱫᱤᱱ ᱵᱚᱱ ᱵᱚᱸᱜᱟ ᱵᱩᱨᱩᱭᱮᱫᱼᱟ᱾ ᱟᱨ ᱵᱟᱹᱠᱤ ᱫᱤᱱ ᱡᱩᱫᱤ ᱠᱟᱹᱢᱤ ᱫᱤᱱ ᱨᱮ ᱛᱟᱯᱮ ᱯᱟᱲᱟᱜᱼᱟ, ᱮᱱᱠᱷᱟᱱ ᱫᱚ ᱵᱟᱨᱭᱟ ᱯᱮᱭᱟ ᱪᱷᱩᱴᱤ ᱪᱮ 10ᱴᱤ ᱜᱟᱱ ᱪᱷᱩᱴᱤ ᱫᱚ ᱛᱟᱵᱚᱱ ᱪᱷᱩᱴᱤ ᱯᱮ᱾ ᱱᱚᱣᱟᱛᱮ ᱥᱟᱢᱟᱡᱤᱠ ᱡᱩᱢᱤᱫ ᱧᱮᱞᱚᱜᱼᱟ, ᱱᱚᱣᱟᱛᱮ ᱟᱹᱛᱩ ᱡᱩᱢᱤᱫ ᱧᱮᱞᱚᱜᱼᱟ, ᱱᱚᱣᱟᱛᱮ ᱫᱟᱲᱮ ᱵᱩᱡᱷᱟᱹᱜᱼᱟ᱾ ᱡᱮᱛᱮ ᱦᱚᱲ ᱡᱩᱫᱤ ᱜᱤᱫᱽᱨᱟᱹ ᱯᱤᱫᱽᱨᱟᱹ ᱦᱟᱛᱮᱫ ᱥᱮᱛᱟᱜ ᱨᱮ ᱱᱟᱭᱠᱮ ᱵᱟᱵᱟ ᱥᱟᱜ ᱯᱮ ᱪᱟᱞᱟᱜᱼᱟ, ᱵᱚᱸᱜᱟ ᱵᱩᱨᱩ ᱯᱮ ᱧᱮᱞ ᱢᱩᱪᱟᱹᱫᱟ, ᱤᱱᱟᱹ ᱯᱚᱨᱮ ᱦᱩᱭ ᱫᱟᱲᱮᱭᱟᱜᱼᱟ ᱜᱤᱫᱽᱨᱟᱹ ᱠᱚᱠᱚ ᱦᱮᱡ ᱨᱩᱣᱟᱹᱲᱚᱜᱼᱟ, ᱟᱨ ᱤᱱᱟᱹ ᱯᱚᱨᱮ ᱟᱨᱦᱚᱸ ᱱᱚᱝᱠᱟ ᱜᱮ ᱯᱨᱚᱥᱟᱫᱤ ᱡᱚᱢ ᱞᱮᱠᱟ ᱟᱨᱦᱚᱸ ᱵᱚᱱ ᱥᱮᱱᱚᱜᱼᱟ᱾ ᱱᱚᱝᱠᱟᱛᱮ ᱟᱵᱚᱣᱟᱜ ᱡᱩᱢᱤᱫ ᱧᱮᱞᱚᱜᱼᱟ, ᱫᱟᱲᱮ ᱧᱮᱞᱚᱜᱼᱟ᱾ ᱢᱮᱱᱠᱷᱟᱱ ᱟᱵᱚᱨᱮᱱ ᱦᱚᱲ ᱱᱚᱣᱟ ᱡᱩᱢᱤᱫ ᱟᱨ ᱫᱟᱲᱮ ᱜᱮ ᱵᱟᱭ ᱫᱮᱠᱷᱟᱣ ᱥᱟᱱᱟᱭᱮᱫ ᱠᱚᱣᱟ᱾ ᱟᱨ ᱠᱚ ᱢᱮᱱᱟ, "ᱵᱟᱵᱚᱱ ᱡᱩᱢᱤᱫᱼᱟ᱾" ᱪᱤᱠᱟ ᱵᱟᱢ ᱡᱩᱢᱤᱫᱼᱟ? ᱟᱢ 12ᱴᱤ ᱵᱚᱸᱜᱟ ᱵᱩᱨᱩ ᱨᱮ ᱥᱩᱨᱩᱜ ᱢᱮᱥᱮ, ᱫᱩᱲᱩᱵ ᱢᱮ, ᱜᱟᱞᱢᱟᱨᱟᱣ ᱢᱮ, ᱜᱟᱞᱚᱪ ᱢᱮ᱾ ᱡᱟᱦᱟᱸ ᱞᱮᱠᱟ ᱵᱚᱸᱜᱟ ᱵᱩᱨᱩ ᱟᱵᱚ ᱵᱚᱱ ᱵᱟᱲᱟᱭᱟ, ᱡᱟᱦᱮᱨ ᱵᱚᱱ ᱪᱟᱞᱟᱜᱼᱟ, ᱚᱠᱟ ᱞᱮᱠᱟ ᱥᱤᱥᱴᱮᱢ ᱢᱮᱱᱟᱜᱼᱟ? ᱩᱢ ᱵᱟᱲᱟ ᱯᱷᱩᱨᱪᱟᱹᱜ ᱟᱵᱚᱱ, ᱱᱟᱭᱠᱮ ᱵᱟᱵᱟ ᱥᱚᱜ ᱪᱟᱣᱞᱮ ᱪᱮ ᱡᱟᱦᱟᱸ ᱛᱤᱱᱟᱹᱜ ᱜᱮ ᱱᱟᱦᱟᱜ ᱟᱡᱟᱜ ᱠᱟᱹᱢᱤ ᱦᱚᱨᱟ ᱢᱮᱱᱟᱜᱼᱟ, ᱥᱟᱯᱟᱵ ᱠᱚ ᱢᱮᱱᱟᱜᱼᱟ, ᱱᱚᱣᱟ ᱠᱚᱭ ᱥᱟᱢᱴᱟᱣᱟ᱾ ᱟᱨ ᱟᱹᱛᱩ ᱡᱟᱠ ᱦᱚᱲᱛᱮ, ᱡᱚᱜᱽ ᱢᱟᱹᱡᱷᱤ ᱦᱚᱛᱮᱛᱮ, ᱟᱹᱛᱩ ᱦᱚᱲ ᱦᱚᱛᱮᱛᱮ ᱟᱵᱚ ᱱᱟᱭᱠᱮ ᱵᱟᱵᱟ ᱵᱚᱱ ᱚᱰᱚᱠᱮᱭᱟ ᱟᱨ ᱡᱟᱦᱮᱨ ᱵᱚᱱ ᱤᱫᱤᱭᱮᱭᱟ᱾ ᱤᱫᱤ ᱠᱟᱛᱮ ᱚᱸᱰᱮ ᱦᱚᱸ ᱥᱟᱯᱟᱵ ᱠᱚᱭ ᱟᱬᱜᱚᱭᱟ ᱟᱨ ᱚᱸᱰᱮ ᱡᱟᱦᱟᱸ ᱜᱮ ᱵᱤᱫᱷᱤ ᱵᱤᱫᱷᱟᱱ ᱢᱮᱱᱟᱜᱼᱟ, ᱚᱱᱟᱭ ᱠᱟᱹᱢᱤᱭᱟ᱾ ᱤᱥᱠᱮ ᱵᱟᱫ ᱥᱟᱢᱟᱝ ᱡᱮᱛᱮ ᱦᱚᱲ ᱛᱮᱜᱮ ᱚᱸᱰᱮ ᱫᱚᱠᱚ ᱵᱟᱠᱷᱮᱬᱟ᱾ ᱱᱟᱭᱠᱮ ᱵᱟᱵᱟ ᱮᱠᱞᱟ ᱛᱮᱫᱚ ᱵᱟᱭ ᱵᱟᱠᱷᱮᱬᱟ, ᱥᱟᱱᱟᱢ ᱦᱚᱲ ᱛᱮᱜᱮ ᱠᱚ ᱵᱟᱠᱷᱮᱬᱟ᱾ ᱱᱚᱰᱮ ᱡᱩᱫᱤ ᱜᱤᱫᱽᱨᱟᱹ ᱠᱚᱵᱚᱱ ᱤᱫᱤ ᱠᱚᱣᱟ, ᱮᱱᱠᱷᱟᱱ ᱜᱤᱫᱽᱨᱟᱹ ᱠᱚᱠᱚ ᱪᱮᱫᱟ ᱥᱚᱢᱟᱡᱽ ᱨᱮᱱᱟᱜ ᱠᱟᱛᱷᱟ ᱠᱚ, ᱠᱩᱫᱩᱢ ᱠᱚ, ᱵᱤᱱᱛᱤ ᱠᱚ, ᱵᱟᱠᱷᱮᱬ ᱠᱚᱠᱚ ᱪᱮᱫᱟ᱾ ᱟᱨ ᱡᱩᱫᱤ ᱟᱵᱚ ᱜᱤᱫᱽᱨᱟᱹ ᱤᱫᱤ ᱜᱮ ᱵᱟᱵᱚᱱ ᱤᱫᱤ ᱠᱚᱣᱟ, ᱮᱱᱠᱷᱟᱱ ᱟᱵᱚᱣᱟᱜ ᱥᱟᱶᱛᱟ ᱥᱚᱢᱟᱡᱽ ᱨᱮᱱᱟᱜ ᱪᱤᱠᱟ ᱪᱮᱫᱟ? ᱩᱱᱤ ᱥᱟᱶᱛᱟ ᱯᱨᱚᱛᱤ ᱵᱷᱟᱣᱱᱟᱛᱢᱚᱠ ᱡᱩᱲᱟᱹᱣ ᱪᱤᱠᱟ ᱦᱩᱭᱩᱜᱼᱟ? ᱵᱟ ᱦᱩᱭᱩᱜᱼᱟ᱾ ᱮᱱᱠᱷᱟᱱ ᱥᱟᱶᱛᱟ ᱥᱚᱢᱟᱡᱽ ᱨᱮ ᱱᱚᱜᱼᱚ ᱱᱚᱣᱟ ᱠᱚ ᱟᱹᱰᱤ ᱞᱟᱹᱠᱛᱤ ᱡᱤᱱᱤᱥ ᱠᱟᱱᱟ᱾ ᱟᱵᱚ ᱤᱫᱤ ᱫᱚᱨᱠᱟᱨᱚᱜ ᱠᱟᱱᱟ ᱜᱤᱫᱽᱨᱟᱹ ᱠᱚ᱾ ᱡᱩᱫᱤ ᱟᱵᱚ ᱵᱚᱱ ᱤᱫᱤ ᱠᱮᱫ ᱠᱚᱣᱟ, ᱮᱱᱠᱷᱟᱱ ᱟᱵᱚᱨᱮᱱ ᱜᱤᱫᱽᱨᱟᱹ ᱟᱹᱰᱤ ᱜᱟᱱ ᱡᱤᱱᱤᱥ ᱠᱚ ᱪᱮᱫ ᱫᱟᱲᱮᱭᱟᱜᱼᱟ᱾ ᱠᱷᱟᱱ ᱱᱚᱣᱟ ᱫᱚ ᱱᱤᱛᱚᱜ ᱠᱷᱚᱱ ᱜᱮ, ᱱᱚᱣᱟ ᱵᱷᱤᱰᱤᱭᱳ ᱧᱮᱞ ᱯᱚᱨᱮ ᱠᱷᱚᱱ ᱜᱮ, ᱱᱮᱠᱥᱴ ᱡᱟᱦᱟᱸ ᱜᱮ ᱵᱚᱸᱜᱟ ᱵᱩᱨᱩ ᱦᱩᱭᱩᱜᱼᱟ, ᱟᱹᱥᱟᱹᱲᱤ ᱦᱩᱭᱩᱜᱼᱟ ᱱᱟᱦᱟᱜ, ᱟᱹᱥᱟᱹᱲᱤᱭᱟᱹ ᱵᱚᱸᱜᱟ ᱦᱩᱭᱩᱜᱼᱟ, ᱟᱹᱥᱟᱹᱲᱤ ᱵᱚᱸᱜᱟ ᱨᱮ ᱟᱯᱮ ᱯᱮ ᱤᱫᱤ ᱫᱟᱲᱮᱭᱟᱠᱚᱣᱟ ᱜᱤᱫᱽᱨᱟᱹ ᱠᱚ᱾ ᱱᱚᱣᱟ ᱪᱮᱥᱴᱟᱭ ᱢᱟ ᱡᱮᱛᱮ ᱦᱚᱲ ᱜᱮ᱾ ᱟᱨ ᱵᱟᱠᱷᱟᱱ ᱟᱹᱵᱤᱱᱟᱜ ᱥᱟᱶᱛᱟ ᱥᱚᱢᱟᱡᱽ ᱪᱮ ᱟᱹᱞᱤᱧᱟᱜ ᱥᱟᱶᱛᱟ ᱥᱚᱢᱟᱡᱽ ᱫᱚ ᱵᱟᱝ ᱠᱟᱱᱟ, ᱚᱱᱟ ᱫᱚ ᱟᱵᱚᱣᱟᱜ ᱠᱟᱱᱟ᱾ ᱟᱨ ᱟᱵᱚ ᱡᱮᱛᱮ ᱦᱚᱲ ᱛᱮ ᱱᱚᱣᱟ ᱫᱚ ᱧᱮᱞ ᱦᱩᱭᱩᱜᱼᱟ᱾ ᱟᱨ ᱡᱩᱫᱤ ᱵᱟᱵᱚᱱ ᱧᱮᱞᱟ, ᱮᱱᱠᱷᱟᱱ ᱢᱟ ᱥᱟᱶᱛᱟ ᱥᱚᱢᱟᱡᱽ ᱫᱚ ᱯᱷᱤᱨ ᱢᱩᱥᱠᱤᱞ ᱜᱮᱭᱟ ᱥᱟᱢᱴᱟᱣ ᱟᱨ ᱵᱟᱧᱪᱟᱣ ᱫᱚᱦᱚ᱾ ᱱᱚᱣᱟ ᱫᱚ ᱟᱵᱚ ᱡᱮᱛᱮ ᱦᱚᱲ ᱛᱮᱜᱮ ᱠᱟᱹᱢᱤ ᱫᱚᱨᱠᱟᱨ᱾ ᱟᱨ 9 ᱱᱚᱢᱵᱚᱨ ᱯᱨᱚᱥᱛᱟᱵ ᱨᱮ ᱪᱮᱫ ᱮ ᱢᱮᱱᱮᱜᱼᱟ, ᱱᱚᱣᱟ ᱵᱚᱱ ᱧᱮᱞᱟ᱾ 9 ᱱᱚᱢᱵᱚᱨ ᱯᱨᱚᱥᱛᱟᱵ, ᱟᱹᱰᱤ ᱱᱟᱯᱟᱭ ᱯᱨᱚᱥᱛᱟᱵ᱾ ᱥᱚᱢᱟᱡᱽ ᱨᱮ ᱱᱟᱯᱟᱭ ᱠᱟᱹᱢᱤ ᱟᱱ ᱠᱚ ᱥᱚᱢᱢᱟᱱ ᱠᱚ ᱞᱟᱹᱜᱤᱫ ᱢᱤᱫ ᱥᱚᱢᱢᱟᱱ ᱥᱚᱢᱟᱨᱳᱦ ᱥᱟᱯᱲᱟᱜᱼᱟ᱾ ᱱᱚᱣᱟ ᱫᱚ ᱟᱹᱰᱤ ᱱᱟᱯᱟᱭ ᱥᱟᱨᱦᱟᱣ ᱠᱟᱱᱟ ᱠᱤ ᱡᱟᱦᱟᱸ ᱛᱤᱱᱟᱹᱜ ᱜᱮ ᱥᱚᱢᱟᱡᱽ ᱨᱮ ᱦᱚᱲ ᱠᱚ ᱠᱟᱹᱢᱤᱭᱟᱠᱚ, ᱱᱩᱠᱩ ᱦᱚᱲ ᱠᱚᱦᱚᱸ ᱥᱟᱨᱦᱟᱣ ᱫᱚᱨᱠᱟᱨᱚᱜ ᱠᱟᱱᱟ᱾ ᱟᱨ ᱱᱚᱣᱟ ᱫᱚ ᱢᱟᱹᱡᱷᱤ ᱯᱟᱨᱜᱟᱱᱟ ᱢᱟᱦᱟᱞ ᱦᱚᱛᱮ ᱛᱮᱜᱮ ᱫᱷᱟᱲ ᱫᱤᱥᱚᱢ ᱨᱮᱫᱚ ᱥᱟᱡᱟᱣ ᱥᱟᱯᱲᱟᱣᱜᱼᱟ᱾ ᱟᱨ ᱚᱱᱠᱟᱱ ᱠᱚ ᱡᱟᱦᱟᱸ ᱛᱤᱱᱟᱹᱜ ᱜᱮ ᱭᱳᱜᱽᱫᱟᱱ, ᱚᱱᱟ ᱫᱚ ᱢᱟᱹᱡᱷᱤ ᱵᱟᱵᱟ ᱠᱚᱜᱮ ᱠᱚ ᱪᱩᱱᱟᱹᱣ ᱠᱚᱣᱟ᱾ ᱟᱹᱛᱩ ᱨᱤᱱ ᱚᱠᱚᱭ ᱦᱚᱲ ᱥᱚᱢᱢᱟᱱ ᱞᱟᱭᱚᱠ ᱦᱚᱲ ᱠᱟᱱᱟᱭ, ᱚᱱᱠᱟᱱ ᱠᱚᱠᱚ ᱪᱩᱱᱟᱹᱣ ᱠᱚᱣᱟ ᱟᱨ ᱩᱱᱠᱩ ᱠᱚᱫᱚ ᱠᱚ ᱥᱚᱢᱢᱟᱱ ᱠᱚᱣᱟ᱾ ᱫᱤᱥᱚᱢ ᱛᱟᱞᱟᱨᱮ, ᱫᱷᱟᱲ ᱫᱤᱥᱚᱢ ᱛᱟᱞᱟᱨᱮ ᱱᱩᱠᱩ ᱫᱚ ᱥᱚᱢᱢᱟᱱ ᱠᱚ ᱮᱢᱟ ᱠᱚᱣᱟ᱾ ᱟᱨ ᱡᱟᱦᱟᱸ ᱜᱮ ᱱᱟᱦᱟᱜ ᱪᱟᱞ ᱦᱩᱭᱩᱜᱼᱟ, ᱥᱟᱢᱟᱱ ᱥᱟᱠᱟᱢ ᱡᱟᱦᱟᱸ ᱜᱮ ᱛᱟᱦᱮᱱᱟ, ᱱᱚᱣᱟ ᱠᱚ ᱪᱟᱞ ᱟᱠᱚ᱾ ᱱᱚᱣᱟ ᱵᱚᱱ ᱧᱮᱞ ᱟᱹᱜᱩ ᱟᱠᱟᱜᱼᱟ᱾ ᱟᱨ ᱱᱚᱝᱠᱟ ᱜᱮ ᱡᱩᱫᱤ ᱟᱨᱦᱚᱸ ᱠᱟᱹᱢᱤ ᱠᱚ ᱥᱟᱶᱛᱟ ᱥᱚᱢᱟᱡᱽ ᱨᱮ, ᱮᱱᱠᱷᱟᱱ ᱱᱚᱝᱠᱟᱛᱮ ᱟᱵᱚᱣᱟᱜ ᱩᱯᱨᱩᱢ ᱢᱤᱫᱴᱤᱡ ᱦᱤᱡᱩᱜᱼᱟ, ᱫᱮᱥ ᱨᱮ ᱫᱤᱥᱚᱢ ᱨᱤᱱ ᱦᱚᱲ ᱠᱚ ᱴᱷᱤᱠᱟᱹ ᱫᱟᱲᱮᱭᱟᱵᱚᱱᱟ᱾ ᱱᱚᱣᱟ ᱫᱚ ᱟᱹᱰᱤ ᱞᱟᱹᱠᱛᱤᱭᱟᱱ ᱡᱤᱱᱤᱥ ᱠᱟᱱᱟ, ᱱᱚᱝᱠᱟᱱᱟᱜ ᱠᱚᱫᱚ ᱦᱩᱭᱩᱜ ᱫᱚᱨᱠᱟᱨᱚᱜ ᱠᱟᱱᱟ᱾ ᱟᱨ ᱱᱤᱛᱚᱜ 10 ᱱᱚᱢᱵᱚᱨ ᱯᱚᱭᱮᱱᱴ ᱨᱮᱵᱚᱱ ᱪᱟᱞᱟᱜᱼᱟ, ᱡᱟᱦᱟᱸ ᱱᱤᱛᱚᱜᱟᱜ ᱰᱮᱴ ᱨᱮ ᱡᱮᱛᱮ ᱠᱷᱚᱱ ᱵᱷᱟᱭᱴᱟᱞ ᱯᱚᱭᱮᱱᱴ ᱠᱟᱱᱟ᱾ ᱱᱚᱣᱟ ᱯᱚᱭᱮᱱᱴ ᱟᱹᱰᱤ ᱤᱢᱯᱚᱨᱴᱮᱱᱴᱟ᱾ ᱱᱚᱣᱟ ᱯᱚᱭᱮᱱᱴ ᱫᱚ ᱦᱩᱭᱩᱜ ᱠᱟᱱᱟ, ᱢᱤᱫ ᱯᱟᱹᱨᱤᱥ ᱨᱮ ᱵᱟᱯᱞᱟᱜ ᱫᱚ ᱮᱠᱟᱞ ᱢᱟᱱᱟ ᱜᱮᱭᱟ᱾ ᱢᱟᱹᱡᱷᱤ ᱢᱚᱬᱮ ᱦᱚᱲ ᱠᱚ ᱟᱞᱚᱵᱚᱱ ᱥᱟᱹᱠᱷᱤ ᱥᱚᱵᱷᱟᱭ ᱢᱟ᱾ ᱟᱵᱚ ᱫᱚ ᱢᱮᱱᱟᱠᱚ, ᱩᱞ ᱫᱚ ᱩᱞ ᱠᱟᱱᱟ, ᱚᱠᱟ ᱫᱚ ᱡᱚᱡᱚᱣᱟ, ᱚᱠᱟ ᱫᱚ ᱦᱮᱲᱮᱢᱟ, ᱚᱠᱟ ᱫᱚ ᱢᱚᱴᱟᱦᱟ, ᱚᱠᱟ ᱫᱚ ᱦᱩᱰᱤᱧᱟ, ᱚᱠᱟ ᱫᱚ ᱢᱟᱨᱟᱝᱟ, ᱚᱠᱟ ᱫᱚ ᱦᱩᱰᱤᱧᱟ᱾ ᱡᱚᱡᱚ ᱫᱚ ᱡᱚᱡᱚ ᱠᱟᱱ ᱜᱮᱭᱟ, ᱩᱞ ᱦᱚᱸ ᱩᱞ ᱠᱟᱱ ᱜᱮᱭᱟ, ᱟᱢᱲᱟ ᱦᱚᱸ ᱟᱢᱲᱟ ᱠᱟᱱ ᱜᱮᱭᱟ᱾ ᱚᱱᱠᱟᱜᱮ ᱢᱟᱹᱱᱢᱤ ᱦᱚᱸᱠᱚ ᱢᱟᱹᱱᱢᱤ ᱠᱟᱱ ᱜᱮᱭᱟ᱾ ᱢᱟᱹᱱᱢᱤ ᱨᱮ ᱡᱟᱹᱛᱤ ᱢᱮᱱᱟᱜᱼᱟ, ᱢᱟᱹᱱᱢᱤ ᱨᱮ ᱯᱟᱹᱨᱤᱥ ᱢᱮᱱᱟᱜᱼᱟ᱾ ᱟᱵᱚ ᱫᱚ ᱥᱟᱱᱛᱟᱲ ᱡᱟᱹᱛᱤ ᱨᱤᱱ ᱦᱚᱲ ᱠᱟᱱᱟ ᱵᱚᱱ᱾ ᱟᱵᱚᱣᱟᱜ ᱟᱞᱟᱫᱟ ᱟᱞᱟᱫᱟ ᱯᱟᱹᱨᱤᱥ ᱢᱮᱱᱟᱜᱼᱟ, ᱢᱮᱱᱠᱷᱟᱱ ᱢᱤᱫ ᱯᱟᱹᱨᱤᱥ ᱨᱮ ᱵᱟᱯᱞᱟᱜ ᱫᱚ ᱮᱠᱟᱞ ᱢᱟᱱᱟ ᱜᱮᱭᱟ᱾ ᱱᱚᱣᱟ ᱫᱚ ᱥᱚᱢᱟᱡᱽ ᱨᱮᱱᱟᱜ ᱥᱮᱫᱟᱭ ᱠᱷᱚᱱ ᱜᱮ ᱢᱟᱱᱟᱣ ᱵᱟᱛᱟᱣ ᱟᱹᱜᱩ᱾ ᱢᱮᱱᱠᱷᱟᱱ ᱠᱤᱪᱷᱩ ᱜᱟᱱ ᱛᱟᱞᱟᱨᱮ ᱦᱚᱲ ᱠᱚ ᱜᱚᱲᱵᱚᱲ ᱠᱮᱜᱼᱟ ᱟᱨ ᱱᱚᱣᱟ ᱨᱮ ᱵᱟᱠᱚ ᱫᱷᱮᱭᱟᱱ ᱟᱫᱟ ᱠᱤ ᱱᱚᱣᱟ ᱤᱫᱤ ᱠᱟᱛᱮ ᱵᱟᱹᱲᱤᱡ ᱦᱩᱭ ᱫᱟᱲᱮᱭᱟᱜᱼᱟ᱾ ᱯᱞᱟᱥ ᱯᱞᱟᱥ ᱫᱚ ᱛᱤᱥ ᱦᱚᱸ ᱵᱟᱭ ᱢᱟᱭᱱᱟᱥᱚᱜᱼᱟ, ᱴᱷᱤᱠ ᱜᱮᱭᱟ? ᱪᱮ ᱵᱟᱠᱷᱟᱱ ᱯᱞᱟᱥ ᱯᱞᱟᱥ ᱫᱚ, ᱵᱟᱹᱛᱤ ᱠᱚ ᱡᱚᱠᱷᱚᱱ ᱵᱚᱱ ᱡᱩᱞᱟ, ᱯᱞᱟᱥ ᱯᱞᱟᱥ ᱫᱚ ᱛᱤᱥ ᱦᱚᱸ ᱯᱞᱟᱥ ᱫᱚ ᱵᱟᱭ ᱡᱩᱞᱩᱜᱼᱟ, ᱯᱞᱟᱥ ᱢᱟᱭᱱᱟᱥ ᱦᱩᱭᱩᱜ ᱜᱮᱭᱟ᱾ ᱚᱱᱠᱟᱜᱮ ᱡᱟᱦᱟᱸ ᱜᱮ ᱯᱚᱯᱚᱝᱲᱟ ᱠᱚ, ᱦᱚᱱ ᱜᱟᱰᱟ ᱠᱚᱠᱚ ᱵᱮᱱᱟᱜᱼᱟ, ᱱᱚᱣᱟ ᱨᱮ ᱠᱤᱪᱷᱤ ᱜᱟᱱ ᱯᱟᱞᱮᱫ ᱚᱱᱟ ᱥᱮᱨᱣᱟ ᱨᱮ ᱫᱳᱥ ᱦᱩᱭᱩᱜᱼᱟ᱾ ᱚᱱᱟ ᱤᱫᱤ ᱠᱟᱛᱮ ᱜᱮ ᱥᱮᱫᱟᱭ ᱠᱷᱚᱱ ᱜᱮ ᱯᱟᱹᱨᱤᱥ ᱯᱟᱹᱨᱤᱥ ᱫᱚ ᱵᱟᱠᱚ ᱵᱟᱯᱞᱟᱜᱼᱟ, ᱯᱟᱹᱨᱤᱥ ᱫᱚ ᱵᱷᱮᱜᱟᱨ ᱠᱟᱛᱮ ᱜᱮᱠᱚ ᱵᱟᱯᱞᱟᱜᱼᱟ᱾ ᱟᱨ ᱱᱚᱣᱟ ᱨᱮ ᱢᱟᱹᱡᱷᱤ ᱢᱚᱬᱮ ᱦᱚᱲ ᱡᱚᱵ ᱛᱚᱠ ᱵᱟᱠᱚ ᱥᱟᱹᱠᱷᱤ ᱥᱚᱵᱷᱟᱜᱼᱟ, ᱮᱱᱠᱷᱟᱱ ᱱᱚᱣᱟ ᱵᱟᱯᱞᱟ ᱫᱚ ᱵᱟᱭ ᱞᱮᱠᱷᱟᱜᱼᱟ᱾ ᱱᱚᱣᱟ ᱫᱚ ᱜᱩᱛᱤ ᱠᱟᱹᱲᱢᱤ ᱠᱚ ᱠᱷᱟᱴᱟᱣᱮᱫ ᱠᱚ ᱞᱮᱠᱟ ᱜᱮ ᱵᱩᱡᱷᱟᱹᱜᱼᱟ᱾ ᱟᱫᱚ ᱚᱱᱟ ᱠᱷᱟᱹᱛᱤᱨ ᱜᱮ ᱢᱟᱹᱡᱷᱤ ᱢᱚᱬᱮ ᱦᱚᱲᱟᱜ ᱱᱚᱣᱟ ᱫᱚ ᱫᱟᱲᱮ ᱠᱟᱱᱟ ᱠᱤ ᱟᱞᱚ ᱵᱚᱱ ᱥᱟᱹᱠᱷᱤ ᱥᱚᱵᱷᱟ ᱟᱠᱚ ᱢᱟ᱾ ᱱᱚᱝᱠᱟ ᱡᱟᱦᱟᱸᱭ ᱜᱮᱠᱚ ᱠᱟᱹᱢᱤᱭᱟ ᱟᱹᱛᱩ ᱚᱲᱟᱜ ᱠᱚᱨᱮ, ᱯᱟᱹᱨᱤᱥ ᱯᱟᱹᱨᱤᱥ ᱨᱮ ᱠᱩᱲᱤ ᱦᱩᱭᱩᱜ ᱪᱮ ᱠᱚᱲᱟ ᱦᱩᱭᱩᱜ, ᱮᱠ ᱛᱚ ᱱᱩᱠᱤᱱ ᱫᱚᱵᱚᱱ ᱵᱟᱯᱟᱠ ᱠᱤᱱ ᱢᱟ, ᱟᱨ ᱵᱟᱠᱷᱟᱱ ᱱᱩᱠᱤᱱ ᱫᱚ ᱟᱞᱚᱯᱮ ᱥᱟᱹᱠᱷᱤ ᱥᱚᱵᱷᱟ ᱟᱹᱠᱤᱱᱟ, ᱜᱩᱛᱤ ᱠᱟᱹᱲᱢᱤ ᱞᱮᱠᱟ ᱜᱮᱠᱤᱱ ᱛᱟᱦᱮᱸ ᱦᱚᱪᱚᱜ ᱢᱟ᱾ ᱱᱚᱝᱠᱟᱛᱮ ᱱᱚᱣᱟ ᱠᱟᱹᱢᱤ ᱠᱚ ᱱᱚᱰᱮ ᱧᱮᱞᱚᱜ ᱠᱟᱱᱟ ᱟᱨ ᱨᱟᱹᱥᱠᱟᱹ ᱵᱩᱡᱷᱟᱹᱜ ᱠᱟᱱᱟ ᱱᱚᱝᱠᱟᱱᱟᱜ ᱥᱚᱢᱟᱡᱽ ᱨᱮ ᱯᱨᱚᱥᱛᱟᱣ ᱦᱟᱛᱟᱣ ᱟᱠᱟᱱᱟ᱾ ᱢᱮᱱᱠᱷᱟᱱ ᱟᱵᱚ ᱛᱤᱱᱟᱹᱜ ᱵᱚᱱ ᱢᱟᱱᱟᱣ ᱵᱟᱛᱟᱣᱮᱫᱼᱟ, ᱱᱚᱣᱟ ᱟᱹᱰᱤ ᱞᱟᱹᱠᱛᱤᱭᱟ᱾ ᱟᱵᱚᱣᱟᱜ ᱢᱟᱱᱟᱣ ᱵᱟᱛᱟᱣ ᱟᱹᱰᱤ ᱞᱟᱹᱠᱛᱤᱭᱟ ᱟᱨ ᱱᱚᱣᱟ ᱢᱟᱱᱟᱣ ᱵᱟᱛᱟᱣ ᱦᱩᱭᱩᱜ ᱫᱚᱨᱠᱟᱨᱚᱜ ᱠᱟᱱᱟ᱾ ᱡᱩᱫᱤ ᱵᱟᱵᱚᱱ ᱢᱟᱱᱟᱣ ᱵᱟᱛᱟᱣᱟ, ᱮᱱᱠᱷᱟᱱ ᱟᱵᱚᱣᱟᱜ ᱥᱟᱶᱛᱟ ᱥᱚᱢᱟᱡᱽ ᱜᱮ ᱞᱟᱹᱸᱫᱩᱲᱚᱜᱼᱟ, ᱮᱴᱟᱜ ᱦᱚᱲᱟᱜ ᱫᱚ ᱵᱟᱭ ᱞᱟᱹᱸᱫᱩᱲᱚᱜᱼᱟ᱾ ᱟᱵᱚᱣᱟᱜ ᱜᱮ ᱥᱟᱶᱛᱟ ᱥᱚᱢᱟᱡᱽ ᱜᱮ ᱦᱤᱨᱤᱡ ᱯᱟᱹᱥᱤᱨᱚᱜᱼᱟ᱾ ᱱᱚᱝᱠᱟᱛᱮ ᱟᱵᱚ 11 ᱱᱚᱢᱵᱚᱨ ᱨᱮᱵᱚᱱ ᱪᱟᱞᱟᱜᱼᱟ᱾ 11 ᱱᱚᱢᱵᱚᱨ ᱯᱨᱚᱥᱛᱟᱵ ᱦᱚᱸ ᱟᱹᱰᱤ ᱥᱚᱢᱟᱡᱽ ᱞᱟᱹᱜᱤᱫ ᱟᱹᱰᱤ ᱱᱟᱯᱟᱭᱟ᱾ ᱟᱨ ᱠᱚᱲᱟ ᱜᱤᱫᱽᱨᱟᱹ ᱠᱚ ᱱᱤᱛᱚᱜ ᱠᱩᱲᱤ ᱜᱤᱫᱽᱨᱟᱹ ᱠᱚ ᱱᱚᱣᱟ ᱵᱟᱰᱟᱭ ᱫᱚᱨᱠᱟᱨᱚᱜ ᱠᱟᱱᱟ, ᱧᱮᱞ ᱫᱚᱨᱠᱟᱨᱚᱜ ᱠᱟᱱᱟ, ᱟᱸᱡᱚᱢ ᱫᱚᱨᱠᱟᱨᱚᱜ ᱠᱟᱱᱟ᱾ ᱱᱚᱣᱟ ᱫᱚ ᱦᱩᱭᱩᱜ ᱠᱟᱱᱟ, ᱟᱵᱚ ᱫᱚ ᱫᱤᱠᱩ ᱞᱮᱠᱟ ᱦᱚᱨᱤᱵᱚᱞ ᱦᱚᱨᱤ ᱫᱚ ᱵᱟᱝ ᱵᱚᱱ ᱢᱮᱱᱟ, ᱟᱵᱚ ᱫᱚ ᱠᱷᱮᱨᱣᱟᱲ ᱞᱮᱠᱟ ᱦᱤᱨᱞᱟᱹ ᱢᱟᱨᱟᱝ ᱵᱩᱨᱩ ᱦᱤᱨᱞᱟᱹ ᱵᱚᱱ ᱢᱮᱱᱟ᱾ ᱱᱚᱣᱟ ᱨᱮ ᱯᱨᱚᱥᱛᱟᱵ ᱦᱟᱛᱟᱣ ᱟᱠᱟᱱᱟ, ᱞᱮᱠᱤᱱ ᱱᱚᱣᱟ ᱯᱨᱚᱥᱛᱟᱵ ᱫᱚ ᱯᱚᱨᱮᱛᱮ ᱠᱟᱹᱡ ᱠᱚ ᱦᱮᱨ ᱯᱷᱮᱨ ᱧᱚᱜ ᱟᱠᱟᱜᱼᱟ᱾ ᱟᱹᱞᱤᱧᱟᱜ ᱡᱟᱦᱟᱸ ᱞᱮᱠᱟ ᱵᱟᱰᱟᱭ, ᱠᱟᱹᱢᱤ ᱡᱟᱹᱱᱤ, ᱱᱚᱰᱮ ᱱᱟᱦᱟᱜ ᱚᱱᱟ ᱡᱤᱱᱤᱥ ᱵᱟᱝ ᱚᱞ ᱞᱮᱱᱟ, ᱠᱟᱹᱢᱤ ᱡᱟᱹᱱᱤ ᱰᱟᱠ ᱫᱚ ᱚᱠᱟ ᱞᱟᱹᱠᱛᱤᱜᱼᱟ ᱚᱱᱟ ᱵᱚᱱ ᱰᱟᱠᱟ, ᱢᱮᱱᱠᱷᱟᱱ ᱰᱮᱦᱮᱨ ᱠᱷᱚᱱ ᱰᱮᱦᱮᱨ ᱦᱤᱨᱞᱟᱹ ᱢᱟᱨᱟᱝ ᱵᱩᱨᱩ ᱰᱟᱠ ᱜᱮᱵᱚᱱ ᱢᱮᱱᱟ᱾ ᱞᱟᱹᱠᱛᱤ ᱡᱟᱹᱱᱤ ᱟᱵᱚᱣᱟᱜ ᱡᱟᱦᱟᱸ ᱰᱟᱠ ᱢᱮᱱᱟᱜᱼᱟ, ᱪᱮᱫᱟᱜ ᱠᱤ ᱱᱚᱣᱟ ᱤᱫᱤ ᱠᱟᱛᱮ ᱛᱚᱛᱛᱷᱚ ᱟᱨ ᱥᱟᱹᱵᱩᱛ ᱵᱟᱵᱚᱱ ᱧᱟᱢ ᱫᱟᱲᱮᱭᱟᱜ ᱠᱟᱱᱟ᱾ ᱱᱚᱣᱟ ᱫᱚ ᱪᱷᱟᱹᱛᱤᱠ ᱠᱚᱣᱟᱜ ᱠᱟᱱᱟ ᱥᱮ ᱟᱵᱚᱣᱟᱜ ᱠᱟᱱᱟ? ᱟᱹᱰᱤᱜᱟᱱ ᱦᱚᱲ ᱟᱵᱚᱨᱮᱱ ᱢᱮᱱᱟᱜ ᱠᱚᱣᱟ, ᱦᱟᱲᱟᱢ ᱠᱚ, ᱩᱱᱠᱩ ᱠᱚ ᱞᱟᱹᱭᱟ ᱱᱚᱣᱟ ᱥᱮᱨᱣᱟ ᱨᱮᱱᱟᱝ ᱰᱟᱠ ᱠᱟᱱᱟ, ᱦᱚᱨᱤᱵᱚᱞ ᱦᱚᱨᱤ ᱰᱟᱠ ᱫᱚ ᱟᱵᱚ ᱥᱮᱨᱣᱟ ᱨᱮᱱᱟᱝ ᱰᱟᱠ ᱠᱟᱱ ᱜᱮᱭᱟ, ᱱᱚᱣᱟ ᱫᱚ ᱪᱷᱟᱹᱛᱤᱠᱟᱜ ᱰᱟᱠ ᱫᱚ ᱵᱟᱝ ᱠᱟᱱᱟ᱾ ᱟᱲᱟᱝ ᱦᱩᱭ ᱫᱟᱲᱮᱭᱟᱜᱼᱟ ᱪᱷᱟᱹᱛᱤᱠ ᱞᱮᱠᱟ ᱵᱚᱱ ᱵᱩᱡᱷᱟᱹᱣᱮᱫᱼᱟ, ᱢᱮᱱᱠᱷᱟᱱ ᱱᱚᱣᱟ ᱫᱚ ᱟᱵᱚᱣᱟᱜ ᱥᱮᱨᱣᱟ ᱨᱮᱱᱟᱝ ᱰᱟᱠ ᱠᱟᱱᱟ᱾ ᱟᱨ ᱦᱤᱨᱞᱟᱹ ᱢᱟᱨᱟᱝ ᱵᱩᱨᱩ ᱦᱤᱨᱞᱟᱹ ᱫᱚ ᱜᱚᱴᱟ ᱫᱚ ᱵᱟᱝ ᱠᱚ ᱰᱟᱠᱟ᱾ ᱚᱱᱟ ᱠᱷᱟᱹᱛᱤᱨ ᱛᱮ ᱱᱚᱣᱟ ᱨᱮ ᱟᱹᱰᱤ ᱜᱟᱱ ᱮᱯᱮᱨᱦᱮᱸᱰᱮ ᱢᱮᱱᱟᱜᱼᱟ᱾ ᱟᱨ ᱱᱚᱣᱟ ᱪᱟᱞᱟᱣ ᱦᱚᱸ ᱪᱟᱞᱟᱜ ᱠᱟᱱᱟ ᱠᱤ ᱱᱚᱣᱟ ᱫᱚ ᱞᱟᱹᱠᱛᱤ ᱡᱟᱹᱱᱤ, ᱠᱟᱹᱢᱤ ᱡᱟᱹᱱᱤ, ᱚᱠᱟ ᱠᱟᱹᱢᱤ ᱨᱮ ᱚᱠᱟ ᱞᱮᱠᱟ ᱰᱟᱠ ᱦᱩᱭᱩᱜᱼᱟ, ᱚᱱᱟ ᱫᱚ ᱚᱸᱰᱮ ᱨᱤᱱ ᱟᱹᱛᱩ ᱦᱚᱲ ᱠᱚ, ᱚᱸᱰᱮ ᱨᱤᱱ ᱯᱩᱨᱩᱫᱷᱩᱞ ᱠᱚ, ᱜᱟᱹᱠᱷᱩᱲ ᱠᱚ ᱦᱚᱛᱮ ᱛᱮᱜᱮ ᱚᱱᱟ ᱫᱚᱠᱚ ᱫᱤᱥ ᱦᱩᱫᱤᱥ ᱠᱚ ᱮᱢᱟ᱾ ᱱᱚᱣᱟ ᱡᱤᱱᱤᱥ ᱫᱚ ᱱᱟᱦᱟᱜ ᱟᱵᱚ ᱵᱚᱱ ᱵᱟᱰᱟᱭ ᱧᱟᱢ ᱟᱠᱟᱜᱼᱟ᱾ ᱱᱚᱝᱠᱟ ᱦᱟᱛᱮᱫ ᱠᱟᱹᱢᱤ ᱪᱟᱞᱟᱜ ᱠᱟᱱᱟ᱾ ᱟᱨ ᱱᱚᱝᱠᱟᱛᱮ ᱟᱵᱚᱨᱮᱱ ᱜᱟᱹᱠᱷᱩᱲ ᱠᱚ ᱦᱚᱛᱮᱛᱮ ᱱᱚᱣᱟ ᱫᱚ ᱟᱵᱚ ᱦᱚᱸᱵᱚᱱ ᱵᱟᱰᱟᱭ ᱧᱟᱢ ᱟᱠᱟᱫᱼᱟ ᱠᱤ ᱱᱚᱝᱠᱟᱱᱟᱜ ᱠᱟᱹᱢᱤ ᱫᱚ ᱱᱤᱛᱚᱜ ᱵᱚᱨᱛᱚᱢᱟᱱ ᱪᱟᱞᱟᱜ ᱠᱟᱱᱟ ᱟᱨ ᱱᱚᱣᱟ ᱨᱮ ᱟᱵᱚ ᱦᱚᱸᱵᱚᱱ ᱧᱮᱞᱮᱜᱼᱟ᱾ ᱚᱱᱠᱟᱛᱮ ᱱᱚᱣᱟ ᱫᱚ ᱮᱯᱮᱨᱮᱸᱰᱮ ᱨᱮᱱᱟᱜ ᱠᱟᱛᱷᱟ ᱫᱚ ᱵᱟᱝ ᱠᱟᱱᱟ᱾ ᱡᱟᱦᱟᱸ ᱨᱮ ᱞᱟᱹᱠᱛᱤ ᱡᱟᱹᱱᱤ ᱚᱸᱰᱮ ᱫᱚ ᱦᱤᱨᱞᱟᱹ ᱢᱟᱨᱟᱝ ᱵᱩᱨᱩ ᱦᱤᱨᱞᱟᱹ ᱵᱚᱱ ᱢᱮᱱ ᱢᱟ ᱟᱨ ᱞᱟᱹᱠᱛᱤ ᱡᱟᱹᱱᱤ ᱦᱚᱨᱤᱵᱚᱞ ᱰᱟᱠ ᱵᱚᱱ ᱮᱢ ᱢᱟ᱾ ᱱᱚᱣᱟ ᱫᱚ ᱞᱟᱹᱠᱛᱤ ᱦᱤᱥᱟᱹᱵ ᱜᱮ ᱚᱱᱠᱟᱱ ᱡᱟᱭᱜᱟ ᱨᱮ ᱦᱩᱭᱩᱜᱼᱟ᱾ ᱱᱚᱣᱟ ᱫᱚ ᱯᱨᱚᱥᱛᱟᱵ 11 ᱱᱚᱢᱵᱚᱨ ᱨᱮ ᱢᱮᱱᱟᱜᱼᱟ᱾ ᱟᱨ ᱱᱤᱛᱚᱜ ᱯᱨᱚᱥᱛᱟᱵ ᱨᱮᱵᱚᱱ ᱧᱮᱞᱟ ᱠᱤ 12 ᱱᱚᱢᱵᱚᱨ ᱯᱨᱚᱥᱛᱟᱵ ᱨᱮ ᱪᱮᱫ ᱠᱤᱱ ᱢᱮᱱᱮᱜᱼᱟ ᱟᱨ ᱪᱮᱫ ᱚᱞ ᱟᱠᱟᱱᱟ, ᱚᱱᱟ ᱵᱚᱱ ᱯᱟᱲᱦᱟᱣ ᱟᱸᱡᱚᱢ ᱟᱯᱮ ᱠᱟᱱᱟ᱾ 12 ᱱᱚᱢᱵᱚᱨ ᱯᱨᱚᱥᱛᱟᱵ ᱨᱮ ᱢᱮᱱᱟᱜᱼᱟ, ᱪᱷᱟᱹᱛᱤᱠ ᱥᱟᱶ ᱟᱱᱟ ᱱᱤᱭᱟᱹ ᱫᱚ ᱢᱟᱱᱟ ᱜᱮᱭᱟ᱾ ᱡᱩᱫᱤ ᱡᱟᱦᱟᱸᱭ ᱱᱚᱣᱟ ᱠᱟᱹᱭ ᱠᱷᱟᱱᱮ ᱠᱷᱟᱱ ST ᱠᱳᱴᱟ ᱥᱚᱨᱠᱟᱨᱤ ᱞᱟᱵᱷ ᱫᱚ ᱟᱞᱚᱭ ᱧᱟᱢ ᱢᱟ ᱢᱮᱱᱛᱮ ᱥᱚᱨᱠᱟᱨ ᱴᱷᱮᱱ ᱢᱟᱹᱡᱷᱤ ᱯᱟᱨᱜᱟᱱᱟ ᱢᱟᱦᱟᱞᱮ ᱟᱨᱫᱟᱥ ᱮ ᱮᱢᱟ᱾ ᱥᱚᱢᱟᱡᱽ ᱯᱟᱥᱴᱟ ᱠᱷᱚᱱ, ᱪᱮᱫᱟᱜ ᱠᱤ ᱥᱚᱢᱟᱡᱽ ᱨᱮᱜᱮ ᱠᱟᱥᱴ ᱥᱟᱨᱴᱤᱯᱷᱤᱠᱮᱴ ᱵᱮᱱᱟᱜ ᱠᱟᱱᱟ, ᱨᱮᱥᱤᱰᱮᱱᱥᱤᱭᱟᱞ ᱵᱮᱱᱟᱜ ᱠᱟᱱᱟ, ᱟᱨ ᱥᱟᱱᱟᱢᱟᱜ ᱡᱤᱱᱤᱥ ᱥᱚᱢᱟᱡᱽ ᱠᱷᱚᱱ ᱜᱮ ᱵᱮᱱᱟᱜ ᱠᱟᱱᱟ, ᱥᱚᱢᱟᱡᱽ ᱨᱤᱱ ᱦᱚᱲ ᱜᱮ ᱚᱱᱟ ᱨᱮᱱᱟᱜ ᱯᱨᱚᱢᱟᱬ ᱠᱚ ᱮᱢᱮᱜᱼᱟ᱾ ᱟᱫᱚ ᱱᱚᱝᱠᱟ ᱜᱮ ᱡᱩᱫᱤ ᱡᱟᱦᱟᱸᱭ ᱠᱚ ᱪᱷᱟᱹᱛᱤᱠ ᱵᱟᱹᱦᱩ ᱠᱚ ᱟᱹᱜᱩ ᱠᱚᱣᱟ ᱪᱮ ᱪᱷᱟᱹᱛᱤᱠ ᱴᱷᱮᱱ ᱠᱚ ᱪᱟᱞᱟᱜᱼᱟ, ᱱᱩᱠᱩ ᱠᱚᱣᱟᱜ ᱫᱚ ᱚᱱᱟ ST ᱠᱳᱴᱟ, ᱪᱮᱫᱟᱜ ᱠᱤ ᱪᱷᱟᱹᱛᱤᱠ ᱵᱟᱹᱦᱩ ᱫᱚ ST ᱠᱳᱴᱟ ᱫᱚ ᱵᱟᱭ ᱧᱟᱢᱟ, ᱴᱷᱤᱠ ᱜᱮᱭᱟ᱾ ᱚᱱᱠᱟ ᱜᱮ ᱟᱨᱚ ᱠᱩᱲᱤ ᱡᱩᱫᱤ ᱮᱴᱟᱜ ᱨᱮ ᱡᱟᱶᱟᱭᱚᱜ ᱮᱱᱠᱷᱟᱱ ᱩᱱᱤ ᱫᱚ ST ᱞᱟᱵᱷ ᱛᱮᱫᱚ ᱵᱟᱭ ᱦᱟᱛᱟᱣ ᱫᱟᱲᱮᱭᱟᱜᱼᱟ, ᱪᱮᱫᱟᱜ ᱠᱤ ᱩᱱᱤ ᱢᱟ ᱮᱴᱟᱜ ᱥᱚᱢᱟᱡᱽ ᱨᱮ ᱪᱟᱞᱟᱣ ᱮᱱᱟᱭ᱾ ᱱᱚᱝᱠᱟ ᱠᱟᱛᱮᱫ ᱜᱮ ᱱᱚᱣᱟ ᱫᱚ ᱢᱟᱹᱡᱷᱤ ᱯᱟᱨᱜᱟᱱᱟ ᱢᱟᱦᱟᱞ ᱜᱮ ᱠᱟᱹᱢᱤᱭᱟᱭ᱾ ᱟᱨ ᱢᱟᱹᱡᱷᱤ ᱯᱟᱨᱜᱟᱱᱟ ᱱᱚᱣᱟ ᱥᱚᱨᱠᱟᱨ ᱴᱷᱮᱱᱮ ᱟᱨᱫᱟᱥᱚᱜᱼᱟ ᱠᱤ ᱱᱚᱝᱠᱟᱱ ᱦᱚᱲ ᱠᱚᱫᱚ ᱟᱞᱚ ᱢᱟ᱾ ᱱᱚᱣᱟ ᱨᱮ ᱱᱤᱛᱚᱜ ᱦᱚᱸ ᱠᱟᱹᱢᱤ ᱪᱟᱞᱟᱜ ᱠᱟᱱ ᱜᱮᱭᱟ᱾ ᱟᱹᱞᱤᱧᱟᱜ ᱵᱟᱲᱟᱭ ᱛᱮ ᱟᱨ ᱟᱹᱞᱤᱧᱟᱜ ᱱᱤᱛᱚᱜ ᱦᱟᱹᱵᱤᱡ ᱞᱤᱧ ᱧᱮᱞᱮᱜᱼᱟ, ᱯᱨᱚᱭᱟᱥ ᱦᱩᱭᱩᱜ ᱠᱟᱱᱟ, ᱡᱟᱦᱟᱸ ᱟᱹᱛᱩ ᱨᱮᱱ ᱢᱟᱹᱡᱷᱤ ᱵᱟᱵᱟ ᱠᱚᱠᱚ ᱠᱮᱴᱮᱡᱚᱜ ᱠᱟᱱᱟ, ᱚᱱᱟ ᱟᱹᱛᱩ ᱨᱮᱫᱚ ᱱᱚᱝᱠᱟᱱᱟᱜ ᱠᱟᱹᱢᱤ ᱠᱚ ᱟᱹᱰᱤ ᱥᱯᱤᱰ ᱛᱮ ᱪᱟᱞᱟᱜ ᱠᱟᱱᱟ᱾ ᱱᱤᱛᱚᱜ ᱡᱮᱛᱮ ᱠᱷᱚᱱ ᱤᱢᱯᱚᱨᱴᱮᱱᱴ ᱟᱨ ᱱᱚᱣᱟ ᱟᱹᱛᱩ ᱨᱤᱱ ᱡᱟᱦᱟᱸ ᱛᱤᱱᱟᱹᱜ ᱜᱮ ᱦᱚᱲ ᱵᱚᱱ ᱧᱮᱞᱮᱜᱼᱟ, ᱩᱱᱠᱩ ᱦᱚᱲ ᱠᱚ ᱞᱟᱹᱜᱤᱫ ᱟᱹᱞᱤᱧᱟᱜ ᱱᱮᱦᱚᱨ ᱠᱤ ᱱᱚᱣᱟ ᱡᱟᱦᱟᱸ ᱱᱤᱛᱚᱜ ᱯᱨᱚᱥᱛᱟᱵ, 13 ᱱᱚᱢᱵᱚᱨ ᱨᱮ ᱯᱨᱚᱥᱛᱟᱵ ᱞᱤᱧ ᱯᱟᱲᱦᱟᱣ ᱞᱟᱹᱜᱤᱫ, ᱱᱚᱣᱟ ᱯᱨᱚᱥᱛᱟᱵ ᱨᱮ ᱠᱟᱹᱡ ᱵᱚᱱ ᱫᱷᱮᱭᱟᱱᱟᱜᱼᱟ᱾ ᱪᱮᱫᱟᱜ ᱠᱤ ᱱᱚᱣᱟ ᱫᱚ ᱯᱷᱤᱭᱩᱪᱟᱨᱤᱥᱴᱤᱠ ᱯᱨᱚᱥᱛᱟᱵ ᱠᱟᱱᱟ᱾ ᱟᱵᱚᱣᱟᱜ ᱥᱚᱢᱟᱡᱽ ᱥᱟᱶᱛᱟ ᱥᱟᱢᱴᱟᱣ ᱟᱨ ᱞᱟᱦᱟ ᱞᱟᱹᱜᱤᱫ ᱱᱚᱣᱟ 13 ᱱᱚᱢᱵᱚᱨ ᱯᱨᱚᱥᱛᱟᱵ ᱫᱚ ᱟᱹᱰᱤ ᱜᱮ ᱤᱢᱯᱚᱨᱴᱮᱱᱴᱟ᱾ ᱟᱨ ᱟᱯᱮ ᱦᱩᱭ ᱫᱟᱲᱮᱭᱟᱜᱼᱟ ᱯᱮ ᱱᱚᱣᱟ ᱛᱤᱱᱟᱹᱜ ᱤᱢᱯᱚᱨᱴᱮᱱᱴ ᱯᱮ ᱢᱟᱱᱟᱣᱮᱫᱼᱟ ᱥᱮ ᱵᱟᱝ, ᱟᱹᱞᱤᱧ ᱱᱚᱣᱟ ᱞᱤᱧ ᱧᱮᱞᱮᱜᱼᱟ ᱟᱨ ᱠᱟᱹᱢᱤ ᱠᱟᱱᱟᱞᱤᱧ ᱥᱚᱢᱟᱡᱽ ᱨᱮ, ᱟᱹᱞᱤᱧ ᱫᱚ ᱩᱭᱦᱟᱹᱨᱮᱫ ᱞᱤᱧ ᱱᱚᱣᱟ ᱫᱚ ᱟᱹᱰᱤ ᱜᱮ ᱤᱢᱯᱚᱨᱴᱮᱱᱴ ᱯᱨᱚᱥᱛᱟᱵ ᱠᱟᱱᱟ᱾ 6 ᱱᱚᱢᱵᱚᱨ ᱯᱚᱭᱮᱱᱴ ᱢᱮᱱᱟᱜᱼᱟ᱾ 13 ᱱᱚᱢᱵᱚᱨ ᱯᱨᱚᱥᱛᱟᱵ ᱨᱮ ᱢᱮᱱᱮᱜᱼᱟ, ᱥᱟᱱᱟᱢ ᱟᱹᱛᱩ ᱨᱮ ᱢᱟᱹᱡᱷᱤ ᱵᱟᱵᱟ ᱠᱚ ᱨᱮᱡᱤᱥᱴᱟᱨ ᱢᱮᱱᱴᱮᱱ ᱫᱚ ᱱᱤᱦᱟᱹᱛ ᱜᱮ ᱞᱟᱹᱠᱛᱤ ᱠᱟᱱᱟ᱾ ᱪᱮᱫᱟᱜ ᱨᱮᱡᱤᱥᱴᱟᱨ ᱵᱚᱱ ᱢᱮᱱᱴᱮᱱᱟ, ᱱᱚᱣᱟ ᱩᱭᱦᱟᱹᱨ ᱧᱚᱜ ᱢᱟ᱾ ᱱᱤᱛᱚᱜ ᱦᱟᱹᱵᱤᱡ ᱡᱟᱦᱟᱸ ᱛᱤᱱᱟᱹᱜ ᱜᱮ ᱟᱵᱚᱣᱟᱜ ᱠᱟᱹᱢᱤ ᱦᱩᱭ ᱟᱠᱟᱱᱟ, ᱱᱚᱣᱟ ᱠᱚᱫᱚ ᱡᱮᱛᱮ ᱢᱚᱣᱠᱷᱤᱠ ᱨᱩᱯ ᱛᱮᱜᱮ ᱦᱩᱭ ᱟᱠᱟᱱᱟ᱾ ᱟᱹᱰᱤ ᱠᱚᱢ ᱡᱟᱭᱜᱟ ᱨᱮ ᱞᱤᱠᱷᱤᱛ ᱨᱩᱯ ᱛᱮ ᱦᱩᱭᱩᱜ ᱠᱟᱱᱟ᱾ ᱢᱮᱱᱠᱷᱟᱱ ᱟᱵᱚ ᱠᱚᱱᱴᱤᱱᱤᱭᱩ ᱱᱚᱣᱟ ᱠᱚᱫᱚ ᱞᱤᱠᱷᱤᱛ ᱨᱩᱯ ᱛᱮ ᱠᱟᱹᱢᱤ ᱫᱚᱨᱠᱟᱨᱚᱜ ᱠᱟᱱᱟ᱾ ᱟᱨ ᱱᱤᱛᱚᱜ ᱠᱷᱚᱱ ᱡᱩᱫᱤ ᱞᱤᱠᱷᱤᱛ ᱨᱩᱯ ᱛᱮᱵᱚᱱ ᱠᱟᱹᱢᱤᱭᱟ, ᱦᱤᱡᱩᱜ ᱠᱟᱱ ᱫᱤᱱ ᱯᱟᱞᱮᱱ ᱟᱹᱰᱤ ᱢᱟᱨᱟᱝ ᱱᱚᱣᱟ ᱠᱚᱫᱚ ᱰᱚᱠᱩᱢᱮᱱᱴᱥ ᱟᱨ ᱮᱵᱷᱤᱰᱮᱱᱥ ᱵᱮᱱᱟᱜᱼᱟ᱾ ᱮᱱᱠᱷᱟᱱ ᱪᱮᱫ ᱪᱮᱫ ᱨᱮᱡᱤᱥᱴᱟᱨ ᱵᱚᱱ ᱢᱮᱱᱴᱮᱱᱟ, ᱛᱮᱦᱮᱧ ᱟᱯᱮ ᱠᱚ ᱛᱟᱞᱟᱨᱮ ᱚᱱᱟ ᱞᱤᱧ ᱪᱷᱟᱹᱴᱭᱟᱹᱨᱟ᱾ ᱮᱦᱚᱵ ᱱᱚᱢᱵᱚᱨ ᱯᱚᱭᱮᱱᱴ ᱨᱮᱫᱚᱭ ᱢᱮᱱᱮᱜᱼᱟ, ᱮᱦᱚᱵ ᱱᱚᱢᱵᱚᱨ ᱯᱚᱭᱮᱱᱴ ᱨᱮᱫᱚᱭ ᱢᱮᱱᱮᱜᱼᱟ, ᱡᱟᱱᱟᱢ, ᱪᱷᱩᱛ, ᱪᱷᱟᱹᱴᱭᱟᱹᱨ᱾ ᱜᱤᱫᱽᱨᱟᱹ ᱠᱚᱠᱚ ᱡᱟᱱᱟᱢᱚᱜᱼᱟ, ᱩᱱᱠᱩ ᱠᱚᱣᱟᱜ ᱪᱷᱩᱛ ᱠᱚ ᱦᱩᱭᱩᱜᱼᱟ, ᱪᱷᱟᱹᱴᱭᱟᱹᱨ ᱠᱚ ᱦᱩᱭᱩᱜᱼᱟ᱾ ᱱᱚᱣᱟ ᱦᱚᱸ ᱚᱞ ᱛᱚᱞ ᱦᱩᱭᱩᱜ ᱫᱚᱨᱠᱟᱨᱚᱜ ᱠᱟᱱᱟ, ᱛᱟᱠᱤ ᱩᱱᱠᱩᱣᱟᱜ ᱡᱟᱦᱟᱸ ᱛᱤᱥ ᱜᱮ ᱡᱟᱱᱟᱢ ᱯᱨᱚᱢᱟᱬ ᱯᱚᱛᱨᱚ ᱠᱚ ᱦᱩᱭᱩᱜᱼᱟ, ᱮᱱᱠᱷᱟᱱ ᱩᱱᱠᱩ ᱟᱵᱚ ᱵᱚᱱ ᱮᱢ ᱫᱟᱲᱮᱭᱟᱠᱚ ᱢᱟᱵᱚᱱ, ᱚᱞ ᱫᱟᱲᱮᱭᱟᱜ ᱢᱟᱵᱚᱱ, ᱛᱟᱠᱤ ᱥᱚᱨᱠᱟᱨ ᱟᱵᱚ ᱞᱟᱹᱜᱤᱫ ᱱᱤᱛᱚᱜ ᱮ ᱵᱮᱱᱟᱣᱮᱫᱼᱟ, ᱢᱮᱱᱠᱷᱟᱱ ᱩᱱᱤ ᱢᱟ ᱟᱵᱚᱭᱤᱡ ᱢᱟ ᱚᱲᱟᱜ ᱨᱤᱱᱤᱡ ᱦᱚᱲ ᱢᱟᱭ ᱵᱟᱝ ᱠᱟᱱᱟ, ᱩᱱᱤ ᱵᱟᱦᱨᱮ ᱨᱤᱱᱤᱡ ᱠᱟᱱᱟᱭ, ᱮᱱ ᱨᱮᱦᱚᱸ ᱩᱱᱤᱭᱟᱜ ᱢᱟᱱᱟᱣ ᱢᱮᱱᱟᱜᱼᱟ᱾ ᱠᱷᱟᱱ ᱱᱚᱝᱠᱟ ᱜᱮ ᱡᱩᱫᱤ ᱟᱵᱚ ᱱᱚᱣᱟ ᱠᱚᱵᱚᱱ ᱚᱞ ᱛᱚᱞᱟ, ᱱᱚᱣᱟ ᱠᱚ ᱦᱤᱥᱟᱹᱵ ᱠᱤᱛᱟᱹᱵ ᱛᱟᱦᱮᱱᱟ, ᱠᱷᱟᱱ ᱱᱤᱥᱪᱤᱛ ᱜᱮ ᱠᱟᱱᱟ ᱟᱵᱚᱨᱤᱱ ᱦᱚᱲ ᱠᱚ ᱟᱵᱚ ᱵᱚᱱ ᱥᱟᱢᱴᱟᱣ ᱢᱤᱫ ᱫᱟᱲᱮᱭᱟᱠᱚᱣᱟ᱾ ᱛᱤᱱᱟᱹᱜ ᱦᱚᱲ ᱢᱮᱱᱟᱜ ᱠᱚᱣᱟ ᱱᱚᱣᱟ ᱟᱛᱳ ᱨᱮ, ᱛᱤᱱᱟᱹᱜ ᱠᱚ ᱡᱟᱱᱟᱢ ᱟᱠᱟᱱᱟ, ᱛᱤᱱᱟᱹᱜ ᱦᱚᱲ ᱢᱮᱱᱟᱜ ᱠᱚᱣᱟ, ᱡᱮᱛᱮᱱᱟᱜ ᱡᱤᱱᱤᱥ ᱟᱵᱚ ᱵᱚᱱ ᱟᱠᱲᱟ ᱵᱚᱱ ᱫᱚᱦᱚ ᱫᱟᱲᱮᱭᱟᱜᱼᱟ᱾ ᱱᱚᱝᱠᱟᱛᱮ ᱫᱚᱥᱟᱨ ᱨᱮ ᱢᱮᱱᱟᱜᱼᱟ ᱜᱚᱡ ᱜᱩᱨ ᱵᱷᱟᱸᱰᱟᱱ᱾ ᱱᱚᱣᱟ ᱨᱮᱡᱤᱥᱴᱟᱨ ᱦᱚᱸ ᱢᱤᱫᱴᱤᱡ ᱢᱮᱱᱴᱮᱱ ᱫᱚᱨᱠᱟᱨᱚᱜ ᱠᱟᱱᱟ, ᱪᱮᱫᱟᱜ ᱠᱤ ᱛᱤᱱᱟᱹᱜ ᱦᱚᱲ ᱠᱚ ᱡᱟᱱᱟᱢᱚᱜ ᱠᱟᱱᱟ ᱠᱚ, ᱮᱱᱠᱷᱟᱱ ᱱᱤᱥᱪᱤᱛ ᱜᱮ ᱚᱱᱟ ᱟᱛᱳ ᱨᱮᱠᱚ ᱵᱚᱸᱜᱟ ᱛᱟᱞᱟᱜ ᱠᱟᱱ ᱜᱮᱭᱟ ᱠᱚ᱾ ᱠᱷᱟᱱ ᱱᱩᱠᱩ ᱵᱚᱸᱜᱟ ᱛᱟᱞᱟᱜ ᱦᱚᱲ ᱠᱚ ᱚᱞ ᱟᱸᱜᱚᱪ ᱫᱚᱨᱠᱟᱨᱚᱜ ᱠᱟᱱᱟ᱾ ᱛᱤᱥᱮ ᱵᱚᱸᱜᱟ ᱛᱟᱞᱟᱭᱮᱱᱟ? ᱡᱟᱱᱟᱢ ᱟᱠᱟᱱᱟ ᱮᱱᱠᱷᱟᱱ ᱢᱟ ᱩᱱᱤ ᱢᱟ ᱵᱚᱸᱜᱟ ᱛᱟᱞᱟᱜ ᱜᱮᱭᱟ᱾ ᱠᱷᱟᱱ ᱛᱤᱥᱮ ᱵᱚᱸᱜᱟ ᱛᱟᱞᱟ ᱟᱠᱟᱱᱟ, ᱱᱚᱣᱟ ᱦᱚᱸ ᱧᱮᱞ ᱫᱚᱨᱠᱟᱨᱚᱜᱼᱟ᱾ ᱱᱚᱝᱠᱟᱛᱮ ᱱᱚᱣᱟ ᱡᱤᱱᱤᱥ ᱵᱚᱱ ᱧᱮᱞᱮᱜᱼᱟ᱾ ᱟᱨ ᱱᱚᱜᱼᱚᱭ ᱱᱟᱯᱟᱭ ᱜᱮ ᱟᱵᱚ ᱵᱚᱱ ᱢᱮᱱ ᱫᱟᱲᱮᱭᱟᱜ ᱠᱟᱱᱟ ᱟᱨ ᱵᱚᱱ ᱠᱟᱹᱢᱤ ᱫᱟᱲᱮᱭᱟᱜ ᱠᱟᱱᱟ᱾ ᱱᱚᱣᱟ ᱡᱤᱱᱤᱥ ᱠᱚ ᱚᱞ ᱛᱚᱞ ᱫᱚᱨᱠᱟᱨᱚᱜ ᱠᱟᱱᱟ᱾ ᱛᱮᱥᱟᱨ ᱨᱮ ᱢᱮᱱᱟᱜᱼᱟ ᱵᱟᱯᱞᱟ ᱵᱤᱦᱟ᱾ ᱟᱵᱚ ᱵᱚᱱ ᱟᱱᱟᱱᱤᱭᱟᱹᱜ ᱠᱟᱱ ᱜᱮᱭᱟ ᱵᱚᱱ, ᱭᱟ ᱱᱤᱡᱮ ᱛᱮᱦᱚᱸ ᱵᱚᱱ ᱟᱹᱜᱩᱭᱮᱫ ᱠᱚᱣᱟ, ᱢᱮᱱᱠᱷᱟᱱ ᱱᱚᱣᱟ ᱨᱮᱱᱟᱝ ᱞᱤᱠᱷᱤᱛ ᱨᱩᱯ ᱛᱮᱫᱚ ᱵᱟᱝ ᱦᱩᱭᱩᱜ ᱠᱟᱱᱟ, ᱢᱚᱣᱠᱷᱤᱠ ᱨᱩᱯ ᱛᱮ ᱦᱩᱭᱩᱜ ᱠᱟᱱᱟ᱾ ᱡᱩᱫᱤ ᱡᱮᱛᱮ ᱟᱹᱛᱩ ᱨᱮᱜᱮ ᱵᱟᱯᱞᱟ ᱵᱤᱦᱟ ᱨᱮᱡᱤᱥᱴᱟᱨ ᱛᱟᱦᱮᱱᱟ, ᱠᱩᱲᱤ ᱯᱟᱥᱴᱟ ᱨᱮ, ᱠᱚᱲᱟ ᱯᱟᱥᱴᱟ ᱨᱮᱦᱚᱸ, ᱮᱱᱠᱷᱟᱱ ᱪᱮᱫ ᱪᱮᱫ ᱜᱚᱱ ᱯᱚᱱ ᱪᱮ ᱟᱹᱰᱤ ᱜᱟᱱ ᱡᱤᱱᱤᱥ ᱚᱱᱠᱟᱱᱟᱜ ᱮᱯᱮᱢ ᱦᱩᱭᱩᱜ ᱠᱟᱱᱟ, ᱱᱚᱣᱟ ᱠᱚᱨᱮ ᱦᱚᱸ ᱪᱤᱠᱟᱹᱜ ᱠᱟᱱᱟ, ᱟᱹᱰᱤ ᱜᱟᱱ ᱡᱟᱭᱜᱟ ᱨᱮ ᱱᱚᱣᱟ ᱵᱟᱹᱲᱤᱡ ᱵᱚᱱ ᱧᱮᱞᱮᱜᱼᱟ᱾ ᱱᱚᱣᱟ ᱛᱮ ᱱᱟᱦᱟᱜ ᱟᱹᱰᱤ ᱜᱟᱱ ᱮᱯᱮᱨᱦᱮᱸᱰᱮ ᱵᱚᱱ ᱧᱮᱞᱮᱜᱼᱟ, ᱦᱤᱡᱩᱜ ᱠᱟᱱ ᱫᱤᱱ ᱮᱢ ᱚᱰᱚᱠ ᱨᱮᱱᱟᱝ ᱠᱟᱛᱷᱟ ᱠᱚ ᱦᱩᱭᱩᱜ ᱠᱟᱱᱟ᱾ ᱮᱱᱠᱷᱟᱱ ᱱᱚᱣᱟ ᱠᱚ ᱡᱩᱫᱤ ᱚᱞ ᱛᱚᱞ ᱛᱟᱦᱮᱱᱟ, ᱮᱱᱠᱷᱟᱱ ᱦᱤᱥᱟᱹᱵ ᱠᱤᱛᱟᱹᱵ ᱛᱟᱦᱮᱱᱟ, ᱦᱤᱡᱩᱜ ᱠᱟᱱ ᱫᱤᱱ ᱨᱮ ᱠᱳᱱᱳ ᱡᱷᱟᱢᱮᱞᱟ ᱵᱟᱝ ᱦᱩᱭᱩᱜᱼᱟ᱾ ᱚᱱᱠᱟᱛᱮ ᱵᱟᱯᱞᱟ ᱵᱤᱦᱟ ᱨᱮᱡᱤᱥᱴᱟᱨ ᱱᱤᱦᱟᱹᱛ ᱜᱮ ᱢᱮᱱᱴᱮᱱᱚᱜ ᱫᱚᱨᱠᱟᱨᱚᱜ ᱠᱟᱱᱟ᱾ ᱱᱚᱣᱟ ᱫᱚ ᱟᱹᱰᱤ ᱢᱟᱹᱱᱢᱤ ᱡᱤᱭᱚᱱ ᱨᱮ ᱡᱮᱛᱮ ᱠᱷᱚᱱ ᱥᱟᱹᱜᱩᱱᱟᱜ ᱡᱤᱱᱤᱥ ᱠᱟᱱᱟ᱾ ᱟᱨ ᱱᱚᱣᱟ ᱨᱮ ᱡᱩᱫᱤ ᱚᱞ ᱛᱚᱞ ᱵᱟᱝ ᱛᱟᱦᱮᱱᱟ, ᱮᱱᱠᱷᱟᱱ ᱯᱟᱞᱮᱫ ᱜᱮ ᱱᱤᱛᱚᱜ ᱦᱟᱹᱵᱤᱡ ᱢᱟ ᱵᱟᱵᱚᱱ ᱚᱞ ᱛᱚᱞ ᱟᱠᱟᱫ, ᱞᱮᱠᱤᱱ ᱱᱤᱛᱚᱜ ᱚᱞ ᱛᱚᱞ ᱢᱟ ᱱᱟᱯᱟᱭ ᱦᱩᱭᱩᱜᱼᱟ᱾ ᱚᱱᱟ ᱠᱷᱟᱹᱛᱤᱨ 4 ᱱᱚᱢᱵᱚᱨ ᱨᱮ ᱢᱮᱱᱟᱜᱼᱟ ᱜᱚᱨᱟᱢ ᱵᱚᱸᱜᱟ, ᱡᱟᱦᱮᱨ ᱵᱚᱸᱜᱟ ᱨᱮᱡᱤᱥᱴᱟᱨ᱾ ᱡᱟᱦᱟᱸ ᱜᱮᱵᱚᱱ ᱵᱚᱸᱜᱟ ᱵᱩᱨᱩᱜ ᱠᱟᱱᱟ, ᱜᱚᱨᱟᱢ ᱨᱮᱵᱚᱱ ᱵᱚᱸᱜᱟ ᱵᱩᱨᱩᱜ ᱠᱟᱱᱟ, ᱡᱟᱦᱮᱨ ᱨᱮᱵᱚᱱ ᱵᱚᱸᱜᱟ ᱵᱩᱨᱩᱜ ᱠᱟᱱᱟ, ᱱᱚᱣᱟ ᱨᱮᱱᱟᱝ ᱚᱞ ᱛᱚᱞ ᱵᱟᱵᱚᱱ ᱫᱚᱦᱚᱭᱮᱜᱼᱟ᱾ ᱠᱟᱹᱣᱰᱤ ᱢᱩᱨᱟᱹᱭ ᱠᱚ ᱪᱟᱸᱫᱟᱜ ᱠᱟᱱᱟ, ᱵᱚᱸᱜᱟ ᱵᱩᱨᱩ ᱦᱩᱭᱩᱜ ᱠᱟᱱᱟ, ᱪᱮᱫ ᱵᱚᱸᱜᱟ ᱵᱩᱨᱩᱜ ᱠᱟᱱᱟ, ᱪᱮᱫ ᱞᱟᱹᱜᱤᱫ ᱵᱚᱸᱜᱟ ᱵᱩᱨᱩ ᱦᱩᱭᱩᱜ ᱠᱟᱱᱟ, ᱛᱮᱦᱮᱧ ᱜᱤᱫᱽᱨᱟᱹ ᱠᱚᱦᱚᱸ ᱵᱟᱠᱚ ᱵᱟᱰᱟᱭᱟ᱾ ᱱᱚᱣᱟ ᱠᱚ ᱟᱵᱚ ᱵᱚᱱ ᱫᱩᱲᱩᱵ ᱫᱚᱨᱠᱟᱨᱚᱜ ᱠᱟᱱᱟ, ᱵᱚᱸᱜᱟ ᱱᱮᱰᱟ ᱡᱚᱠᱷᱚᱱ ᱜᱟᱞᱢᱟᱨᱟᱣ ᱫᱚᱨᱠᱟᱨᱚᱜ ᱠᱟᱱᱟ, ᱟᱨ ᱱᱚᱣᱟ ᱠᱚ ᱚᱞ ᱛᱚᱞ ᱫᱚᱨᱠᱟᱨᱚᱜ ᱠᱟᱱᱟ᱾ ᱪᱤᱞᱤ ᱪᱤᱞᱤ ᱥᱤᱢ ᱠᱚᱵᱚᱱ ᱵᱚᱸᱜᱟᱭᱮᱫ ᱠᱚᱣᱟ, ᱚᱠᱚᱭ ᱚᱠᱚᱭ ᱯᱟᱹᱦᱩᱲ ᱯᱟᱹᱛᱤ, ᱚᱠᱚᱭ ᱚᱠᱚᱭ ᱵᱚᱸᱜᱟ ᱵᱚᱱ ᱮᱢᱟᱭ ᱠᱟᱱᱟ, ᱱᱚᱣᱟ ᱠᱚᱦᱚᱸ ᱚᱞ ᱛᱚᱞ ᱫᱚᱨᱠᱟᱨᱚᱜ ᱠᱟᱱᱟ᱾ ᱡᱩᱫᱤ ᱱᱚᱣᱟ ᱠᱚᱵᱚᱱ ᱚᱞ ᱛᱚᱞ ᱞᱮᱠᱷᱟᱱ ᱵᱟᱵᱚᱱ ᱦᱟᱹᱴᱤᱧᱚᱜᱼᱟ, ᱵᱟᱵᱚᱱ ᱵᱷᱮᱜᱟᱨᱚᱜᱼᱟ, ᱢᱤᱫ ᱞᱮᱠᱟᱜᱮ ᱥᱟᱶᱛᱟ ᱨᱮ ᱥᱟᱱᱟᱢᱟᱜ ᱢᱤᱫ ᱞᱮᱠᱟᱜᱮ ᱠᱟᱹᱢᱤ ᱦᱩᱭᱩᱜᱼᱟ᱾ ᱱᱚᱣᱟ ᱠᱚ ᱟᱹᱰᱤ ᱪᱮᱦᱨᱟ ᱠᱟᱹᱢᱤ ᱪᱟᱞᱟᱜᱼᱟ᱾ ᱚᱱᱟ ᱠᱷᱟᱹᱛᱤᱨ ᱛᱮ ᱱᱚᱣᱟ ᱠᱚ ᱟᱹᱰᱤ ᱞᱟᱹᱠᱛᱤᱭᱟᱱᱟ ᱟᱨ ᱱᱚᱣᱟ ᱠᱚ ᱟᱵᱚ ᱵᱚᱱ ᱵᱮᱵᱷᱟᱨᱟ᱾ ᱚᱱᱠᱟᱛᱮ 5 ᱱᱚᱢᱵᱚᱨ ᱨᱮ ᱦᱩᱭᱩᱜ ᱠᱟᱱᱟ ᱟᱪᱟᱨ ᱵᱤᱪᱟᱹᱨ ᱨᱮᱡᱤᱥᱴᱟᱨ᱾ ᱱᱤᱛᱚᱜ ᱦᱟᱹᱵᱤᱡ ᱡᱟᱦᱟᱸ ᱛᱤᱱᱟᱹᱜ ᱜᱮ ᱟᱹᱛᱩ ᱴᱚᱞᱟ ᱨᱮ ᱱᱮᱭᱟᱣ ᱛᱟᱯᱟᱢ ᱠᱷᱟᱹᱯᱟᱹᱨᱤᱭᱟᱹ, ᱚᱛ ᱦᱟᱥᱟ ᱦᱟᱹᱴᱤᱧ, ᱱᱚᱣᱟ ᱠᱚ ᱪᱤᱠᱟᱹᱜ ᱠᱟᱱᱟ, ᱢᱚᱪᱟ ᱠᱟᱛᱷᱟ ᱛᱮ ᱜᱟᱞᱢᱟᱨᱟᱣ ᱦᱩᱭᱩᱜ ᱠᱟᱱᱟ ᱟᱨ ᱚᱞ ᱛᱚᱞ ᱫᱚ ᱟᱹᱰᱤ ᱠᱚᱢ ᱦᱩᱭᱩᱜ ᱠᱟᱱᱟ᱾ ᱮᱱᱠᱷᱟᱱ ᱱᱚᱣᱟ ᱪᱤᱠᱟᱹᱜ ᱠᱟᱱᱟ, ᱵᱟᱨ ᱵᱟᱨ ᱢᱤᱫᱴᱤᱡ ᱨᱮᱜᱮ ᱵᱚᱱ ᱟᱵᱚ ᱵᱚᱱ ᱩᱞᱡᱷᱟᱹᱜ ᱠᱟᱱᱟ᱾ ᱢᱤᱫᱴᱤᱡ ᱡᱟᱭᱜᱟ ᱨᱮᱜᱮ ᱡᱩᱫᱤ ᱚᱞ ᱛᱚᱞ ᱵᱟᱭ ᱛᱟᱦᱮᱸ, ᱥᱤᱢᱟᱹ ᱵᱚᱱ ᱟᱹᱠᱷᱨᱤᱧ, ᱥᱤᱢᱟᱹ ᱵᱚᱱ ᱦᱟᱹᱴᱤᱧ ᱟᱹᱠᱤᱱ ᱠᱟᱱᱟ, ᱩᱱᱠᱤᱱ ᱟᱨᱚ ᱥᱤᱢᱟᱹ ᱫᱷᱟᱨᱮ ᱠᱤᱱ ᱚᱪᱚᱜ ᱜᱮ, ᱟᱨᱚ ᱩᱱᱠᱤᱱ ᱱᱟᱯ ᱟᱹᱠᱤᱱ ᱢᱮ, ᱟᱨᱚ ᱚᱱᱟ ᱢᱤᱫᱴᱤᱡ ᱠᱟᱹᱢᱤ ᱜᱮ ᱵᱟᱨ ᱵᱟᱨ ᱦᱩᱭᱩᱜ ᱠᱟᱱᱟ᱾ ᱮᱱᱠᱷᱟᱱ ᱱᱚᱣᱟ ᱟᱪᱟᱨ ᱵᱤᱪᱟᱹᱨ ᱡᱚᱠᱷᱚᱱ ᱜᱮ ᱦᱩᱭᱩᱜᱼᱟ, ᱱᱮᱭᱟᱣ ᱛᱟᱯᱟᱢ ᱦᱩᱭᱩᱜᱼᱟ, ᱮᱱᱠᱷᱟᱱ ᱚᱱᱟ ᱫᱚᱵᱚᱱ ᱚᱞ ᱛᱚᱞ ᱢᱟ᱾ ᱮᱱᱠᱷᱟᱱ ᱱᱚᱣᱟ ᱥᱚᱦᱟ ᱵᱚᱦᱟ ᱡᱟᱦᱟᱸ ᱜᱮ ᱦᱩᱭᱩᱜᱼᱟ, ᱱᱚᱣᱟ ᱵᱚᱱ ᱚᱞ ᱛᱚᱞ ᱠᱮᱫ, ᱮᱱᱠᱷᱟᱱ ᱦᱤᱡᱩᱜ ᱠᱟᱱ ᱫᱤᱱ ᱫᱚ ᱟᱵᱚ ᱯᱨᱚᱵᱞᱮᱢ ᱨᱮ ᱵᱟᱵᱚᱱ ᱦᱩᱭᱩᱜᱼᱟ᱾ ᱟᱨ ᱢᱤᱫᱴᱤᱡ ᱡᱟᱡᱽᱢᱮᱱᱴ ᱟᱵᱚ ᱴᱷᱮᱱ ᱠᱟᱞᱮᱠᱴᱚᱜᱼᱟ᱾ ᱠᱷᱟᱱ ᱩᱭᱦᱟᱹᱨ ᱵᱤᱱ, ᱢᱟᱹᱡᱷᱤ ᱠᱚ, ᱯᱟᱨᱜᱟᱱᱟ ᱠᱚ ᱛᱤᱱᱟᱹᱜ ᱡᱟᱡᱽᱢᱮᱱᱴ ᱠᱚ ᱮᱢᱮᱜᱼᱟ ᱫᱮᱥ ᱨᱮ, ᱫᱤᱥᱚᱢ ᱨᱮ᱾ ᱮᱱᱠᱷᱟᱱ ᱥᱩᱯᱨᱤᱢ ᱠᱳᱨᱴ, ᱰᱤᱥᱴᱨᱤᱠᱴ ᱠᱳᱨᱴ, ᱟᱹᱰᱤ ᱰᱷᱮᱨ ᱠᱳᱨᱴ ᱢᱮᱱᱟᱜᱼᱟ, ᱦᱟᱭ ᱠᱳᱨᱴ ᱢᱮᱱᱟᱜᱼᱟ᱾ ᱱᱩᱠᱩ ᱠᱳᱨᱴ ᱠᱚᱨᱮ ᱠᱷᱚᱱ ᱦᱚᱸ ᱡᱟᱹᱥᱛᱤ ᱡᱟᱡᱽᱢᱮᱱᱴ ᱵᱚᱱ ᱮᱢᱮᱜᱼᱟ᱾ ᱱᱚᱣᱟ ᱟᱵᱚ ᱥᱚᱢᱟᱡᱽ ᱨᱮ ᱟᱹᱰᱤ ᱢᱟᱨᱟᱝ ᱯᱚᱡᱤᱴᱤᱵᱷ ᱵᱷᱤᱡᱚᱱ ᱪᱟᱞᱟᱜᱼᱟ, ᱯᱚᱡᱤᱴᱤᱵᱷ ᱡᱤᱱᱤᱥ ᱪᱟᱞᱟᱜᱼᱟ᱾ ᱚᱱᱟ ᱠᱟᱨᱚᱱ ᱛᱮ ᱱᱚᱣᱟ ᱠᱚ ᱟᱪᱟᱨ ᱵᱤᱪᱟᱹᱨ ᱨᱮᱡᱤᱥᱴᱟᱨ ᱠᱚ ᱢᱮᱱᱴᱮᱱ ᱫᱚᱨᱠᱟᱨᱚᱜ ᱠᱟᱱᱟ᱾ 6 ᱱᱚᱢᱵᱚᱨ ᱨᱮ ᱢᱮᱱᱟᱜᱼᱟ ᱠᱟᱹᱣᱰᱤ ᱞᱮᱠᱷᱟ ᱡᱚᱠᱷᱟ᱾ ᱱᱚᱣᱟ ᱢᱤᱫᱴᱤᱡ ᱱᱟᱣᱟ ᱨᱮᱡᱤᱥᱴᱟᱨ ᱫᱷᱟᱨᱟ ᱦᱚᱲ ᱯᱮ ᱟᱸᱡᱚᱢᱮᱫᱼᱟ ᱯᱟᱞᱮ, ᱪᱮᱫ ᱠᱟᱱᱟ ᱠᱟᱹᱣᱰᱤ ᱞᱮᱠᱷᱟ ᱡᱚᱠᱷᱟ, ᱪᱮᱫ ᱞᱟᱹᱜᱤᱫ ᱱᱚᱣᱟ ᱫᱚᱨᱠᱟᱨᱚᱜ ᱠᱟᱱᱟ? ᱮᱱᱟᱝ ᱱᱚᱣᱟ ᱵᱚᱱ ᱜᱟᱞᱢᱟᱨᱟᱣ ᱮᱱ ᱫᱚ, ᱚᱱᱮ ᱡᱮ ᱯᱩᱭᱥᱟᱹ ᱴᱟᱠᱟ ᱵᱚᱱ ᱪᱟᱸᱫᱟᱭᱮᱫᱼᱟ ᱥᱚᱢᱟᱡᱽ ᱥᱟᱶᱛᱟ ᱠᱮᱴᱮᱡ ᱞᱟᱹᱜᱤᱫ, ᱮᱱᱠᱷᱟᱱ ᱢᱟ ᱞᱮᱠᱷᱟ ᱡᱚᱠᱷᱟ ᱛᱟᱦᱮᱸ ᱫᱚᱨᱠᱟᱨᱚᱜᱼᱟ, ᱦᱤᱥᱟᱹᱵ ᱠᱤᱛᱟᱹᱵ ᱫᱚᱨᱠᱟᱨᱚᱜᱼᱟ᱾ ᱟᱨ ᱵᱟᱠᱷᱟᱱ ᱪᱤᱠᱟᱹᱜ ᱠᱟᱱᱟ, ᱵᱮᱠᱛᱤᱜᱚᱛ ᱨᱩᱯ ᱛᱮ ᱡᱩᱫᱤ ᱢᱤᱫ ᱦᱚᱲ ᱜᱮᱢ ᱮᱢᱟᱭᱟ, ᱢᱤᱫ ᱦᱚᱲ ᱜᱮ ᱛᱟᱦᱮᱱᱟ, ᱮᱱᱠᱷᱟᱱ ᱩᱱᱤ ᱫᱚ ᱠᱟᱹᱦᱤ ᱜᱮ ᱠᱷᱚᱨᱪᱟ ᱵᱚᱨᱪᱟ ᱫᱟᱲᱮᱭᱟᱜᱼᱟ᱾ ᱠᱷᱟᱱ ᱱᱚᱝᱠᱟᱛᱮ ᱱᱚᱣᱟ ᱠᱟᱹᱣᱰᱤ ᱞᱮᱠᱷᱟ ᱡᱚᱠᱷᱟ ᱟᱹᱰᱤ ᱞᱟᱹᱠᱛᱤ ᱠᱟᱱᱟ᱾ ᱠᱷᱟᱱ ᱱᱚᱝᱠᱟ ᱡᱮ ᱠᱟᱹᱣᱰᱤ ᱞᱮᱠᱷᱟ ᱡᱚᱠᱷᱟ ᱨᱮᱡᱤᱥᱴᱟᱨ ᱛᱟᱦᱮᱱᱟ ᱥᱮ, ᱡᱟᱦᱟᱸ ᱞᱮᱠᱟ ᱵᱟᱦᱟ ᱵᱚᱸᱜᱟ, ᱡᱟᱦᱟᱸ ᱜᱮ ᱱᱟᱜ ᱵᱚᱱ ᱵᱚᱸᱜᱟ ᱵᱩᱨᱩ ᱦᱩᱭᱩᱜ ᱠᱟᱱᱟ, ᱟᱵᱚ ᱠᱟᱹᱣᱰᱤ ᱢᱩᱨᱟᱹᱭ ᱵᱚᱱ ᱪᱟᱸᱫᱟᱭᱮᱜᱼᱟ, ᱯᱟᱹᱦᱩᱲ ᱯᱟᱹᱛᱤ ᱵᱚᱱ ᱠᱤᱨᱤᱧᱮᱫ ᱠᱚᱣᱟ, ᱥᱟᱯᱟᱵ ᱠᱚᱵᱚᱱ ᱟᱹᱠᱷᱨᱤᱧᱮᱜᱼᱟ, ᱟᱹᱰᱤᱜᱟᱱ ᱡᱤᱱᱤᱥ ᱵᱚᱱ ᱠᱤᱨᱤᱧᱮᱫ ᱠᱚᱣᱟ, ᱯᱩᱭᱥᱟᱹ ᱴᱟᱠᱟ ᱵᱚᱱ ᱪᱟᱸᱫᱟᱭᱮᱫ ᱜᱮᱭᱟ᱾ ᱟᱨ ᱯᱩᱭᱥᱟᱹ ᱴᱟᱠᱟ ᱪᱟᱸᱫᱟ ᱥᱟᱶᱛᱮ ᱠᱷᱚᱨᱪᱟ ᱦᱚᱸᱵᱚᱱ ᱠᱷᱚᱨᱪᱟᱭᱮᱫ ᱜᱮᱭᱟ᱾ ᱮᱱᱠᱷᱟᱱ ᱱᱚᱣᱟ ᱠᱷᱚᱨᱪᱟ ᱠᱚᱦᱚᱸ ᱠᱟᱹᱣᱰᱤ ᱢᱩᱨᱟᱹᱭ ᱞᱮᱠᱷᱟ ᱡᱚᱠᱷᱟ ᱫᱚᱨᱠᱟᱨᱚᱜ ᱠᱟᱱᱟ᱾ ᱠᱷᱟᱱ ᱱᱚᱣᱟ ᱴᱟᱠᱟ ᱡᱩᱫᱤ ᱟᱵᱚᱣᱟᱜ ᱠᱚᱞᱚᱢ ᱠᱟᱜᱚᱡᱽ ᱛᱟᱦᱮᱱᱟ, ᱮᱱᱠᱷᱟᱱ ᱫᱚ ᱟᱵᱚ ᱱᱚᱣᱟ ᱡᱤᱱᱤᱥ ᱵᱚᱱ ᱦᱤᱥᱟᱹᱵ ᱠᱤᱛᱟᱹᱵ ᱫᱟᱲᱮᱭᱟᱜᱼᱟ᱾ ᱱᱚᱝᱠᱟ ᱠᱟᱛᱮᱫ ᱟᱵᱚ ᱱᱚᱣᱟ ᱡᱤᱱᱤᱥ ᱵᱚᱱ ᱚᱞ ᱛᱚᱞ ᱫᱟᱲᱮᱭᱟᱜᱼᱟ, ᱛᱤᱱᱟᱹᱜ ᱯᱩᱭᱥᱟᱹ ᱵᱚᱱ ᱪᱟᱸᱫᱟ ᱠᱮᱜᱼᱟ, ᱪᱮᱫ ᱞᱮᱠᱟᱛᱮ ᱵᱚᱱ ᱪᱟᱸᱫᱟ ᱠᱮᱜᱼᱟ, ᱟᱨ ᱱᱚᱣᱟ ᱡᱤᱱᱤᱥ ᱟᱵᱚ ᱵᱚᱱ ᱠᱚᱨᱟᱣ ᱫᱟᱲᱮᱭᱟᱜᱼᱟ᱾ ᱟᱨ ᱢᱤᱫᱴᱤᱡ ᱨᱮᱡᱤᱥᱴᱟᱨ ᱢᱮᱱᱟᱜᱼᱟ 7 ᱱᱚᱢᱵᱚᱨ ᱨᱮ, ᱦᱚᱲ ᱞᱮᱠᱷᱟ ᱨᱮᱡᱤᱥᱴᱟᱨ᱾ ᱦᱚᱲ ᱞᱮᱠᱷᱟ ᱨᱮᱡᱤᱥᱴᱟᱨ ᱟᱛᱳ ᱯᱤᱪᱷᱤ ᱢᱮᱱᱴᱮᱱ ᱫᱚᱨᱠᱟᱨᱚᱜ ᱠᱟᱱᱟ᱾ ᱱᱩᱠᱩ ᱡᱟᱦᱟᱸ ᱛᱤᱱᱟᱹᱜ ᱨᱮᱡᱤᱥᱴᱟᱨ ᱵᱚᱱ ᱧᱮᱞᱚᱜ ᱠᱟᱱᱟ, ᱱᱚᱣᱟ ᱫᱚ ᱯᱷᱚᱨᱢᱮᱴ ᱵᱮᱱᱟᱣ ᱟᱠᱟᱱᱟ᱾ ᱟᱵᱚ ᱵᱚᱱ ᱪᱮᱥᱴᱟᱭᱮᱫᱼᱟ ᱯᱩᱨᱟᱹ ᱵᱷᱟᱨᱚᱛ ᱨᱮ ᱢᱤᱫ ᱞᱮᱠᱟ ᱜᱮ ᱛᱟᱦᱮᱱ ᱢᱟ᱾ ᱚᱱᱟ ᱠᱚᱨᱮ ᱡᱩᱫᱤ ᱟᱯᱮ ᱡᱟᱦᱟᱸᱭ ᱠᱚ ᱫᱚᱨᱠᱟᱨᱚᱜ ᱠᱟᱱᱟ, ᱡᱟᱦᱟᱸ ᱟᱛᱳ ᱨᱮ ᱫᱚᱨᱠᱟᱨᱚᱜ ᱠᱟᱱᱟ ᱯᱮ ᱛᱟᱵᱚᱱ, ᱮᱱᱠᱷᱟᱱ ᱟᱯᱮ ᱟᱹᱞᱤᱧᱟᱜ ᱰᱟᱭᱨᱮᱠᱴ ᱣᱟᱴᱥᱮᱯ ᱱᱟᱢᱵᱟᱨ ᱢᱮᱱᱟᱜᱼᱟ 9031092112, ᱱᱚᱣᱟ ᱨᱮᱵᱚᱱ ᱥᱚᱢᱯᱚᱨᱠ ᱫᱟᱲᱮᱭᱟᱜᱼᱟ᱾ ᱟᱨ ᱱᱚᱣᱟ ᱥᱟᱛᱴᱤ ᱨᱮᱡᱤᱥᱴᱟᱨ ᱟᱯᱮ ᱤᱫᱤ ᱦᱚᱴᱚ ᱟᱯᱮᱭᱟ, ᱛᱷᱚᱲᱟ ᱜᱟᱱ ᱴᱨᱟᱱᱥᱯᱳᱨᱴᱤᱝ ᱪᱟᱨᱡᱽ ᱞᱟᱜᱟᱜᱼᱟ ᱟᱨ ᱛᱷᱚᱲᱟ ᱜᱟᱱ ᱨᱮᱡᱤᱥᱴᱟᱨ ᱨᱮᱱᱟᱜ ᱡᱟᱦᱟᱸ ᱫᱟᱢ ᱠᱟᱱᱟ, ᱤᱱᱟᱹ ᱠᱤᱪᱷᱩ ᱠᱤᱪᱷᱩ ᱫᱟᱢ ᱞᱟᱜᱟᱜᱼᱟ᱾ ᱢᱮᱱᱠᱷᱟᱱ ᱱᱚᱣᱟ ᱥᱟᱛᱴᱤ ᱨᱮᱡᱤᱥᱴᱟᱨ ᱟᱵᱚ ᱫᱚ ᱟᱹᱛᱩ ᱟᱹᱛᱩ ᱵᱚᱱ ᱤᱫᱤ ᱥᱮᱴᱮᱨ ᱟᱠᱚ ᱠᱟᱱᱟ᱾ ᱟᱨ ᱵᱷᱟᱨᱚᱛ ᱨᱮᱱᱟᱜ ᱠᱚᱱᱟ ᱠᱚᱱᱟ ᱠᱳᱥᱤᱥᱮᱜᱼᱟ ᱵᱚᱱ, ᱠᱚᱱᱟ ᱠᱚᱱᱟ ᱵᱚᱱ ᱥᱮᱴᱮᱨ ᱦᱚᱴᱚ ᱟᱠᱚᱣᱟ ᱯᱩᱨᱟᱹ ᱵᱷᱟᱨᱚᱛ᱾ ᱞᱮᱠᱤᱱ ᱨᱮᱡᱤᱥᱴᱟᱨ ᱫᱚ ᱡᱮᱛᱮ ᱢᱤᱫ ᱞᱮᱠᱟ ᱜᱮ ᱛᱟᱦᱮᱱ ᱢᱟ, ᱟᱞᱟᱫᱟ ᱟᱞᱟᱫᱟ ᱢᱟᱹᱡᱷᱤ ᱨᱮᱡᱤᱥᱴᱟᱨ ᱫᱚ ᱟᱞᱚ ᱛᱟᱦᱮᱱ ᱢᱟ᱾ ᱟᱨ ᱚᱱᱟ ᱨᱮᱡᱤᱥᱴᱟᱨ ᱫᱚ ᱯᱟᱨᱜᱟᱱᱟ ᱵᱟᱵᱟ ᱠᱚ ᱦᱚᱛᱮ ᱛᱮ ᱟᱨ ᱡᱟᱦᱟᱸ ᱛᱚᱨᱚᱯ ᱨᱤᱱᱤᱡ ᱠᱟᱱᱟ ᱯᱮ, ᱡᱟᱦᱟᱸ ᱫᱤᱥᱚᱢ ᱨᱤᱱᱤᱡ ᱠᱟᱱᱟ ᱯᱮ, ᱚᱱᱟ ᱫᱤᱥᱚᱢ ᱨᱤᱱᱤᱡ ᱯᱟᱨᱜᱟᱱᱟ ᱵᱟᱵᱟ ᱦᱚᱛᱮ ᱛᱮ ᱚᱱᱟ ᱫᱚ ᱥᱟᱨᱴᱤᱯᱷᱟᱭᱤᱰ ᱦᱚᱪᱚᱭ ᱯᱮ, ᱥᱟᱨᱴᱤᱯᱷᱟᱭᱤᱰ ᱦᱚᱪᱚᱭ ᱯᱮ᱾ ᱵᱤᱱᱟᱹ ᱥᱟᱨᱴᱤᱯᱷᱟᱭᱤᱰ ᱠᱟᱛᱮ ᱫᱚ ᱚᱱᱟ ᱨᱮᱱᱟᱜ ᱵᱷᱮᱞᱤᱰᱮᱥᱚᱱ, ᱟᱵᱚ ᱵᱚᱱ ᱠᱳᱥᱤᱥᱟ ᱡᱚᱠᱷᱚᱱ ᱜᱮ ᱟᱵᱚ ᱵᱚᱱ ᱪᱟᱞᱟᱜᱼᱟ, ᱚᱱᱟ ᱫᱤᱥᱚᱢ ᱨᱤᱱᱤᱡ ᱯᱟᱨᱜᱟᱱᱟ ᱵᱟᱵᱟ ᱥᱟᱶ ᱜᱟᱞᱢᱟᱨᱟᱣ ᱢᱤᱫ ᱠᱟᱛᱮ, ᱟᱪᱟᱨ ᱢᱤᱫ ᱵᱤᱪᱟᱹᱨ ᱢᱤᱫ ᱠᱟᱛᱮ ᱜᱮ ᱚᱱᱟ ᱫᱚᱵᱚᱱ ᱠᱟᱹᱢᱤᱭᱟ᱾ ᱚᱱᱠᱟᱜᱮ ᱡᱟᱦᱟᱸᱭ ᱠᱚ ᱡᱩᱫᱤ ᱱᱩᱠᱩ ᱥᱟᱛᱴᱤ ᱨᱮᱡᱤᱥᱴᱟᱨ ᱟᱵᱚ ᱫᱚᱨᱠᱟᱨ ᱠᱟᱱᱟ, ᱩᱱᱠᱩ ᱠᱚ ᱴᱷᱮᱱ ᱟᱥᱟ ᱢᱮᱱᱟᱜᱼᱟ, ᱱᱮᱦᱚᱨ ᱢᱮᱱᱟᱜᱼᱟ ᱠᱤ ᱟᱵᱚ ᱜᱮ ᱱᱚᱣᱟ ᱨᱮᱡᱤᱥᱴᱟᱨ ᱫᱚᱵᱚᱱ ᱵᱮᱱᱟᱣᱟ, ᱮᱴᱟᱜ ᱦᱚᱲ ᱠᱚᱴᱷᱮᱱ ᱫᱚ, ᱟᱹᱛᱷᱟᱹᱲᱤ ᱦᱚᱲ ᱠᱚᱴᱷᱮᱱ ᱵᱟᱵᱚᱱ ᱦᱟᱛᱟᱣᱟ᱾ ᱪᱮᱫᱟᱜ ᱠᱤ ᱦᱟᱸᱰᱮ ᱱᱟᱰᱮ ᱵᱚᱱ ᱦᱟᱛᱟᱣᱟ, ᱰᱷᱮᱨ ᱴᱟᱠᱟ ᱞᱟᱜᱟᱜᱼᱟ, ᱰᱷᱮᱨ ᱠᱷᱚᱨᱪᱟ ᱞᱟᱜᱟᱜᱼᱟ, ᱟᱨ ᱥᱚᱢᱟᱡᱽ ᱞᱮᱠᱟ ᱢᱤᱫ ᱞᱮᱠᱟ ᱵᱟᱭ ᱛᱟᱦᱮᱱᱟ, ᱟᱞᱟᱜᱽ ᱟᱞᱟᱜᱽ ᱵᱮᱱᱟᱣ ᱵᱚᱱ ᱦᱩᱭᱩᱜᱼᱟ᱾ ᱱᱚᱣᱟ ᱨᱮᱱᱟᱜ ᱯᱷᱚᱨᱢᱮᱴ ᱦᱚᱸ ᱵᱮᱱᱟᱣ ᱟᱠᱟᱱᱟ, ᱡᱮᱛᱮᱱᱟᱜ ᱵᱮᱱᱟᱣ ᱡᱩᱛ ᱟᱠᱟᱱᱟ᱾ ᱟᱯᱮ ᱥᱟᱶ ᱚᱱᱟᱞᱤᱧ ᱥᱮᱭᱟᱨᱟ ᱱᱟᱦᱟᱜ, ᱞᱟᱹᱯᱟᱹᱭᱟᱵᱚᱱ, ᱜᱟᱞᱢᱟᱨᱟᱜ ᱟᱵᱚᱱ ᱚᱱᱟ ᱨᱮᱱᱟᱜ ᱯᱩᱨᱟᱹ ᱱᱮᱠᱥᱴ ᱥᱞᱚᱴ ᱨᱮ᱾ ᱚᱱᱟ ᱫᱚ ᱥᱯᱮᱥᱟᱞ ᱛᱟᱦᱮᱱᱟ, ᱱᱚᱣᱟ ᱨᱮᱜᱮ ᱛᱟᱦᱮᱱᱟ᱾ ᱟᱨ ᱡᱟᱦᱟᱸ ᱥᱟᱛᱴᱤ ᱨᱮᱡᱤᱥᱴᱟᱨ ᱢᱮᱱᱟᱜᱼᱟ, ᱥᱟᱛᱴᱤ ᱨᱮᱡᱤᱥᱴᱟᱨ ᱪᱮᱫ ᱞᱟᱹᱜᱤᱫ ᱞᱟᱹᱠᱛᱤᱭᱟ, ᱚᱱᱟ ᱦᱚᱸᱵᱚᱱ ᱞᱟᱹᱯᱟᱹᱭᱟ, ᱟᱨ ᱪᱮᱫ ᱞᱮᱠᱟ ᱚᱱᱟ ᱨᱮᱡᱤᱥᱴᱟᱨ ᱠᱚ ᱢᱮᱱᱟᱜᱼᱟ, ᱚᱱᱟ ᱦᱚᱸᱵᱚᱱ ᱧᱮᱞᱟ᱾ ᱟᱨ ᱱᱚᱣᱟ ᱨᱮᱡᱤᱥᱴᱟᱨ ᱫᱚ ᱞᱟᱛᱟᱨ ᱨᱮ ᱱᱚᱰᱮ ᱥᱟᱯᱷᱟ ᱥᱟᱯᱷᱟ ᱚᱞ ᱟᱠᱟᱱᱟ ᱠᱤ ᱯᱟᱨᱜᱟᱱᱟ ᱵᱟᱵᱟ ᱦᱚᱛᱮ ᱛᱮᱜᱮ ᱱᱚᱣᱟ ᱠᱚᱫᱚ ᱡᱮᱛᱮ ᱱᱚᱰᱮ ᱥᱟᱯᱷᱟ ᱥᱟᱯᱷᱟ ᱚᱞ ᱟᱠᱟᱱᱟ, ᱱᱤᱡᱮᱨ ᱩᱭᱦᱟᱹᱨ ᱢᱮ, ᱱᱚᱣᱟ ᱨᱮ ᱠᱳᱭ ᱪᱷᱮᱲᱪᱷᱟᱲ ᱵᱟᱹᱱᱩᱜ ᱟᱹᱱᱤᱡ᱾ ᱨᱮᱡᱤᱥᱴᱟᱨ ᱨᱮ ᱛᱚᱨᱚᱯ ᱯᱟᱨᱜᱟᱱᱟ ᱟᱨ ᱫᱮᱥ ᱯᱟᱨᱜᱟᱱᱟ ᱥᱟᱨᱴᱤᱯᱷᱟᱭᱤᱰ ᱛᱟᱦᱮᱸ ᱢᱟ᱾ ᱥᱤᱢᱯᱚᱞ ᱥᱤ ᱠᱟᱛᱷᱟ ᱠᱟᱱᱟ, ᱡᱟᱦᱟᱸ ᱫᱤᱥᱚᱢ ᱨᱤᱱᱤᱡ ᱠᱟᱱᱟ ᱯᱮ, ᱮᱯᱮᱨ ᱦᱮᱸᱰᱮ ᱜᱮ ᱵᱟᱝ ᱦᱩᱭᱩᱜᱼᱟ᱾ ᱚᱸᱰᱮᱱᱤᱡ ᱯᱟᱨᱜᱟᱱᱟ ᱵᱟᱵᱟ, ᱚᱸᱰᱮᱱᱤᱡ ᱢᱟᱹᱡᱷᱤ ᱵᱟᱵᱟ, ᱪᱮ ᱚᱸᱰᱮᱱᱤᱡ ᱫᱮᱥ ᱯᱟᱨᱜᱟᱱᱟ ᱵᱟᱵᱟ ᱴᱷᱮᱱ ᱥᱟᱨᱴᱤᱯᱷᱟᱭᱤᱰ ᱦᱚᱪᱚᱭ ᱯᱮ ᱚᱴᱳᱢᱮᱴᱤᱠ᱾ ᱞᱮᱠᱤᱱ ᱡᱟᱦᱟᱸ ᱟᱵᱚ ᱵᱮᱱᱟᱣ ᱫᱚ ᱟᱵᱚ ᱜᱮᱵᱚᱱ ᱵᱮᱱᱟᱣ ᱟᱠᱟᱜᱼᱟ, ᱟᱵᱚ ᱜᱮᱵᱚᱱ ᱯᱟᱥᱱᱟᱣ ᱟᱠᱚ ᱠᱟᱱᱟ, ᱟᱵᱚ ᱜᱮᱵᱚᱱ ᱤᱫᱤ ᱦᱚᱴᱚ ᱟᱠᱚ ᱠᱟᱱᱟ᱾ ᱴᱷᱤᱠ ᱜᱮᱭᱟ, ᱱᱚᱝᱠᱟᱛᱮ ᱱᱚᱣᱟ ᱠᱟᱹᱢᱤ ᱩᱨᱟᱹᱞ ᱟᱠᱟᱱᱟ᱾ ᱟᱥᱟᱭᱟᱞᱤᱧ ᱡᱟᱦᱟᱸᱭ ᱜᱮ ᱱᱚᱣᱟ ᱵᱷᱤᱰᱤᱭᱳ ᱯᱮ ᱧᱮᱞᱮᱜᱼᱟ, ᱟᱨ ᱡᱩᱫᱤ ᱟᱯᱮ ᱯᱮ ᱫᱚᱨᱠᱟᱨᱚᱜᱼᱟ ᱛᱟᱵᱚᱱ, ᱮᱱᱠᱷᱟᱱ ᱡᱳᱜᱟᱡᱳᱜᱽ ᱢᱟ, ᱟᱨ ᱡᱳᱜᱟᱡᱳᱜᱽ ᱠᱟᱛᱮ ᱟᱵᱚ ᱵᱚᱱ ᱤᱫᱤ ᱥᱮᱴᱮᱨ ᱟᱯᱮᱭᱟ᱾ ᱱᱚᱣᱟ ᱫᱷᱟᱲ ᱫᱤᱥᱚᱢ, ᱠᱩᱪᱩᱝ ᱫᱤᱥᱚᱢ, ᱵᱟᱨᱦᱟ ᱫᱤᱥᱚᱢ, ᱯᱟᱛᱠᱚᱢ ᱫᱤᱥᱚᱢ, ᱦᱩᱭ ᱫᱟᱲᱮᱭᱟᱜᱼᱟ ᱡᱩᱫᱤ ᱞᱚᱠᱰᱟᱣᱩᱱ ᱠᱚ ᱠᱷᱩᱞᱟᱹᱣ ᱞᱮᱱᱠᱷᱟᱱ ᱵᱟᱦᱨᱮ ᱦᱚᱸ ᱟᱵᱚ ᱵᱚᱱ ᱤᱫᱤ ᱦᱚᱴᱚ ᱫᱟᱲᱮᱭᱟᱜᱼᱟ, ᱱᱮᱯᱟᱞ, ᱵᱟᱝᱞᱟᱫᱮᱥ, ᱵᱷᱩᱴᱟᱱ, ᱡᱟᱦᱟᱸ ᱜᱮ ᱞᱟᱹᱠᱛᱤ ᱯᱟᱲᱟᱜᱼᱟ, ᱜᱚᱴᱟ ᱵᱚᱱ ᱥᱮᱴᱮᱨ ᱟᱠᱚᱣᱟ ᱟᱵᱚᱨᱮᱱ ᱦᱚᱲ᱾ ᱴᱷᱤᱠ ᱜᱮᱭᱟ᱾ ᱟᱵ 14 ᱱᱚᱢᱵᱚᱨ ᱨᱮᱡᱤᱥᱴᱟᱨ, 14 ᱱᱚᱢᱵᱚᱨ ᱯᱨᱚᱥᱛᱟᱵ ᱨᱮᱵᱚᱱ ᱧᱮᱞᱟ ᱪᱮᱫ ᱢᱮᱱᱟᱜᱼᱟ, ᱪᱮᱫ ᱞᱮᱠᱟ ᱚᱞ ᱟᱠᱟᱱᱟ᱾ ᱟᱨ ᱱᱚᱣᱟ 14 ᱱᱚᱢᱵᱚᱨ ᱯᱨᱚᱥᱛᱟᱵ ᱡᱩᱫᱤ ᱯᱩᱨᱵᱤ ᱥᱤᱝᱵᱷᱩᱢ ᱫᱷᱟᱲ ᱫᱤᱥᱚᱢ ᱞᱟᱹᱜᱤᱫ ᱱᱚᱣᱟ ᱯᱨᱚᱥᱛᱟᱵ ᱠᱟᱱᱟ᱾ ᱟᱨ ᱱᱚᱣᱟ ᱯᱨᱚᱥᱛᱟᱵ ᱨᱮ ᱛᱤᱱᱟᱹᱜ ᱪᱮᱦᱨᱟ ᱡᱤᱱᱤᱥ ᱢᱮᱱᱟᱜᱼᱟ ᱚᱱᱟ ᱵᱚᱱ ᱵᱩᱡᱷᱟᱹᱣᱟ, ᱪᱮᱫᱟᱜ ᱠᱤ ᱱᱤᱛᱚᱜ ᱞᱟᱹᱜᱤᱫ ᱱᱚᱣᱟ ᱡᱤᱱᱤᱥ ᱠᱚ ᱟᱹᱰᱤ ᱞᱟᱹᱠᱛᱤᱭᱟ᱾ ᱥᱟᱢᱟᱡᱤᱠ ᱨᱩᱯ ᱛᱮ ᱟᱯᱮ ᱦᱩᱭ ᱫᱟᱲᱮᱭᱟᱜᱼᱟ NGO, trust, ᱟᱹᱰᱤ ᱜᱟᱱ ᱡᱤᱱᱤᱥ ᱯᱮ ᱧᱮᱞ ᱟᱠᱟᱜᱼᱟ, ᱮᱥᱳᱥᱤᱭᱮᱥᱚᱱ ᱯᱮ ᱧᱮᱞ ᱟᱠᱟᱜᱼᱟ, ᱴᱨᱟᱥᱴ ᱯᱮ ᱧᱮᱞ ᱟᱠᱟᱜᱼᱟ, NGO ᱯᱮ ᱧᱮᱞ ᱟᱠᱟᱜᱼᱟ, ᱥᱚᱢᱟᱡᱽ ᱨᱮ ᱢᱮᱱᱟᱜᱼᱟ, ᱥᱚᱢᱟᱡᱽ ᱨᱮᱱ ᱦᱚᱲ ᱠᱚ ᱪᱟᱞᱟᱣᱮᱜᱼᱟ᱾ ᱢᱮᱱᱠᱷᱟᱱ ᱥᱚᱢᱟᱡᱽ ᱦᱚᱸ ᱱᱤᱛᱚᱜ ᱫᱚ ᱱᱚᱣᱟ ᱠᱟᱹᱢᱤ ᱨᱮ ᱚᱰᱚᱠ ᱟᱠᱟᱱᱟᱭ, ᱟᱬᱜᱚ ᱟᱠᱟᱱᱟᱭ᱾ ᱮᱱᱠᱷᱟᱱ ᱱᱤᱛᱚᱜ ᱫᱚ ᱡᱮᱛᱮ ᱠᱷᱚᱱ ᱡᱟᱹᱥᱛᱤ ᱫᱚ ᱥᱚᱢᱟᱡᱽ ᱨᱮᱜᱮ ᱠᱟᱹᱢᱤ, ᱪᱮᱫᱟᱜ ᱠᱤ ᱥᱚᱢᱟᱡᱽ ᱫᱚ ᱦᱟᱨᱮᱠ ᱟᱹᱛᱩ ᱚᱲᱟᱜ ᱨᱮ ᱡᱮᱛᱮ ᱦᱚᱲ ᱞᱟᱹᱜᱤᱫ ᱮ ᱠᱟᱹᱢᱤᱭᱟ᱾ ᱯᱩᱨᱵᱤ ᱥᱤᱝᱵᱷᱩᱢ ᱢᱟᱹᱡᱷᱤ ᱯᱟᱨᱜᱟᱱᱟ ᱢᱟᱦᱟᱞ ᱢᱩᱨᱟᱹᱭ ᱠᱮᱴᱮᱡ ᱞᱟᱹᱜᱤᱫ ᱡᱚᱛᱚ ᱟᱹᱛᱩ ᱠᱷᱚᱱ ᱟᱹᱛᱩ ᱯᱤᱪᱷᱤ ᱥᱮᱨᱢᱟ ᱨᱮ 60 ᱴᱟᱠᱟ ᱠᱟᱛᱮ ᱡᱚᱢᱟᱭ ᱢᱟ᱾ ᱱᱚᱣᱟ ᱠᱟᱹᱣᱰᱤ ᱫᱚ ᱵᱟᱨ ᱠᱷᱮᱯ ᱛᱮ ᱡᱚᱢᱟ ᱫᱟᱲᱮᱭᱟᱜᱼᱟ᱾ ᱯᱷᱟᱥᱴ ᱨᱮ ᱯᱨᱚᱛᱷᱚᱢ ᱠᱷᱮᱯ ᱫᱚ ᱦᱩᱭᱩᱜ ᱠᱟᱱᱟ ᱡᱩᱞᱟᱭ ᱢᱟᱹᱦᱱᱟᱹ ᱨᱮ, ᱟᱨ ᱫᱚᱥᱟᱨ ᱠᱷᱮᱯ ᱫᱚ ᱦᱩᱭᱩᱜ ᱠᱟᱱᱟ ᱯᱷᱮᱵᱽᱨᱩᱣᱟᱨᱤ ᱢᱟᱹᱦᱤᱱᱟᱹ ᱨᱮ᱾ ᱱᱚᱣᱟ ᱫᱚ ᱢᱟᱹᱡᱷᱤ ᱦᱚᱛᱮᱛᱮ ᱛᱩᱢᱟᱹᱞᱚᱜᱼᱟ᱾ ᱱᱚᱣᱟ ᱡᱟᱦᱟᱸ ᱛᱤᱱᱟᱹᱝ ᱜᱮ ᱠᱟᱹᱢᱤ ᱦᱚᱨᱟ ᱪᱟᱞᱟᱜᱼᱟ, ᱡᱮᱛᱮ ᱠᱟᱹᱢᱤ ᱦᱚᱨᱟ ᱫᱚ ᱢᱟᱹᱡᱷᱤ ᱵᱟᱵᱟ ᱦᱚᱛᱮ ᱛᱮᱜᱮ ᱦᱩᱭᱩᱜᱼᱟ᱾ ᱟᱨ ᱱᱚᱣᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ ᱠᱤ ᱱᱚᱝᱠᱟᱱᱟᱜ ᱠᱟᱹᱢᱤ ᱡᱟᱦᱟᱸᱛᱮ ᱟᱹᱞᱤᱧ ᱚᱱᱩᱢᱟᱱ ᱞᱤᱧ ᱞᱟᱹᱭ ᱟᱯᱮᱭᱟ, ᱟᱸᱠᱲᱟ ᱞᱤᱧ ᱞᱟᱹᱭ ᱫᱟᱲᱮᱭᱟᱯᱮᱭᱟ, ᱡᱩᱫᱤ ᱟᱵᱚ ᱱᱚᱝᱠᱟ ᱵᱚᱱ ᱠᱟᱹᱢᱤᱭᱟ, ᱥᱚᱢᱟᱡᱽ ᱨᱮ ᱡᱩᱫᱤ ᱯᱟᱹᱛᱭᱟᱹᱣ ᱢᱮᱱᱟᱜᱼᱟ, ᱥᱚᱢᱟᱡᱽ ᱨᱮᱱ ᱠᱟᱹᱢᱤ ᱦᱚᱲ ᱠᱚ ᱡᱩᱫᱤ ᱠᱚ ᱚᱰᱚᱠᱚᱜ ᱠᱟᱱᱟ, ᱥᱚᱢᱟᱡᱽ ᱨᱮ ᱠᱚᱲᱟ ᱠᱚ, ᱢᱟᱹᱡᱷᱤ ᱠᱚ, ᱯᱟᱨᱜᱟᱱᱟ ᱠᱚᱠᱚ ᱚᱰᱚᱠᱚᱜ ᱠᱟᱱᱟ ᱥᱚᱢᱟᱡᱽ ᱨᱮ ᱠᱟᱹᱢᱤ ᱞᱟᱹᱜᱤᱫ, ᱮᱱᱠᱷᱟᱱ ᱫᱚ ᱟᱹᱰᱤ ᱠᱷᱩᱞᱟᱹ ᱫᱤᱞ ᱛᱮ ᱟᱯᱮ ᱡᱩᱫᱤ ᱠᱟᱹᱢᱤᱭᱟᱱ ᱦᱚᱲ ᱠᱚ ᱡᱟᱦᱟᱸᱭ ᱢᱮᱱᱟᱜ ᱯᱮᱭᱟ ᱛᱟᱵᱚᱱ, ᱮᱠᱫᱚᱢ ᱟᱹᱰᱤ ᱠᱷᱩᱞᱟᱹ ᱫᱤᱞ ᱛᱮ ᱟᱯᱮ ᱮᱢᱚᱜ ᱛᱟᱵᱚᱱ ᱨᱮᱵᱮᱱ ᱯᱮ ᱥᱚᱢᱟᱡᱽ ᱞᱟᱹᱜᱤᱫ, ᱛᱚᱵᱮ ᱮᱱᱟᱝ ᱜᱮ ᱥᱚᱢᱟᱡᱽ ᱫᱚ ᱠᱮᱴᱮᱡᱚᱜᱼᱟ᱾ ᱟᱨ ᱵᱟᱠᱷᱟᱱ ᱥᱚᱢᱟᱡᱽ ᱫᱚ ᱟᱢ ᱢᱮᱱᱟ ᱠᱮᱴᱮᱡᱟᱹᱧ, ᱚᱱᱟ ᱫᱚ ᱵᱟᱢ ᱠᱮᱴᱮᱡ ᱫᱟᱲᱮᱭᱟᱜᱼᱟ ᱥᱚᱢᱟᱡᱽ ᱫᱚ᱾ ᱮᱱᱠᱷᱟᱱ ᱱᱚᱝᱠᱟᱛᱮ ᱥᱚᱢᱟᱡᱽ ᱠᱮᱴᱮᱡ ᱞᱟᱹᱜᱤᱫ ᱫᱚ ᱚᱱᱟ ᱠᱟᱹᱣᱰᱤ ᱢᱩᱨᱟᱹᱭ ᱟᱹᱰᱤ ᱞᱟᱹᱠᱛᱤᱭᱟ᱾ ᱟᱨ ᱠᱟᱹᱣᱰᱤ ᱢᱩᱨᱟᱹᱭ ᱟᱵᱚ ᱡᱩᱫᱤ ᱵᱚᱱ ᱤᱭᱟᱹᱭᱟ, ᱠᱮᱴᱮᱡᱟ, ᱮᱱᱠᱷᱟᱱ ᱜᱮ ᱟᱵᱚᱣᱟᱜ ᱥᱚᱢᱟᱡᱽ ᱥᱟᱶᱛᱟ ᱫᱚ ᱠᱮᱴᱮᱡ ᱛᱟᱦᱮᱱᱟ᱾ ᱟᱨ ᱵᱟᱠᱷᱟᱱ ᱫᱚ ᱟᱵᱚ ᱵᱚᱱ ᱦᱤᱨᱤᱡ ᱯᱟᱹᱥᱤᱨ ᱨᱮᱜᱮ ᱵᱚᱱ ᱛᱟᱦᱮᱱᱟ᱾ ᱴᱷᱤᱠ ᱜᱮᱭᱟ, ᱱᱚᱝᱠᱟᱛᱮ 60 ᱴᱟᱠᱟ᱾ ᱮᱱᱠᱷᱟᱱ ᱪᱚᱞᱚ ᱯᱩᱨᱵᱤ ᱥᱤᱝᱵᱷᱩᱢ ᱨᱮᱱᱟᱜ ᱜᱟᱞᱢᱟᱨᱟᱣ, ᱛᱤᱱᱟᱹᱜ ᱦᱩᱭᱩᱜᱼᱟ 60 ᱴᱟᱠᱟ ᱠᱟᱛᱮᱫ ᱡᱩᱫᱤ ᱵᱚᱱ ᱡᱚᱢᱟᱭᱮᱜᱼᱟ ᱵᱚᱱ, ᱮᱱᱠᱷᱟᱱ ᱛᱤᱱᱟᱹᱜ ᱦᱩᱭᱩᱜᱼᱟ? ᱯᱩᱨᱵᱤ ᱥᱤᱝᱵᱷᱩᱢ ᱨᱮ ᱴᱳᱴᱟᱞ ᱢᱮᱱᱟᱜᱼᱟ 1600 ᱟᱹᱛᱩ ᱢᱮᱱᱟᱜᱼᱟ, ᱥᱟᱱᱛᱟᱲ ᱟᱹᱛᱩ 1600᱾ 1600 ᱟᱹᱛᱩ ᱟᱵᱚ ᱡᱩᱫᱤ ᱮᱵᱷᱨᱮᱡᱽ ᱦᱚᱸ ᱯᱟᱨ ᱟᱹᱛᱩ ᱡᱩᱫᱤ 100ᱴᱤ ᱠᱟᱛᱮ ᱦᱚᱸ ᱚᱲᱟᱜ ᱵᱚᱱ ᱦᱤᱥᱟᱹᱵᱮᱜᱼᱟ, ᱮᱵᱷᱨᱮᱡᱽ ᱵᱚᱱ ᱥᱟᱵ ᱠᱟᱜ ᱠᱟᱱᱟ, ᱚᱠᱟ ᱟᱹᱛᱩ ᱨᱮᱫᱚ 600ᱴᱤ ᱢᱮᱱᱟᱜᱼᱟ, 500ᱴᱤ ᱚᱲᱟᱜ ᱢᱮᱱᱟᱜᱼᱟ, ᱱᱚᱝᱠᱟᱛᱮ ᱡᱩᱫᱤ ᱮᱵᱷᱨᱮᱡᱽ ᱵᱚᱱ ᱥᱟᱵᱮᱜᱼᱟ, ᱮᱱᱠᱷᱟᱱ ᱫᱚ ᱢᱚᱴᱟᱢᱩᱴᱤ 100ᱴᱤ ᱚᱲᱟᱜ ᱫᱚ ᱡᱮᱛᱮ ᱟᱹᱛᱩ ᱫᱷᱟᱨᱟ ᱨᱮᱜᱮ ᱢᱮᱱᱟᱜᱼᱟ, ᱯᱮᱭᱟ ᱯᱩᱱᱭᱟᱹ ᱴᱚᱞᱟ ᱛᱮ 100ᱴᱤ ᱚᱲᱟᱜ ᱫᱚ ᱢᱮᱱᱟᱜᱼᱟ᱾ ᱮᱱᱠᱷᱟᱱ 100ᱴᱤ ᱚᱲᱟᱜ, ᱢᱚᱛᱞᱚᱵ 1600 ᱤᱱᱴᱩ 100, 1,60,000 ᱚᱲᱟᱜ ᱦᱩᱭᱩᱜ ᱠᱟᱱᱟ᱾ ᱡᱩᱫᱤ 1,60,000 ᱚᱲᱟᱜ ᱠᱷᱚᱱ ᱡᱩᱫᱤ ᱥᱮᱨᱣᱟ ᱨᱮ 60 ᱴᱟᱠᱟ ᱵᱟᱝᱟ, ᱰᱟᱭᱨᱮᱠᱴ 50 ᱴᱟᱠᱟ ᱠᱚ ᱮᱢᱟ, ᱮᱱ ᱨᱮᱦᱚᱸ 16 ᱯᱟᱪᱷᱮ 80, 80 ᱞᱟᱠᱷ ᱴᱟᱠᱟ ᱦᱩᱭᱩᱜᱼᱟ᱾ ᱟᱨ ᱱᱚᱣᱟ 80 ᱞᱟᱠᱷ ᱴᱟᱠᱟ ᱛᱮ ᱥᱚᱢᱟᱡᱽ ᱨᱮ, ᱥᱚᱢᱟᱡᱽ ᱨᱤᱱ ᱠᱚᱲᱟ ᱜᱤᱫᱽᱨᱟᱹ ᱥᱚᱢᱟᱡᱽ ᱞᱟᱹᱜᱤᱫ ᱠᱚ ᱠᱟᱹᱢᱤᱭᱟ, ᱢᱟᱹᱡᱷᱤ ᱟᱹᱨᱤ ᱠᱚ ᱠᱮᱴᱮᱡᱟ, ᱯᱟᱨᱜᱟᱱᱟ ᱟᱹᱨᱤ ᱠᱚ ᱠᱮᱴᱮᱡᱟ᱾ ᱡᱟᱦᱟᱸᱭ ᱯᱚᱞᱤᱴᱤᱠᱟᱞ ᱦᱚᱲ ᱠᱚ ᱱᱮᱛᱟᱨ ᱩᱞᱴᱟᱹ ᱯᱩᱞᱴᱟᱹ ᱵᱷᱟᱥᱚᱱ ᱵᱟᱹᱡᱤ ᱠᱟᱛᱮᱫ ᱟᱵᱚ ᱠᱚ ᱞᱟᱹᱭ ᱟᱵᱚᱱ ᱠᱟᱱᱟ ᱠᱤ ᱱᱟᱝᱠᱟ ᱛᱮ ᱠᱮᱴᱮᱡᱚᱜᱼᱟ, ᱦᱟᱱᱠᱟ ᱛᱮ ᱠᱮᱴᱮᱡᱚᱜᱼᱟ, ᱢᱟᱨᱮ ᱰᱟᱦᱟᱨ, ᱱᱟᱣᱟ ᱰᱟᱦᱟᱨ, ᱱᱚᱝᱠᱟ ᱠᱚ ᱞᱟᱹᱭᱮᱜᱼᱟ, ᱱᱩᱠᱩ ᱠᱚ ᱡᱮᱛᱮ ᱠᱚ ᱪᱟᱵᱟ ᱩᱛᱟᱹᱨᱚᱜᱼᱟ ᱥᱚᱢᱟᱡᱽ ᱠᱷᱚᱱ᱾ ᱠᱷᱟᱱ ᱥᱚᱢᱟᱡᱽ ᱨᱮ ᱠᱟᱹᱢᱤ ᱧᱚᱜ ᱢᱟ ᱠᱟᱹᱡ ᱪᱩᱞᱩᱝ ᱢᱟᱹᱡᱷᱤ ᱵᱟᱵᱟ ᱠᱚᱦᱚᱸ ᱟᱨ ᱯᱟᱨᱜᱟᱱᱟ ᱵᱟᱵᱟ ᱠᱚᱦᱚᱸ ᱟᱨ ᱚᱱᱟ ᱥᱟᱶᱛᱮ ᱡᱩᱣᱟᱹᱱ ᱠᱚᱦᱚᱸ ᱟᱨ ᱥᱚᱢᱟᱡᱽ ᱨᱤᱱ ᱠᱤᱪᱷᱩ ᱜᱟᱱ ᱡᱟᱦᱟᱸᱭ ᱦᱚᱲ ᱠᱚᱵᱚᱱ ᱞᱟᱦᱟ ᱟᱠᱟᱱᱟ, ᱱᱩᱠᱩ ᱦᱚᱸ ᱩᱭᱦᱟᱹᱨ ᱢᱟ᱾ ᱟᱨ ᱟᱹᱛᱩ ᱦᱚᱲ ᱠᱚᱦᱚᱸ ᱡᱩᱫᱤ ᱩᱭᱦᱟᱹᱨ ᱧᱚᱜᱟ ᱵᱚᱱ, ᱮᱱᱠᱷᱟᱱ ᱟᱹᱰᱤ ᱪᱮᱦᱨᱟ ᱦᱩᱭᱩᱜᱼᱟ᱾ ᱟᱫᱚ ᱱᱚᱰᱮ ᱟᱨᱚ ᱢᱤᱫᱴᱤᱡ ᱵᱚᱱ ᱧᱮᱞ ᱧᱟᱢᱮᱜᱼᱟ, ᱱᱚᱣᱟ ᱫᱚ ᱢᱤᱫᱴᱤᱡ ᱡᱤᱱᱤᱥ ᱵᱚᱱ ᱧᱮᱞᱮᱜᱼᱟ, ᱡᱟᱦᱟᱸ ᱟᱹᱞᱤᱧᱟᱜ ᱢᱮᱫ ᱛᱮᱦᱚᱸ ᱞᱤᱧ ᱧᱮᱞᱮᱜᱼᱟ᱾ ᱱᱚᱰᱮ ᱢᱤᱫᱴᱤᱡ ᱣᱮᱵᱥᱟᱭᱤᱴ ᱢᱮᱱᱟᱜᱼᱟ, ᱱᱚᱣᱟ ᱣᱮᱵᱥᱟᱭᱤᱴ ᱠᱟᱱᱟ᱾ ᱟᱫᱚ ᱱᱚᱣᱟ ᱣᱮᱵᱥᱟᱭᱤᱴ ᱫᱚ ᱵᱟᱝ ᱵᱮᱱᱟᱣ ᱟᱠᱟᱱᱟ, ᱱᱚᱣᱟ ᱵᱚᱫᱚᱞ ᱛᱮᱫᱚ ᱮᱴᱟᱜ ᱣᱮᱵᱥᱟᱭᱤᱴ ᱢᱮᱱᱟᱜᱼᱟ, ᱡᱟᱦᱟᱸ ᱥᱚᱢᱟᱡᱽ ᱨᱮᱱᱟᱝ ᱧᱩᱛᱩᱢ ᱛᱮ ᱢᱮᱱᱟᱜᱼᱟ, www.majhiparganabyabostha.com ᱢᱮᱱᱟᱜᱼᱟ᱾ ᱟᱯᱮ ᱡᱟᱦᱟᱸᱭ ᱜᱮᱯᱮ ᱪᱟᱞᱟᱣ ᱫᱟᱲᱮᱭᱟᱜᱼᱟ, www.majhiparganabyabostha.com᱾ ᱚᱱᱟ ᱟᱯᱮ ᱯᱮ ᱧᱮᱞ ᱫᱟᱲᱮᱭᱟᱜᱼᱟ᱾ ᱡᱩᱫᱤ ᱡᱟᱦᱟᱸᱭ ᱠᱚ, ᱡᱩᱫᱤ ᱟᱯᱮ ᱪᱟᱞᱟᱜ ᱨᱮᱱᱟᱜ ᱢᱮᱱᱟᱜᱼᱟ, ᱮᱱᱠᱷᱟᱱ ᱚᱱᱟ ᱵᱚᱱ ᱧᱮᱞ ᱫᱟᱲᱮᱭᱟᱜᱼᱟ᱾ ᱟᱨ ᱚᱱᱟ ᱦᱚᱸᱞᱤᱧ ᱫᱮᱠᱷᱟᱣ ᱟᱯᱮ ᱠᱟᱱᱟ ᱛᱟᱵᱚ᱾ majhipargana.com, ᱱᱚᱝᱠᱟᱛᱮ majhiparganabyabostha.com ᱨᱮᱱᱟᱜ ᱱᱚᱜᱼᱚᱭ ᱣᱮᱵᱥᱟᱭᱤᱴ ᱵᱚᱱ ᱧᱮᱞ ᱫᱟᱲᱮᱭᱟᱜ ᱠᱟᱱᱟ᱾ ᱴᱷᱤᱠ ᱜᱮᱭᱟ, ᱱᱚᱣᱟ ᱫᱚ ᱜᱮᱞᱟᱨᱤ ᱠᱟᱱᱟ᱾ ᱱᱚᱣᱟ ᱫᱚ ᱯᱩᱨᱟᱹ ᱢᱟᱹᱡᱷᱤ ᱯᱟᱨᱜᱟᱱᱟ ᱵᱮᱵᱚᱥᱛᱷᱟ ᱦᱟᱜ ᱣᱮᱵᱥᱟᱭᱤᱴ ᱠᱟᱱᱟ᱾ ᱱᱚᱝᱠᱟᱛᱮ ᱯᱩᱨᱟᱹ ᱣᱮᱵᱥᱟᱭᱤᱴ ᱢᱮᱱᱟᱜᱼᱟ᱾ ᱱᱚᱰᱮ ᱫᱚ ᱯᱟᱨᱜᱟᱱᱟ ᱵᱟᱵᱟ ᱠᱚ ᱢᱮᱱᱟᱜ ᱠᱚᱣᱟ᱾ ᱯᱟᱨᱜᱟᱱᱟ ᱵᱟᱵᱟ ᱠᱚ ᱡᱟᱦᱟᱸ ᱜᱮ ᱟᱪᱟᱨ ᱵᱤᱪᱟᱹᱨ ᱦᱩᱭᱩᱜᱼᱟ, ᱚᱱᱟ ᱯᱩᱨᱟᱹ ᱟᱯᱰᱮᱴ ᱱᱚᱰᱮ ᱛᱟᱦᱮᱱᱟ᱾ ᱯᱩᱨᱟᱹ ᱟᱯᱰᱮᱴ ᱱᱚᱰᱮ ᱠᱷᱚᱱ ᱚᱱᱟ ᱵᱚᱱ ᱧᱟᱢ ᱫᱟᱲᱮᱭᱟᱜᱼᱟ᱾ ᱟᱨ ᱱᱚᱰᱮ ᱟᱹᱰᱤ ᱜᱟᱱ ᱡᱮᱛᱮᱱᱟᱜ ᱡᱤᱱᱤᱥ ᱱᱚᱰᱮ ᱜᱮ ᱢᱮᱱᱟᱜᱼᱟ, ᱠᱚᱱᱴᱮᱠᱴ ᱱᱟᱢᱵᱟᱨ ᱠᱚ ᱢᱮᱱᱟᱜᱼᱟ, ᱟᱹᱞᱤᱧᱟᱜ ᱦᱚᱸ ᱱᱚᱰᱮ ᱢᱮᱱᱟᱜᱼᱟ᱾ ᱟᱨ ᱱᱚᱣᱟ ᱫᱚ ᱯᱟᱨᱜᱟᱱᱟ ᱵᱟᱵᱟ ᱛᱟᱹᱠᱤᱱᱟᱜ ᱠᱟᱱᱟ᱾ ᱠᱚᱱᱴᱨᱳᱞᱤᱝ ᱡᱟᱦᱟᱸ ᱠᱷᱚᱱ ᱦᱩᱭᱩᱜᱼᱟ, ᱱᱚᱣᱟ ᱨᱮ ᱠᱟᱹᱢᱤ ᱪᱟᱞᱟᱜ ᱠᱟᱱᱟ᱾ ᱟᱹᱰᱤ ᱜᱟᱱ ᱡᱤᱱᱤᱥ, ᱡᱟᱦᱟᱸ ᱛᱤᱱᱟᱹᱜ ᱯᱟᱨᱜᱟᱱᱟ ᱢᱮᱱᱟᱜ ᱠᱚᱣᱟ, ᱡᱮᱛᱮ ᱦᱚᱲᱟᱜ ᱰᱤᱴᱮᱞ ᱯᱩᱨᱟᱹ ᱱᱚᱰᱮ ᱠᱷᱚᱱ ᱵᱚᱱ ᱯᱟᱲᱦᱟᱣ ᱫᱟᱲᱮᱭᱟᱜᱼᱟ᱾ ᱱᱩᱭᱟᱜ ᱧᱩᱛᱩᱢ ᱪᱮᱫ ᱠᱟᱱᱟ, ᱚᱠᱟ ᱛᱚᱨᱚᱯ ᱨᱤᱱᱤᱡ ᱠᱟᱱᱟᱭ, ᱚᱠᱟ ᱯᱤᱲ ᱨᱤᱱᱤᱡ ᱠᱟᱱᱟᱭ, ᱯᱩᱨᱟᱹ ᱟᱯᱰᱮᱴ ᱢᱮᱱᱟᱜᱼᱟ ᱡᱮᱛᱮᱱᱟᱜ ᱡᱤᱱᱤᱥ᱾ ᱟᱨ ᱵᱟᱹᱭ ᱵᱟᱹᱭ ᱛᱮ ᱟᱨᱦᱚᱸ ᱟᱯᱰᱮᱴ ᱪᱟᱞᱟᱜ ᱠᱟᱱ ᱜᱮᱭᱟ᱾ ᱱᱚᱰᱮ ᱦᱳᱢ ᱵᱟᱴᱚᱱ ᱢᱮᱱᱟᱜᱼᱟ᱾ ᱦᱳᱢ ᱵᱟᱴᱚᱱ ᱨᱮᱦᱚᱸ ᱵᱚᱱ ᱧᱮᱞ ᱫᱟᱲᱮᱭᱟᱜᱼᱟ᱾ ᱱᱤᱛᱚᱜ ᱞᱤᱝᱜᱩᱭᱤᱥᱴᱤᱠ ᱨᱮ ᱠᱟᱹᱢᱤ ᱪᱟᱞᱟᱜ ᱠᱟᱱᱟ᱾ ᱱᱤᱛᱚᱜ ᱱᱟᱦᱟᱜ ᱢᱚᱴᱟᱢᱩᱴᱤ ᱤᱝᱞᱤᱥ ᱣᱟᱨᱰ ᱜᱮ ᱮᱢ ᱟᱠᱟᱱᱟ᱾ ᱟᱹᱰᱤ ᱥᱚᱸᱜᱮ ᱚᱞᱪᱤᱠᱤ ᱣᱟᱨᱰ ᱛᱮ ᱱᱟᱦᱟᱜ ᱱᱚᱣᱟ ᱠᱚ ᱡᱮᱛᱮ ᱠᱚᱱᱵᱷᱟᱨᱴᱚᱜᱼᱟ᱾ ᱟᱨ ᱟᱹᱰᱤ ᱥᱚᱸᱜᱮ ᱱᱟᱦᱟᱜ ᱱᱚᱣᱟ ᱨᱮ ᱡᱟᱦᱟᱸ ᱛᱤᱱᱟᱹᱜ ᱜᱮ ᱟᱯᱰᱮᱴ ᱢᱮᱱᱟᱜᱼᱟ, ᱡᱮᱛᱮᱱᱟᱜ ᱯᱷᱩᱞᱞᱤ ᱟᱯᱰᱮᱴ ᱠᱟᱛᱮᱫ ᱟᱯᱮ ᱯᱮ ᱧᱮᱞ ᱫᱟᱲᱮᱭᱟᱜᱼᱟ᱾ ᱟᱨ ᱱᱚᱰᱮ ᱱᱤᱭᱩᱡᱽ ᱨᱮ ᱞᱮᱴᱮᱥᱴ ᱡᱟᱦᱟᱸ ᱛᱤᱱᱟᱹᱜ ᱜᱮ ᱟᱯᱰᱮᱴᱚᱜᱼᱟ, ᱚᱱᱟ ᱞᱮᱴᱮᱥᱴ ᱱᱚᱰᱮ ᱜᱮ ᱟᱯᱰᱮᱴᱚᱜᱼᱟ᱾ ᱚᱱᱠᱟᱛᱮ ᱱᱚᱰᱮ ᱩᱱᱠᱩ ᱢᱟᱹᱡᱷᱤ ᱠᱚ ᱡᱚᱠᱷᱚᱱ ᱜᱮ ᱞᱚᱜᱤᱱ ᱟᱠᱚ, ᱞᱚᱜᱤᱱ ᱨᱮᱱᱟᱜ ᱚᱯᱥᱮᱱ ᱱᱚᱰᱮ ᱢᱮᱱᱟᱜᱼᱟ ᱪᱮᱛᱟᱱ ᱨᱮ᱾ ᱟᱨ ᱱᱚᱰᱮ ᱠᱷᱚᱱ ᱞᱚᱜᱤᱝ ᱨᱮᱱᱟᱜ ᱚᱯᱥᱮᱱ ᱛᱟᱦᱮᱱᱟ᱾ ᱦᱟᱨᱮᱠ ᱟᱹᱛᱩ ᱨᱮ ᱢᱟᱹᱡᱷᱤ ᱵᱟᱵᱟ ᱠᱚ ᱞᱟᱹᱜᱤᱫ ᱱᱚᱣᱟ ᱫᱚ ᱞᱚᱜᱤᱝ ᱚᱯᱥᱮᱱ ᱛᱟᱦᱮᱱᱟ᱾ ᱱᱚᱣᱟ ᱣᱮᱵᱥᱟᱭᱤᱴ ᱵᱮᱱᱟᱣ ᱡᱩᱛ ᱟᱠᱟᱱᱟ, ᱰᱤᱡᱟᱭᱤᱱ ᱡᱩᱛ ᱟᱠᱟᱱᱟ᱾ ᱟᱹᱛᱩ ᱟᱹᱛᱩ ᱨᱮ ᱱᱚᱣᱟ ᱨᱮᱱᱟᱜ ᱠᱟᱹᱢᱤ ᱦᱚᱸ ᱪᱟᱞᱟᱜ ᱠᱟᱱᱟ᱾ ᱟᱹᱰᱤ ᱜᱟᱱ ᱟᱹᱛᱩ ᱨᱮ ᱠᱟᱹᱢᱤ ᱪᱟᱞᱟᱜ ᱠᱟᱱᱟ ᱟᱨ ᱩᱯᱚᱨ ᱥᱮ ᱢᱚᱰᱤᱯᱷᱤᱠᱮᱥᱚᱱ ᱟᱨ ᱮᱰᱤᱴ ᱦᱚᱸ ᱪᱟᱞᱟᱜ ᱠᱟᱱᱟ, ᱪᱮᱫᱟᱜ ᱠᱤ ᱱᱚᱣᱟ ᱰᱮᱞᱤ ᱟᱯᱰᱮᱴ ᱨᱮ ᱱᱚᱣᱟ ᱫᱚ ᱞᱟᱹᱠᱛᱤᱜᱼᱟ᱾ ᱟᱨ ᱱᱚᱝᱠᱟ ᱜᱮ ᱱᱟᱦᱟᱜ ᱡᱟᱦᱟᱸ ᱜᱮ ᱱᱟᱦᱟᱜ ᱦᱚᱲ ᱞᱮᱠᱷᱟ ᱡᱤᱱᱤᱥ ᱠᱚᱵᱚᱱ ᱢᱮᱱᱮᱫ, ᱵᱷᱟᱨᱚᱛ ᱫᱤᱥᱚᱢ ᱨᱮ ᱛᱤᱱᱟᱹᱜ ᱥᱟᱱᱛᱟᱲ ᱢᱮᱱᱟᱜ ᱵᱚᱱᱟ, ᱱᱚᱝᱠᱟᱛᱮ ᱟᱵᱚ ᱞᱮᱠᱷᱟ ᱡᱚᱠᱷᱟ ᱛᱮ ᱱᱚᱣᱟ ᱵᱚᱱ ᱧᱟᱢ ᱫᱟᱲᱮᱭᱟᱜᱼᱟ ᱱᱟᱦᱟᱜ᱾ ᱛᱚ ᱱᱚᱝᱠᱟᱛᱮ ᱚᱱᱟ ᱠᱟᱹᱢᱤ ᱪᱟᱞᱟᱜ ᱠᱟᱱ ᱜᱮᱭᱟ, ᱴᱷᱤᱠᱟ᱾ ᱟᱨ ᱱᱤᱛᱚᱜ ᱱᱚᱰᱮ ᱵᱚᱱ ᱧᱮᱞᱟ, ᱞᱟᱛᱟᱨ ᱨᱮ ᱢᱮᱱᱟᱜᱼᱟ, ᱠᱟᱹᱣᱰᱤ ᱨᱚᱯᱷᱟ ᱫᱚᱦᱚᱭ ᱞᱟᱹᱜᱤᱫ ᱱᱚᱣᱟ ᱥᱚᱢᱢᱮᱞᱚᱱ ᱠᱷᱚᱱ 30 ᱫᱤᱱ ᱵᱷᱤᱛᱤᱨ ᱨᱮ ᱢᱟᱦᱟᱞ ᱧᱩᱛᱩᱢ ᱛᱮ ᱵᱮᱝᱠ ᱮᱠᱟᱣᱩᱱᱴ, ᱱᱚᱣᱟ ᱫᱚ ᱪᱮᱛᱟᱱ ᱨᱮᱵᱚᱱ ᱧᱮᱞ ᱞᱮᱫᱟ᱾ ᱟᱨ ᱱᱚᱣᱟ ᱵᱮᱝᱠ ᱮᱠᱟᱣᱩᱱᱴ ᱦᱚᱸ ᱠᱷᱩᱞᱟᱹᱣ ᱟᱠᱟᱱᱟ, ᱡᱟᱦᱟᱱᱟᱜ ᱞᱤᱧ ᱟᱯᱮ ᱞᱤᱧ ᱫᱮᱠᱷᱟᱣ ᱟᱯᱮᱭᱟ ᱛᱟᱵᱚᱱ᱾ ᱦᱮᱸ, ᱱᱚᱰᱮ ᱢᱮᱱᱟᱜᱼᱟ ᱚᱱᱟ ᱵᱮᱝᱠ ᱮᱠᱟᱣᱩᱱᱴ, ᱪᱚᱞᱚ ᱱᱚᱰᱮ ᱜᱮᱵᱚᱱ ᱧᱮᱞ ᱛᱟᱨᱟᱭᱟ᱾ ᱟᱨ ᱱᱚᱰᱮ ᱢᱮᱱᱟᱜᱼᱟ ᱵᱮᱝᱠ ᱮᱠᱟᱣᱩᱱᱴ᱾ ᱵᱚᱱ ᱰᱳᱱᱮᱥᱚᱱ ᱨᱮ, ᱡᱩᱫᱤ ᱰᱳᱱᱮᱥᱚᱱ ᱨᱮᱯᱮ ᱪᱟᱞᱟᱜᱼᱟ, ᱱᱚᱰᱮ ᱟᱯᱮ ᱵᱮᱝᱠ ᱮᱠᱟᱣᱩᱱᱴ ᱰᱤᱴᱮᱞ ᱯᱮ ᱧᱟᱢᱟ ᱛᱟᱵᱚᱱ᱾ ᱢᱟᱹᱡᱷᱤ ᱯᱟᱨᱜᱟᱱᱟ ᱢᱟᱦᱟᱞᱟᱜ ᱵᱮᱝᱠ ᱮᱠᱟᱣᱩᱱᱴ ᱰᱤᱴᱮᱞ ᱱᱚᱰᱮ ᱵᱚᱱ ᱧᱟᱢᱟ᱾ ᱱᱚᱜᱼᱚᱭ ᱱᱚᱰᱮ ᱢᱮᱱᱟᱜᱼᱟ, ᱴᱷᱤᱠᱟ, ᱯᱩᱨᱟᱹ ᱰᱤᱴᱮᱞ ᱱᱚᱰᱮ ᱢᱟᱹᱡᱷᱤ ᱯᱟᱨᱜᱟᱱᱟ ᱢᱟᱦᱟᱞᱟᱜ ᱵᱮᱝᱠ᱾ ᱡᱟᱦᱟᱸᱭ ᱠᱚ ᱡᱩᱫᱤ ᱰᱤᱴᱮᱞ ᱟᱵᱚ ᱵᱟᱵᱚᱱ ᱧᱮᱞ ᱟᱠᱟᱫᱼᱟ, ᱱᱚᱜᱼᱚᱭ ᱱᱚᱰᱮ ᱧᱩᱛᱩᱢ ᱫᱚ ᱪᱮᱛᱟᱱ ᱨᱮ ᱢᱟᱹᱡᱷᱤ ᱯᱟᱨᱜᱟᱱᱟ ᱢᱟᱦᱟᱞ, ᱟᱨ ᱱᱚᱣᱟ ᱫᱚ ᱯᱩᱨᱟᱹ ᱵᱮᱝᱠ ᱮᱠᱟᱣᱩᱱᱴ ᱰᱤᱴᱮᱞ ᱠᱟᱱᱟ, ᱴᱷᱤᱠᱟ᱾ ᱱᱚᱣᱟ ᱫᱚ ᱯᱩᱨᱟᱹ ᱵᱮᱝᱠ ᱮᱠᱟᱣᱩᱱᱴ ᱰᱤᱴᱮᱞ ᱠᱟᱱᱟ ᱢᱟᱹᱡᱷᱤ ᱯᱟᱨᱜᱟᱱᱟ ᱢᱟᱦᱟᱞᱟᱜ᱾ ᱱᱚᱣᱟ ᱨᱮ ᱟᱯᱮ ᱯᱩᱭᱥᱟᱹ ᱯᱮ ᱵᱷᱮᱡᱟ ᱫᱟᱲᱮᱭᱟᱜᱼᱟ᱾ ᱟᱨ ᱱᱚᱣᱟ ᱫᱚ ᱜᱷᱟᱴᱥᱤᱞᱟᱹ ᱵᱨᱟᱧᱪ SBI ᱨᱮ ᱢᱮᱱᱟᱜᱼᱟ᱾ ᱟᱨ ᱱᱚᱣᱟ ᱨᱮ ᱫᱚ ᱯᱩᱭᱥᱟᱹ ᱚᱰᱚᱠ ᱨᱮᱱᱟᱝ ᱫᱚ ᱵᱟᱭ ᱚᱰᱚᱠᱚᱜᱼᱟ ᱱᱚᱣᱟ ᱯᱩᱭᱥᱟᱹ ᱫᱚ᱾ ᱱᱚᱣᱟ ᱫᱚ ᱢᱟᱹᱡᱷᱤ ᱠᱚ ᱯᱟᱨᱜᱟᱱᱟ ᱠᱚᱠᱚ ᱫᱩᱲᱩᱵᱼᱟ, ᱯᱨᱚᱥᱛᱟᱵ ᱠᱚ ᱯᱟᱥᱟ, ᱛᱚᱵᱮ ᱮᱱᱟᱝ ᱜᱮ ᱱᱚᱰᱮ ᱠᱷᱚᱱ ᱫᱚ ᱯᱩᱭᱥᱟᱹ ᱚᱰᱚᱠᱚᱜᱼᱟ᱾ ᱱᱚᱣᱟ ᱨᱮ ᱵᱳᱨᱰ ᱢᱮᱢᱵᱟᱨ ᱢᱮᱱᱟᱜ ᱠᱚᱣᱟ, ᱫᱮᱥ ᱯᱟᱨᱜᱟᱱᱟ ᱟᱨ ᱠᱤ ᱵᱟᱝ ᱛᱚᱨᱚᱯ ᱯᱟᱨᱜᱟᱱᱟ ᱠᱚ ᱟᱨ ᱠᱤᱪᱷᱩ ᱮᱠᱴᱤᱵᱷ ᱢᱟᱹᱡᱷᱤ ᱵᱟᱵᱟ ᱠᱚ ᱢᱮᱱᱟᱜ ᱠᱚᱣᱟ᱾ ᱱᱩᱠᱩ ᱠᱚ ᱦᱚᱛᱮ ᱛᱮᱜᱮ ᱱᱚᱣᱟ ᱯᱩᱭᱥᱟᱹ ᱫᱚ ᱡᱮᱛᱮ ᱦᱚᱲ ᱢᱤᱫ ᱠᱟᱛᱮ ᱥᱚᱢᱟᱡᱽ ᱞᱟᱹᱠᱛᱤ ᱞᱟᱜᱟᱜᱼᱟ, ᱚᱱᱟ ᱯᱩᱭᱥᱟᱹ ᱜᱮᱠᱚ ᱚᱰᱚᱠ ᱫᱟᱲᱮᱭᱟᱜᱼᱟ᱾ ᱟᱨ ᱵᱟᱠᱷᱟᱱ ᱱᱚᱰᱮ ᱫᱚ ᱚᱠᱚᱭ ᱦᱚᱸ ᱯᱩᱭᱥᱟᱹ ᱚᱰᱚᱠ ᱨᱮᱱᱟᱝ ᱫᱟᱲᱮ ᱫᱚ ᱵᱟᱹᱱᱩᱜ ᱟᱹᱱᱤᱡ ᱛᱟᱭ᱾ ᱢᱟᱹᱡᱷᱤ ᱠᱟᱱ ᱨᱮᱦᱚᱸᱭ, ᱯᱟᱨᱜᱟᱱᱟ ᱠᱟᱱ ᱨᱮᱦᱚᱸᱭ, ᱟᱨ ᱫᱮᱥ ᱯᱟᱨᱜᱟᱱᱟ ᱦᱩᱭᱩᱜ, ᱫᱤᱥᱚᱢ ᱯᱟᱨᱜᱟᱱᱟ ᱦᱩᱭᱩᱜ, ᱟᱡᱟᱜ ᱢᱟᱹᱨᱡᱤ ᱛᱮᱫᱚ ᱮᱠᱞᱟ ᱛᱮᱫᱚ ᱱᱚᱣᱟ ᱯᱩᱭᱥᱟᱹ ᱵᱟᱭ ᱚᱰᱚᱠ ᱫᱟᱲᱮᱭᱟᱜᱼᱟ᱾ ᱮᱱᱠᱷᱟᱱ ᱚᱱᱟ ᱠᱷᱟᱹᱛᱤᱨ ᱜᱮ ᱥᱟᱱᱟᱢ ᱠᱚ ᱠᱳᱥᱤᱥ ᱢᱟ, 100, 200, 300, ᱡᱟᱦᱟᱸ ᱛᱤᱱᱟᱹᱜ ᱡᱟᱦᱟᱸᱭ ᱡᱟᱦᱟᱸ ᱞᱮᱠᱟ ᱰᱳᱱᱮᱥᱚᱱ ᱫᱟᱲᱮᱭᱟᱜᱼᱟ, ᱱᱚᱣᱟ ᱰᱳᱱᱮᱥᱚᱱ ᱢᱟᱭ ᱛᱟᱵᱚᱱ᱾ ᱮᱱᱠᱷᱟᱱ ᱰᱳᱱᱮᱥᱚᱱ ᱞᱮᱠᱷᱟᱱᱮ ᱥᱚᱢᱟᱡᱽ ᱥᱟᱶᱛᱟ ᱞᱟᱦᱟ ᱟᱨ ᱵᱟᱧᱪᱟᱣ ᱞᱟᱹᱜᱤᱫ ᱡᱟᱦᱟᱸ ᱠᱟᱹᱢᱤ ᱪᱟᱞᱟᱜ ᱠᱟᱱᱟ, ᱱᱚᱣᱟ ᱠᱟᱹᱢᱤ ᱨᱮ ᱜᱚᱲᱚ ᱥᱚᱦᱚᱫ ᱵᱚᱱ ᱧᱟᱢ ᱫᱟᱲᱮᱭᱟᱜᱼᱟ᱾ ᱱᱚᱝᱠᱟᱛᱮ ᱟᱹᱰᱤ ᱜᱟᱱ ᱠᱟᱹᱢᱤ ᱢᱮᱱᱟᱜᱼᱟ᱾ ᱱᱚᱣᱟ ᱫᱚ ᱢᱟᱹᱡᱷᱤ ᱯᱟᱨᱜᱟᱱᱟ ᱢᱟᱦᱟᱞᱟᱜ ᱵᱮᱝᱠ ᱮᱠᱟᱣᱩᱱᱴ ᱰᱤᱴᱮᱞ ᱠᱟᱱᱟ, ᱟᱨ ᱟᱵᱚ ᱱᱚᱣᱟ ᱨᱮ ᱜᱚᱲᱚ ᱥᱚᱦᱚᱫ ᱵᱚᱱ ᱮᱢ ᱫᱟᱲᱮᱭᱟᱜᱼᱟ᱾ ᱥᱚᱢᱟᱡᱽ ᱨᱮ ᱟᱨᱦᱚᱸ ᱠᱟᱹᱢᱤ ᱠᱮᱴᱮᱡ ᱛᱮ ᱟᱨᱦᱚᱸ ᱥᱯᱤᱰ ᱛᱮ ᱪᱟᱞᱟᱜᱼᱟ᱾ ᱟᱵᱚ ᱱᱤᱡᱮᱨ ᱡᱟᱵ ᱛᱟᱠ ᱫᱟᱭᱤᱛᱛᱚ ᱵᱟᱵᱚᱱ ᱦᱟᱛᱟᱣᱟ, ᱛᱟᱵ ᱛᱟᱠ ᱥᱚᱢᱟᱡᱽ ᱥᱟᱶᱛᱟ ᱫᱚ ᱢᱩᱥᱠᱤᱞ ᱜᱮᱭᱟ ᱠᱮᱴᱮᱡᱚᱜ ᱫᱚ᱾ ᱚᱱᱟᱛᱮ ᱱᱤᱡᱮᱨᱟᱜ ᱫᱟᱹᱭᱠᱟᱹ ᱦᱚᱸ ᱦᱟᱛᱟᱣ ᱫᱚᱨᱠᱟᱨᱚᱜ ᱠᱟᱱᱟ᱾ ᱟᱵᱚ ᱱᱤᱛᱚᱜ ᱫᱚᱵᱚᱱ ᱧᱮᱞᱟ ᱢᱟᱲᱟᱝ ᱥᱮᱫ ᱪᱮᱫ ᱟᱨ ᱠᱚ ᱢᱮᱱᱟᱜᱼᱟ, ᱟᱨ ᱟᱯᱮ ᱠᱚᱞᱤᱧ ᱞᱟᱹᱭ ᱟᱯᱮᱭᱟ ᱚᱱᱟ ᱢᱟᱲᱟᱝ ᱥᱮᱫ ᱪᱮᱫ ᱞᱮᱠᱟ ᱪᱟᱞᱟᱜ ᱠᱟᱱᱟ, ᱪᱮᱫ ᱠᱚ ᱢᱮᱱᱟᱜᱼᱟ᱾ ᱤᱥᱠᱮ ᱵᱟᱫ ᱦᱩᱭᱱᱟ ᱱᱚᱰᱮ ᱪᱮᱛᱟᱱ ᱨᱮ ᱢᱩᱪᱟᱹᱫ ᱨᱮ ᱱᱟᱦᱟᱜ ᱵᱚᱱ ᱯᱟᱲᱦᱟᱜᱼᱟ ᱪᱮᱫ ᱪᱮᱫ ᱢᱮᱱᱟᱜᱼᱟ᱾ ᱠᱟᱹᱣᱰᱤ ᱨᱩᱯᱷᱟ ᱫᱚ ᱱᱚᱣᱟ ᱢᱟ ᱦᱩᱭᱱᱟ ᱵᱮᱝᱠ ᱮᱠᱟᱣᱩᱱᱴ᱾ ᱡᱤᱞᱟ ᱥᱚᱢᱢᱮᱞᱚᱱ ᱯᱚᱨᱮ ᱰᱤᱥᱮᱢᱵᱚᱨ ᱵᱷᱤᱛᱤᱨ, 2018 ᱵᱷᱤᱛᱤᱨ ᱨᱮ ᱡᱚᱛᱚ ᱯᱨᱚᱠᱷᱚᱸᱰ ᱨᱮ ᱥᱚᱢᱢᱮᱞᱚᱱ ᱦᱩᱭᱩᱜᱼᱟ᱾ ᱟᱨ ᱱᱚᱣᱟ ᱫᱚ ᱡᱮᱛᱮ ᱯᱨᱚᱠᱷᱚᱸᱰ ᱨᱮ ᱥᱚᱢᱢᱮᱞᱚᱱ ᱦᱩᱭᱱᱟ᱾ ᱡᱟᱦᱟᱸ ᱛᱤᱱᱟᱹᱝ ᱛᱚᱨᱚᱯ ᱢᱮᱱᱟᱜᱼᱟ, ᱡᱮᱛᱮ ᱛᱚᱨᱚᱯ ᱨᱮ ᱱᱚᱰᱮ 11ᱴᱤ ᱯᱨᱚᱠᱷᱚᱸᱰ ᱢᱮᱱᱟᱜᱼᱟ, 11ᱴᱤ ᱯᱨᱚᱠᱷᱚᱸᱰ ᱨᱮ ᱯᱩᱨᱟᱹ ᱯᱨᱳᱜᱨᱟᱢ ᱦᱩᱭᱱᱟ ᱡᱮᱛᱮ ᱡᱟᱭᱜᱟ ᱨᱮ᱾ ᱡᱩᱜᱽᱥᱟᱞᱟᱭ ᱨᱮ ᱦᱩᱭᱱᱟ, ᱯᱚᱴᱠᱟ ᱨᱮᱫᱚ ᱢᱤᱫ ᱫᱷᱟᱣ ᱛᱮ ᱦᱩᱭᱱᱟ, ᱟᱥᱚᱱᱵᱚᱱᱤ ᱛᱚᱨᱚᱯ, ᱠᱟᱞᱠᱟᱯᱩᱨ ᱛᱚᱨᱚᱯ ᱟᱨ ᱦᱚᱞᱫᱤᱯᱩᱠᱩᱨ ᱛᱚᱨᱚᱯ ᱟᱨ ᱠᱩᱣᱟᱞᱤ ᱛᱚᱨᱚᱯ, ᱱᱩᱠᱩ ᱯᱩᱱᱭᱟᱹ ᱛᱚᱨᱚᱯ ᱢᱤᱫ ᱫᱷᱟᱣ ᱛᱮ ᱦᱩᱭᱱᱟ᱾ ᱚᱱᱠᱟᱜᱮ ᱟᱴᱠᱩᱥᱤ ᱛᱚᱨᱚᱯ ᱡᱟᱦᱟᱸ ᱰᱩᱢᱵᱩᱨᱤᱭᱟᱹ ᱯᱟᱲᱟᱜ ᱠᱟᱱᱟ, ᱚᱸᱰᱮ ᱦᱩᱭᱱᱟ, ᱢᱚᱥᱟᱵᱚᱱᱤ, ᱚᱸᱰᱮ ᱜᱚᱴᱟ ᱞᱮᱠᱟ ᱫᱷᱟᱨᱟ ᱜᱮ ᱦᱩᱭᱱᱟ ᱟᱨ ᱱᱚᱝᱠᱟᱛᱮ ᱦᱩᱭ ᱯᱩᱨᱟᱹᱣ ᱥᱟᱹᱛ ᱟᱠᱟᱱᱟ᱾ ᱤᱥᱠᱮ ᱵᱟᱫ ᱟᱵᱚ 17 ᱱᱚᱢᱵᱚᱨ ᱨᱮ ᱧᱮᱞ ᱟᱵᱚᱱ ᱪᱮᱫ ᱡᱤᱱᱤᱥ ᱢᱮᱱᱟᱜᱼᱟ᱾ 17 ᱱᱚᱢᱵᱚᱨ ᱨᱮ ᱟᱵᱚ ᱵᱚᱱ ᱧᱮᱞ ᱫᱟᱲᱮᱭᱟᱜᱼᱟ ᱚᱱᱟ ᱯᱨᱚᱥᱛᱟᱵ ᱨᱮ ᱡᱟᱦᱟᱸ ᱦᱟᱛᱟᱣ ᱟᱠᱟᱱᱟ, ᱨᱟᱡᱽ ᱟᱨ ᱠᱮᱱᱫᱨᱚ ᱥᱚᱨᱠᱟᱨ ᱟᱹᱫᱤᱵᱟᱹᱥᱤ ᱦᱤᱛ ᱱᱤᱭᱚᱢ ᱱᱤᱛᱤ ᱫᱚ ᱢᱟᱦᱟᱞᱮ ᱥᱟᱹᱜᱩᱱ ᱫᱟᱨᱟᱢᱟ᱾ ᱟᱹᱫᱤᱵᱟᱹᱥᱤ ᱵᱤᱨᱳᱫᱷᱤ ᱱᱤᱛᱤ ᱫᱚ ᱢᱟᱹᱡᱷᱤ ᱯᱟᱨᱜᱟᱱᱟ ᱢᱟᱦᱟᱞ ᱟᱹᱰᱤ ᱠᱮᱴᱮᱡ ᱮ ᱵᱤᱨᱳᱫᱷ ᱫᱚᱦᱚᱭ ᱞᱮᱛᱟᱲ ᱜᱮ ᱛᱟᱦᱮᱱᱟ᱾ ᱟᱹᱰᱤ ᱦᱚᱲ ᱠᱚ ᱢᱮᱱᱟ, ᱢᱟᱹᱡᱷᱤ ᱯᱟᱨᱜᱟᱱᱟ ᱢᱟᱦᱟᱞ ᱦᱟᱹᱱᱤ ᱯᱟᱹᱴᱤ ᱱᱟᱹᱭ ᱯᱟᱹᱴᱤ ᱥᱟᱜ ᱠᱚ ᱡᱚᱲᱮᱭᱟ᱾ ᱢᱟᱹᱡᱷᱤ ᱯᱟᱨᱜᱟᱱᱟ ᱢᱟᱦᱟᱞ ᱫᱚ ᱚᱠᱚᱭ ᱯᱟᱹᱴᱤᱭᱤᱡ ᱦᱚᱸ ᱵᱟᱝ ᱠᱟᱱᱟ᱾ ᱵᱤᱡᱮᱯᱤ ᱤᱡ ᱦᱚᱸ ᱵᱟᱝ ᱠᱟᱱᱟ, ᱠᱚᱝᱜᱨᱮᱥ ᱤᱡ ᱦᱚᱸ ᱵᱟᱝ ᱠᱟᱱᱟ, ᱡᱮᱮᱢᱮᱢ ᱤᱡ ᱦᱚᱸ ᱵᱟᱝ ᱠᱟᱱᱟ, ᱛᱨᱤᱱᱢᱩᱞ ᱠᱚᱝᱜᱨᱮᱥ ᱤᱡ ᱦᱚᱸ ᱵᱟᱝ ᱠᱟᱱᱟ, ᱚᱠᱚᱭᱤᱡ ᱦᱚᱸ ᱵᱟᱝ ᱠᱟᱱᱟ᱾ ᱯᱟᱹᱴᱤᱭᱤᱡ ᱫᱚ ᱵᱟᱝ ᱠᱟᱱᱟ, ᱩᱱᱤ ᱫᱚ ᱥᱚᱢᱟᱡᱽ ᱠᱟᱱᱟᱭ᱾ ᱟᱨ ᱥᱚᱢᱟᱡᱽ ᱫᱚ ᱚᱠᱚᱭᱟᱜ ᱦᱚᱸ ᱵᱟᱭ ᱦᱩᱭ ᱫᱟᱲᱮᱭᱟᱜᱼᱟ᱾ ᱚᱠᱚᱭ ᱯᱟᱹᱴᱤ ᱞᱟᱹᱜᱤᱫ ᱫᱚ ᱵᱟᱭ ᱦᱩᱭ ᱫᱟᱲᱮᱭᱟᱜᱼᱟ᱾ ᱦᱩᱭ ᱫᱟᱲᱮᱭᱟᱜᱼᱟ ᱯᱟᱹᱴᱤ ᱠᱚ ᱥᱚᱢᱟᱡᱽ ᱨᱤᱱ ᱠᱟᱱᱟ ᱠᱚ, ᱞᱮᱠᱤᱱ ᱯᱟᱹᱴᱤ ᱥᱚᱢᱟᱡᱽ ᱫᱚ ᱯᱟᱹᱴᱤᱭᱟᱜ ᱫᱚ ᱵᱟᱝ ᱠᱟᱱᱟ᱾ ᱥᱚᱢᱟᱡᱽ ᱫᱚ ᱢᱟᱹᱡᱷᱤ ᱵᱟᱵᱟ, ᱯᱟᱨᱜᱟᱱᱟ ᱵᱟᱵᱟ ᱟᱨ ᱜᱟᱶᱞᱟ ᱠᱚᱣᱟᱜ ᱠᱟᱱᱟ᱾ ᱚᱱᱟ ᱠᱷᱟᱹᱛᱤᱨ ᱛᱮ ᱡᱟᱦᱟᱸᱭ ᱠᱚ ᱱᱚᱝᱠᱟ ᱠᱚ ᱵᱷᱟᱥᱚᱱ ᱟᱠᱚ, ᱰᱟᱭᱞᱚᱜ ᱟᱠᱚ, ᱱᱩᱠᱩ ᱦᱚᱲ ᱫᱚ ᱟᱠᱚ ᱠᱷᱩᱫ ᱯᱟᱹᱴᱤ ᱨᱮ ᱢᱮᱱᱟᱜ ᱠᱚᱣᱟ, ᱚᱱᱟ ᱠᱷᱟᱹᱛᱤᱨ ᱦᱚᱲ ᱦᱚᱸ ᱯᱟᱹᱴᱤ ᱨᱮᱠᱚ ᱫᱚᱥ ᱠᱚᱣᱟ᱾ ᱚᱱᱟ ᱠᱷᱟᱹᱛᱤᱨ ᱥᱟᱱᱟᱢ ᱠᱚ ᱟᱹᱞᱤᱧᱟᱜ ᱱᱮᱦᱚᱨ ᱛᱟᱦᱮᱱᱟ, ᱡᱩᱫᱤ ᱡᱟᱦᱟᱸᱭ ᱥᱚᱨᱠᱟᱨ ᱜᱮ ᱟᱹᱫᱤᱵᱟᱹᱥᱤ ᱵᱤᱨᱳᱫᱷᱤ ᱵᱤᱞ ᱮ ᱟᱹᱜᱩᱭᱟ, ᱚᱱᱟ ᱵᱤᱞ ᱨᱮᱫᱚ ᱞᱮᱛᱟᱲ ᱜᱮ ᱵᱤᱨᱳᱫᱷ ᱪᱟᱞᱟᱜᱼᱟ᱾ ᱟᱨ ᱠᱟᱜᱚᱡᱽ ᱯᱚᱛᱚᱨ ᱛᱮᱦᱚᱸ ᱵᱤᱨᱳᱫᱷ ᱦᱩᱭ ᱟᱠᱟᱱᱟ, ᱟᱨ ᱡᱟᱹᱨᱩᱨᱟᱛ ᱯᱟᱲᱟᱜ ᱠᱷᱟᱱ ᱫᱷᱟᱨᱟᱛᱟᱞ ᱨᱮᱦᱚᱸ ᱟᱬᱜᱚᱱᱟ᱾ ᱢᱮᱱᱠᱷᱟᱱ ᱱᱤᱛᱚᱜ ᱠᱤᱪᱷᱩ ᱜᱟᱱ ᱱᱚᱣᱟ ᱠᱳᱵᱷᱤᱰ ᱤᱫᱤ ᱠᱟᱛᱮ ᱟᱹᱰᱤ ᱜᱟᱱ ᱡᱤᱱᱤᱥ ᱫᱷᱟᱨᱟᱛᱟᱞ ᱨᱮ ᱵᱟᱝ ᱧᱮᱞ ᱟᱠᱟᱱᱟ᱾ ᱚᱱᱟ ᱠᱟᱨᱚᱱ ᱛᱮ ᱟᱹᱰᱤ ᱦᱚᱲ ᱩᱞᱴᱟᱹ ᱥᱤᱫᱷᱟᱹ ᱵᱷᱟᱜ ᱵᱷᱩᱜ ᱥᱮᱛᱟ ᱞᱮᱠᱟ ᱠᱚ ᱵᱷᱩᱜ ᱵᱟᱲᱟ ᱧᱚᱜᱮᱜᱼᱟ᱾ ᱢᱮᱱᱠᱷᱟᱱ ᱱᱚᱣᱟ ᱠᱚ ᱡᱟᱦᱟᱸᱭ ᱠᱚ ᱵᱟᱰᱟᱭᱟ, ᱥᱟᱹᱨᱤ ᱡᱤᱱᱤᱥ ᱠᱚ ᱵᱟᱰᱟᱭᱟ, ᱮᱱᱠᱷᱟᱱ ᱫᱚ ᱢᱟᱹᱡᱷᱤ ᱯᱟᱨᱜᱟᱱᱟ ᱢᱟᱦᱟᱞ, ᱫᱷᱟᱲ ᱫᱤᱥᱚᱢ ᱪᱮ ᱢᱟᱹᱡᱷᱤ ᱯᱟᱨᱜᱟᱱᱟ ᱢᱟᱦᱟᱞ ᱫᱚ ᱚᱠᱚᱭᱟᱜ ᱦᱚᱸ ᱵᱟᱝ ᱠᱟᱱᱟ᱾ ᱱᱚᱣᱟ ᱫᱚ ᱥᱟᱱᱛᱟᱲ ᱥᱚᱢᱟᱡᱽ ᱨᱤᱱ ᱢᱟᱹᱡᱷᱤ ᱠᱚᱣᱟᱜ ᱟᱨ ᱯᱟᱨᱜᱟᱱᱟ ᱠᱚᱣᱟᱜ ᱟᱨ ᱠᱤ ᱵᱟᱝ ᱩᱱᱠᱩ ᱨᱤᱱ ᱦᱚᱯᱚᱱ ᱠᱚᱣᱟᱜ ᱠᱟᱱᱟ᱾ ᱩᱱᱠᱩ ᱦᱚᱯᱚᱱ ᱠᱚ ᱡᱟᱦᱟᱸ ᱠᱚ ᱢᱮᱱᱟ, ᱚᱱᱟᱜᱮ ᱟᱸᱡᱚᱢᱟᱠᱚ, ᱢᱟᱱᱟᱣᱟᱠᱚ, ᱵᱟᱛᱟᱣᱟᱠᱚ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ, ᱟᱨ ᱚᱱᱟ ᱪᱷᱟᱲᱟ ᱫᱚ ᱮᱴᱟᱜ ᱵᱟᱠᱚ ᱢᱟᱱᱟᱣᱟ᱾ ᱱᱚᱣᱟ ᱡᱤᱱᱤᱥ ᱛᱮᱦᱮᱧ ᱱᱚᱣᱟ ᱵᱷᱤᱰᱤᱭᱳ ᱢᱟᱫᱽᱫᱷᱚᱢ ᱛᱮ ᱟᱯᱮ ᱞᱤᱧ ᱞᱟᱹᱭ ᱥᱚᱫᱚᱨ ᱟᱯᱮ ᱠᱟᱱᱟ᱾ ᱟᱵ ᱱᱤᱛᱚᱜ ᱵᱚᱱ ᱯᱟᱲᱦᱟᱣᱟ 18 ᱱᱚᱢᱵᱚᱨ ᱯᱨᱚᱥᱛᱟᱵ, ᱡᱟᱦᱟᱸ ᱫᱚ ᱢᱩᱪᱟᱹᱫ ᱯᱨᱚᱥᱛᱟᱵ ᱠᱟᱱᱟ᱾ ᱟᱵᱚ ᱟᱹᱨᱤᱪᱟᱹᱞᱤ ᱠᱟᱹᱱᱩᱱ ᱛᱷᱟᱯᱚᱱ ᱫᱷᱤᱨᱤ ᱵᱤᱫ ᱤᱫᱤ ᱠᱟᱛᱮᱫ ᱦᱚᱸ ᱫᱤᱠᱩ ᱫᱤᱥᱩᱣᱟᱹ ᱴᱷᱮᱱ ᱛᱟᱦᱮᱱᱟ᱾ ᱥᱮᱨᱢᱟ ᱯᱤᱪᱷᱤ ᱜᱨᱟᱢ ᱥᱟᱵᱷᱟ ᱛᱷᱟᱯᱚᱱ ᱢᱟᱦᱟ 24 ᱰᱤᱥᱮᱢᱵᱚᱨ ᱦᱤᱞᱳᱜ ᱟᱹᱛᱩ ᱯᱤᱪᱷᱤ ᱢᱟᱹᱡᱷᱤ ᱢᱚᱬᱮ ᱦᱚᱲ ᱛᱮ ᱜᱮᱡ ᱜᱩᱨᱤᱡ ᱠᱟᱛᱮ ᱨᱟᱹᱥᱠᱟᱹ ᱛᱮᱵᱚᱱ ᱢᱟᱱᱟᱣᱟ᱾ 24 ᱰᱤᱥᱮᱢᱵᱚᱨ ᱫᱚ ᱫᱷᱟᱲ ᱫᱤᱥᱚᱢ ᱨᱮ ᱪᱮ ᱵᱟᱝ ᱯᱩᱨᱟᱹ ᱥᱟᱱᱛᱟᱲ ᱥᱚᱢᱟᱡᱽ ᱨᱮ ᱡᱟᱦᱟᱸ ᱯᱮᱥᱟ ᱮᱠᱴ ᱞᱟᱹᱜᱩ ᱞᱮᱱᱟ ᱛᱟᱦᱮᱸᱫ, ᱟᱵᱚᱨᱮᱱ ᱦᱚᱲ ᱫᱚ ᱯᱮᱥᱟ ᱮᱠᱴ ᱱᱟᱯᱟᱭ ᱦᱤᱥᱟᱹᱵ ᱛᱮᱜᱮ ᱠᱚ ᱢᱮᱱ ᱞᱮᱫᱟ, ᱢᱮᱱᱠᱷᱟᱱ ᱜᱚᱨᱢᱮᱱᱴ ᱱᱚᱣᱟ ᱯᱮᱥᱟ ᱮᱠᱴ ᱫᱚ ᱟᱡᱟᱜ ᱚᱱᱩᱥᱟᱨᱮ ᱞᱟᱹᱜᱩ ᱠᱮᱜᱼᱟ᱾ ᱟᱵᱚ ᱫᱚ ᱚᱱᱟ ᱠᱷᱟᱹᱛᱤᱨ ᱜᱮ 24 ᱰᱤᱥᱮᱢᱵᱚᱨ ᱫᱚ ᱫᱷᱤᱨᱤ ᱵᱤᱫ, ᱡᱟᱦᱟᱸ ᱱᱟᱦᱟᱜ ᱟᱹᱰᱤ ᱦᱚᱲ ᱫᱷᱤᱨᱤ ᱵᱤᱫ ᱤᱫᱤ ᱠᱟᱛᱮᱫ ᱜᱨᱟᱢ ᱥᱟᱵᱷᱟ ᱨᱮᱱᱟᱝ ᱫᱟᱲᱮ ᱡᱟᱦᱟᱸ ᱩᱞᱞᱚᱝᱜᱷᱚᱱ ᱪᱮ ᱵᱟᱠᱷᱟᱱ ᱥᱚᱨᱠᱟᱨ ᱩᱞᱞᱚᱝᱜᱷᱚᱱ ᱠᱚ ᱢᱮᱱᱮᱜᱼᱟ, ᱱᱚᱣᱟ ᱠᱚᱫᱚ ᱜᱟᱞᱟᱛ ᱠᱟᱛᱷᱟ ᱠᱟᱱᱟ᱾ ᱥᱚᱢᱟᱡᱽ ᱨᱮ ᱱᱚᱣᱟ ᱫᱚ ᱯᱨᱚᱥᱛᱟᱵ ᱦᱟᱛᱟᱣ ᱟᱠᱟᱱᱟ, ᱟᱵᱚ ᱫᱷᱤᱨᱤ ᱵᱚᱱ ᱵᱤᱫ ᱫᱟᱲᱮᱭᱟᱜᱼᱟ, ᱫᱷᱤᱨᱤ ᱨᱮ ᱥᱟᱝᱵᱤᱫᱷᱟᱱᱤᱠ ᱠᱟᱛᱷᱟ ᱠᱚᱵᱚᱱ ᱚᱞ ᱫᱟᱲᱮᱭᱟᱜᱼᱟ᱾ ᱟᱨ ᱡᱟᱦᱟᱸ ᱞᱮᱠᱟ ᱢᱮᱱᱟᱜᱼᱟ ᱚᱱᱠᱟ ᱜᱮ, ᱟᱨ ᱥᱚᱨᱠᱟᱨ ᱥᱚᱢᱟᱡᱽ ᱨᱮ ᱡᱟᱦᱟᱸ ᱠᱟᱹᱢᱤ ᱪᱟᱞᱟᱜ ᱠᱟᱱᱟ, ᱟᱵᱚ ᱦᱚᱸ ᱥᱚᱨᱠᱟᱨᱟᱜ ᱵᱤᱨᱳᱫᱷ ᱫᱚᱵᱚᱱ ᱵᱟᱝ ᱠᱟᱱᱟ᱾ ᱥᱚᱨᱠᱟᱨ ᱦᱚᱸ ᱟᱵᱚᱭᱤᱡ ᱠᱟᱱ ᱜᱮᱭᱟᱭ, ᱟᱵᱚ ᱠᱟᱱ ᱜᱮᱭᱟ ᱵᱚᱱ, ᱟᱵᱚ ᱦᱚᱛᱮ ᱛᱮᱜᱮ, ᱚᱱᱟ ᱛᱮᱜᱮ ᱥᱟᱱᱟᱢ ᱠᱟᱹᱢᱤ ᱠᱚ ᱱᱟᱯᱟᱭ ᱟᱨ ᱱᱟᱭᱚᱜ ᱞᱟᱹᱜᱤᱫ ᱛᱮ ᱱᱚᱝᱠᱟᱱ ᱠᱟᱹᱢᱤ ᱠᱚ ᱱᱚᱣᱟ ᱫᱮᱥ ᱨᱮ ᱫᱤᱥᱚᱢ ᱨᱮ ᱠᱟᱹᱢᱤ ᱦᱩᱭᱩᱜ ᱠᱷᱟᱹᱛᱤᱨ ᱢᱟᱹᱡᱷᱤ ᱠᱚ ᱯᱟᱨᱜᱟᱱᱟ ᱠᱚ ᱱᱚᱣᱟ ᱠᱚ ᱫᱤᱥᱟᱹ ᱟᱠᱟᱫᱼᱟ, ᱦᱩᱫᱤᱥ ᱟᱠᱟᱫᱼᱟ ᱠᱚ᱾ ᱱᱚᱣᱟ ᱡᱟᱦᱟᱸ ᱛᱤᱱᱟᱹᱜ ᱜᱮ ᱯᱨᱚᱥᱛᱟᱵ ᱦᱩᱭ ᱠᱟᱱ, ᱱᱚᱣᱟ ᱫᱚ ᱥᱟᱱᱟᱢ ᱢᱟᱹᱡᱷᱤ ᱯᱟᱨᱜᱟᱱᱟ ᱦᱚᱛᱮ ᱛᱮ ᱦᱟᱛᱟᱣ ᱟᱠᱟᱱᱟ ᱫᱷᱟᱲ ᱫᱤᱥᱚᱢ᱾ ᱟᱨ ᱱᱚᱣᱟ ᱥᱟᱹᱠᱷᱤ ᱥᱚᱵᱷᱟ ᱞᱮᱠᱟᱛᱮ ᱫᱷᱟᱲ ᱫᱤᱥᱚᱢ ᱫᱮᱥ ᱯᱟᱨᱜᱟᱱᱟ ᱵᱟᱵᱟ ᱢᱟᱹᱱ ᱵᱮᱡᱩ ᱢᱩᱨᱢᱩ ᱛᱤᱠᱤᱱ ᱱᱚᱣᱟ ᱫᱚᱠᱤᱱ ᱚᱞ ᱠᱟᱛᱮᱫ ᱱᱚᱣᱟ ᱫᱚᱠᱤᱱ ᱯᱨᱚᱢᱟᱱ ᱟᱠᱟᱫᱼᱟ᱾ ᱱᱚᱣᱟ ᱫᱚ ᱵᱮᱡᱩ ᱢᱩᱨᱢᱩ ᱵᱟᱵᱟ ᱛᱟᱹᱠᱤᱱᱟᱜ ᱥᱤᱜᱽᱱᱮᱪᱟᱨ ᱠᱟᱱᱟ᱾ ᱟᱨ ᱱᱚᱣᱟ ᱫᱚ ᱫᱷᱟᱲ ᱫᱤᱥᱚᱢ ᱨᱮᱱ ᱱᱩᱠᱤᱱ ᱫᱚ ᱫᱮᱥ ᱯᱟᱨᱜᱟᱱᱟ ᱠᱤᱱ᱾ ᱟᱨ ᱱᱚᱣᱟ ᱴᱳᱴᱟᱞ 18ᱴᱤ ᱯᱨᱚᱥᱛᱟᱵ ᱦᱟᱛᱟᱣ ᱟᱠᱟᱱᱟ᱾ ᱚᱱᱟ 18ᱴᱤ ᱯᱨᱚᱥᱛᱟᱵ ᱨᱮ ᱠᱟᱹᱢᱤ ᱦᱚᱸ ᱪᱟᱞᱟᱜ ᱠᱟᱱᱟ, ᱱᱤᱨᱚᱱᱛᱚᱨ ᱠᱟᱹᱢᱤ ᱦᱚᱸ ᱪᱟᱞᱟᱜ ᱠᱟᱱᱟ᱾ ᱟᱨ ᱟᱵᱚᱨᱮᱱ ᱦᱚᱲ ᱠᱚ ᱡᱩᱫᱤ ᱴᱷᱤᱠ ᱛᱮ ᱱᱚᱣᱟ ᱠᱚ ᱵᱩᱡᱷᱟᱹᱣ ᱫᱟᱲᱮᱭᱟᱜᱼᱟ, ᱮᱱᱠᱷᱟᱱ ᱥᱚᱢᱟᱡᱽ ᱫᱚ ᱟᱹᱰᱤ ᱜᱟᱱᱮ ᱩᱭᱦᱟᱹᱨ ᱟᱠᱟᱫᱼᱟ ᱠᱟᱹᱢᱤ ᱞᱟᱹᱜᱤᱫ᱾ ᱞᱮᱠᱤᱱ ᱥᱚᱢᱟᱡᱽ ᱨᱮ ᱟᱵᱚᱣᱟᱜ ᱛᱤᱱᱟᱹᱜ ᱠᱚᱱᱴᱨᱤᱵᱤᱭᱩᱥᱚᱱ, ᱛᱤᱱᱟᱹᱜ ᱜᱚᱲᱚ ᱥᱚᱦᱚᱫ ᱢᱮᱱᱟᱜᱼᱟ, ᱱᱚᱣᱟ ᱠᱚ ᱵᱟᱰᱟᱭ ᱫᱚᱨᱠᱟᱨᱚᱜ ᱠᱟᱱᱟ᱾ ᱱᱩᱱᱟᱹᱜ ᱰᱷᱮᱨ ᱡᱤᱱᱤᱥ ᱡᱟᱦᱟᱸ ᱛᱮᱦᱮᱧ ᱞᱤᱧ ᱞᱟᱹᱭᱟᱫ ᱯᱮᱭᱟ, ᱱᱚᱣᱟ ᱠᱚᱫᱚ ᱯᱟᱞᱮᱱ ᱦᱚᱲ ᱠᱚ ᱛᱤᱱᱟᱹᱜ ᱠᱚ ᱵᱟᱰᱟᱭᱟ ᱥᱮ ᱵᱟᱠᱚ ᱵᱟᱰᱟᱭᱟ, ᱵᱟᱹᱧ ᱢᱮᱱ ᱫᱟᱲᱮᱭᱟᱜᱼᱟ᱾ ᱞᱮᱠᱤᱱ ᱟᱹᱞᱤᱧᱟᱜ ᱱᱤᱭᱟᱹ ᱧᱮᱞ ᱟᱠᱟᱫ ᱠᱚᱣᱟᱞᱤᱧ ᱦᱚᱲ ᱠᱚ ᱠᱤ ᱱᱚᱝᱠᱟᱱᱟᱜ ᱡᱤᱱᱤᱥ ᱫᱚ ᱵᱟᱝ ᱠᱚ ᱧᱮᱞ ᱟᱠᱟᱫᱼᱟ ᱟᱨ ᱵᱟᱝ ᱠᱚ ᱠᱚᱨᱟᱣ ᱟᱠᱟᱫᱼᱟ᱾ ᱟᱫᱚ ᱛᱮᱦᱮᱧ ᱱᱚᱣᱟ ᱡᱟᱦᱟᱸ ᱵᱷᱤᱰᱤᱭᱳ ᱵᱚᱱ ᱧᱮᱞ ᱠᱮᱜᱼᱟ, ᱱᱚᱣᱟ ᱵᱷᱤᱰᱤᱭᱳ ᱧᱮᱞ ᱞᱟᱹᱜᱤᱫ ᱟᱹᱰᱤ ᱟᱹᱰᱤ ᱥᱟᱨᱦᱟᱣ᱾ ᱱᱩᱱᱟᱹᱜ ᱰᱷᱮᱨ ᱚᱠᱛᱚ ᱯᱮ ᱮᱢ ᱠᱮᱜᱼᱟ᱾ ᱚᱠᱛᱚ ᱮᱢ ᱠᱟᱛᱮ ᱯᱮ ᱵᱟᱰᱟᱭ ᱫᱟᱲᱮᱭᱟᱫᱟ ᱠᱤ ᱥᱚᱢᱟᱡᱽ ᱪᱮᱫ ᱮ ᱠᱟᱹᱢᱤ ᱠᱟᱱᱟ, ᱪᱮᱫ ᱞᱮᱠᱟᱭ ᱠᱟᱹᱢᱤ ᱠᱟᱱᱟ, ᱱᱚᱣᱟ ᱠᱚᱯᱮ ᱧᱮᱞ ᱫᱟᱲᱮᱭᱟᱫᱟ᱾ ᱱᱚᱝᱠᱟ ᱜᱮ ᱵᱷᱤᱰᱤᱭᱳ ᱠᱚ ᱟᱨᱦᱚᱸ ᱵᱚᱱ ᱵᱮᱱᱟᱣᱟ, ᱟᱯᱮ ᱠᱚ ᱛᱟᱞᱟ ᱨᱮᱵᱚᱱ ᱫᱚᱦᱚᱭᱟ, ᱞᱟᱹᱭ ᱟᱵᱚ ᱠᱟᱛᱷᱟ ᱠᱚ, ᱱᱚᱣᱟ ᱠᱚ ᱟᱸᱡᱚᱢ ᱯᱮ, ᱪᱮᱫᱚᱜ ᱯᱮ, ᱟᱹᱛᱩ ᱫᱤᱥᱚᱢ ᱨᱮ ᱱᱤᱡᱮ ᱱᱤᱡᱮ ᱛᱮᱜᱮ ᱠᱟᱹᱢᱤ ᱯᱮ᱾ ᱜᱚᱴᱟ ᱫᱚ ᱥᱩᱠᱩᱢᱟᱨ ᱥᱚᱨᱮᱱ ᱥᱮᱱ ᱠᱟᱛᱮ ᱫᱚ ᱵᱟᱭ ᱠᱟᱹᱢᱤ ᱫᱟᱲᱮᱭᱟᱜᱼᱟ᱾ ᱟᱯᱮ ᱜᱮ ᱥᱩᱠᱩᱢᱟᱨ ᱥᱚᱨᱮᱱ ᱞᱮᱠᱟ ᱵᱩᱫᱽᱫᱷᱤ ᱫᱤᱥᱟᱹ ᱟᱨᱡᱟᱣ ᱦᱩᱭᱩᱜᱼᱟ ᱟᱨ ᱱᱚᱝᱠᱟ ᱠᱟᱹᱢᱤ ᱦᱩᱭᱩᱜᱼᱟ᱾ ᱟᱨ ᱦᱩᱭ ᱫᱟᱲᱮᱭᱟᱜᱼᱟ ᱞᱤᱰᱟᱨᱥᱤᱯ ᱯᱨᱳᱜᱨᱟᱢ ᱱᱤᱛᱚᱜ ᱪᱟᱞᱟᱜ ᱠᱟᱱᱟ, ᱟᱨ ᱟᱵᱚ ᱵᱚᱱ ᱪᱮᱥᱴᱟᱭᱮᱫᱼᱟ ᱠᱤ ᱟᱹᱛᱩ ᱟᱹᱛᱩ ᱚᱱᱠᱟᱱ ᱠᱚᱲᱟ ᱜᱤᱫᱽᱨᱟᱹ ᱠᱩᱲᱤ ᱜᱤᱫᱽᱨᱟᱹ ᱵᱚᱱ ᱵᱮᱱᱟᱣ ᱠᱚᱣᱟ, ᱡᱟᱦᱟᱸ ᱥᱟᱶᱛᱟ ᱥᱚᱢᱟᱡᱽ ᱩᱭᱦᱟᱹᱨᱟᱱ ᱠᱚ, ᱥᱟᱶᱛᱟ ᱥᱚᱢᱟᱡᱽ ᱫᱤᱥᱟᱹᱦᱟᱱ ᱠᱚ, ᱦᱩᱫᱤᱥᱟᱱ ᱠᱚ, ᱩᱱᱠᱩ ᱫᱟᱨᱟᱭ ᱛᱮ ᱥᱟᱶᱛᱟ ᱥᱚᱢᱟᱡᱽ ᱨᱮ ᱠᱟᱹᱢᱤ ᱱᱟᱯᱟᱭᱟᱜ ᱦᱩᱭᱩᱜ ᱢᱟ ᱢᱮᱱᱛᱮ ᱟᱵᱚᱣᱟᱜ ᱤᱪᱪᱷᱟᱹ ᱠᱟᱱᱟ᱾ ᱟᱨ ᱱᱚᱣᱟ ᱯᱟᱨᱜᱟᱱᱟ ᱵᱟᱵᱟ ᱠᱚ, ᱢᱟᱹᱡᱷᱤ ᱵᱟᱵᱟ ᱠᱚ ᱦᱚᱛᱮ ᱛᱮ ᱟᱵᱚ ᱫᱟᱹᱭᱠᱟᱹ ᱵᱚᱱ ᱧᱟᱢ ᱟᱠᱟᱫᱼᱟ᱾ ᱟᱨ ᱱᱚᱣᱟ ᱫᱟᱹᱭᱠᱟᱹ ᱟᱵᱚ ᱵᱚᱱ ᱠᱩᱨᱩᱢᱩᱴᱩ ᱵᱚᱱ ᱪᱷᱩᱴᱟᱹᱣ ᱟᱠᱟᱱᱟ᱾ ᱟᱨ ᱟᱥᱟᱭᱟᱵᱚᱱ ᱱᱮᱠᱥᱴ ᱱᱚᱣᱟ ᱠᱷᱚᱱ ᱟᱨᱦᱚᱸ ᱱᱟᱯᱟᱭ ᱵᱷᱤᱰᱤᱭᱳ ᱵᱚᱱ ᱵᱮᱱᱟᱣ ᱠᱟᱛᱮ ᱟᱯᱮ ᱠᱚ ᱛᱟᱞᱟ ᱨᱮᱵᱚᱱ ᱫᱚᱦᱚᱭᱟ᱾ ᱱᱚᱣᱟ ᱵᱷᱤᱰᱤᱭᱳ ᱛᱟᱵᱚᱱ ᱠᱩᱥᱤᱭᱟᱜ ᱵᱟᱯᱮ ᱠᱩᱥᱤᱭᱟᱜ ᱫᱚ ᱵᱟᱝ, ᱱᱚᱣᱟ ᱫᱚ ᱥᱚᱢᱟᱡᱟᱜ ᱠᱟᱱᱟ᱾ ᱟᱨ ᱱᱚᱣᱟ ᱫᱚ ᱠᱩᱥᱤ ᱟᱨ ᱵᱟᱝ ᱠᱩᱥᱤ ᱨᱮᱱᱟᱜ ᱠᱟᱛᱷᱟ ᱜᱮ ᱵᱟᱝ ᱠᱟᱱᱟ, ᱱᱚᱣᱟ ᱫᱚ ᱥᱚᱢᱟᱡᱟᱜ ᱯᱨᱚᱥᱛᱟᱵ ᱠᱟᱱᱟ᱾ ᱡᱩᱫᱤ ᱱᱚᱣᱟ ᱨᱮ ᱟᱨᱦᱚᱸ ᱮᱰ ᱟᱹᱰᱤ ᱜᱟᱱ ᱱᱤᱭᱟᱹ ᱫᱷᱟᱣ ᱯᱟᱸᱡᱟ ᱧᱟᱢ ᱟᱠᱟᱱᱟ, ᱡᱟᱦᱟᱸ ᱠᱚ ᱱᱟᱦᱟᱜ ᱠᱟᱹᱢᱤ ᱦᱩᱭᱩᱜᱼᱟ᱾ ᱟᱨ ᱱᱚᱣᱟ ᱠᱟᱹᱢᱤ ᱠᱚᱨᱮ ᱥᱟᱱᱟᱢ ᱠᱚᱣᱟᱜ ᱫᱤᱥᱟᱹ ᱦᱩᱫᱤᱥ ᱫᱚᱨᱠᱟᱨᱚᱜᱼᱟ᱾ ᱡᱤᱞᱟ ᱢᱟᱦᱟᱞᱟᱜ ᱡᱚᱠᱷᱚᱱ ᱜᱮ ᱫᱩᱲᱩᱵ ᱦᱩᱭᱩᱜᱼᱟ, ᱡᱚᱠᱷᱚᱱ ᱜᱮ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ ᱰᱮᱴ ᱠᱚ ᱴᱷᱟᱹᱣᱠᱟᱹᱭᱟ, ᱟᱪᱟᱨ ᱢᱤᱫ ᱵᱤᱪᱟᱹᱨ ᱢᱤᱫ ᱠᱟᱛᱮ ᱚᱱᱠᱟᱱ ᱚᱠᱛᱚ᱾ ᱪᱮᱫᱟᱜ ᱠᱤ ᱟᱵᱚ ᱫᱚ ᱟᱹᱰᱤ ᱱᱟᱯᱟᱭ ᱚᱠᱛᱚ ᱨᱮ ᱱᱚᱣᱟ ᱠᱚᱫᱚ ᱵᱚᱱ ᱠᱟᱹᱢᱤᱭᱟ᱾ ᱪᱮᱫᱟᱜ ᱠᱤ ᱱᱤᱛᱚᱜ ᱫᱚ ᱮᱨᱚᱜ ᱫᱤᱱ ᱠᱟᱱᱟ, ᱟᱹᱰᱤ ᱜᱟᱱ ᱚᱱᱠᱟ ᱢᱮᱱᱟᱜᱼᱟ ᱡᱟᱦᱟᱸ ᱟᱵᱚ ᱯᱷᱨᱤ ᱴᱟᱭᱤᱢ ᱫᱷᱟᱨᱟ ᱨᱮᱜᱮ ᱱᱚᱝᱠᱟᱱᱟᱜ ᱵᱚᱱ ᱠᱟᱹᱢᱤᱭᱟ, ᱡᱟᱦᱟᱸᱛᱮ ᱮᱨᱚᱜ ᱦᱚᱸ ᱟᱞᱚ ᱵᱟᱫᱷᱤᱛᱚᱜ ᱢᱟ, ᱪᱟᱥᱵᱟᱥ ᱦᱚᱸ ᱟᱞᱚ ᱵᱟᱫᱷᱤᱛᱚᱜ ᱢᱟ, ᱟᱨ ᱠᱟᱹᱢᱤ ᱠᱚᱨᱚᱢ ᱦᱚᱸ ᱟᱞᱚ ᱵᱟᱫᱷᱤᱛᱚᱜ ᱢᱟ, ᱱᱚᱝᱠᱟᱱ ᱫᱷᱟᱨᱟ᱾ ᱛᱚ ᱢᱟ ᱱᱚᱣᱟ ᱵᱷᱤᱰᱤᱭᱳ ᱧᱮᱞ ᱞᱟᱹᱜᱤᱫ, ᱥᱮᱭᱟᱨ ᱞᱟᱹᱜᱤᱫ, ᱞᱟᱭᱤᱠ ᱞᱟᱹᱜᱤᱫ, ᱠᱚᱢᱮᱱᱴ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱟᱨᱚ ᱥᱚᱢᱟᱡᱽ ᱥᱟᱶᱛᱟ ᱨᱮ ᱟᱵᱚ ᱵᱚᱱ ᱠᱟᱹᱢᱤ ᱠᱟᱱᱟ ᱵᱚᱱ, ᱟᱨᱦᱚᱸ ᱟᱯᱮ ᱠᱚ ᱛᱟᱞᱟᱨᱮ ᱠᱟᱛᱷᱟ ᱠᱚᱵᱚᱱ ᱟᱹᱜᱩᱭᱟ, ᱞᱟᱹᱭ ᱟᱯᱮᱭᱟ ᱵᱚᱱ, ᱯᱟᱥᱱᱟᱣ ᱟᱯᱮᱭᱟ ᱵᱚᱱ᱾ ᱟᱫᱚ ᱡᱟᱦᱟᱸᱭ ᱠᱚ ᱡᱩᱫᱤ ᱵᱟᱯᱮ ᱥᱟᱵᱥᱠᱨᱟᱭᱤᱵ ᱟᱠᱟᱫ ᱪᱮᱱᱮᱞ, ᱮᱱᱠᱷᱟᱱ ᱫᱚ ᱥᱟᱵᱥᱠᱨᱟᱭᱤᱵ ᱠᱟᱜ ᱯᱮ, ᱛᱟᱠᱤ ᱟᱨᱦᱚᱸ ᱱᱚᱝᱠᱟ ᱟᱯᱰᱮᱴ ᱧᱟᱢᱚᱜᱼᱟ᱾ ᱟᱨ ᱥᱩᱠᱩᱢᱟᱨ ᱥᱚᱨᱮᱱ ᱯᱷᱩᱞ ᱴᱟᱭᱤᱢ ᱫᱚ ᱥᱚᱢᱟᱡᱽ ᱨᱮ ᱠᱟᱹᱢᱤ ᱟᱬᱜᱚ ᱟᱠᱟᱱᱟᱭ᱾ ᱟᱯᱮ ᱠᱚᱣᱟᱜ ᱜᱚᱲᱚ ᱥᱚᱦᱚᱫ ᱟᱹᱰᱤ ᱞᱟᱹᱠᱛᱤᱭᱟ᱾ ᱟᱨ ᱥᱟᱱᱟᱢ ᱠᱚ ᱡᱩᱫᱤ ᱜᱚᱲᱚ ᱥᱚᱦᱚᱫ ᱨᱮᱱᱟᱜ ᱡᱟᱦᱟᱸᱭ ᱠᱚ ᱤᱪᱪᱷᱟ ᱢᱮᱱᱟᱜᱼᱟ, ᱟᱹᱞᱤᱧᱟᱜ ᱱᱟᱢᱵᱟᱨ 9031092112 ᱨᱮ ᱵᱚᱱ ᱡᱳᱜᱟᱡᱳᱜᱽ ᱫᱟᱲᱮᱭᱟᱜᱼᱟ᱾ ᱟᱨ ᱱᱚᱣᱟ ᱨᱮ ᱟᱵᱚ ᱜᱚᱲᱚ ᱥᱚᱦᱚᱫ ᱵᱚᱱ ᱮᱢ ᱫᱟᱲᱮᱭᱟᱜᱼᱟ᱾ ᱱᱚᱣᱟ ᱨᱮᱜᱮ ᱜᱩᱜᱚᱞ ᱯᱮ, ᱯᱮᱴᱤᱮᱢ ᱡᱮᱛᱮᱱᱟᱜ ᱢᱮᱱᱟᱜᱼᱟ᱾ ᱱᱩᱱᱟᱹᱜ ᱜᱷᱟᱹᱲᱤᱡ ᱵᱷᱤᱰᱤᱭᱳ ᱯᱮ ᱧᱮᱞ ᱠᱮᱜᱼᱟ, ᱱᱚᱣᱟ ᱞᱟᱹᱜᱤᱫ ᱛᱮ ᱟᱹᱰᱤ ᱟᱹᱞᱤᱧᱟᱜ ᱚᱱᱛᱚᱨ ᱢᱚᱱᱮ ᱠᱷᱚᱱ ᱟᱹᱰᱤ ᱟᱹᱰᱤ ᱥᱟᱨᱦᱟᱣ᱾ ᱢᱟ ᱱᱤᱭᱟᱹ ᱠᱚ ᱢᱮᱱ ᱠᱟᱛᱮ ᱜᱮ ᱟᱹᱞᱤᱧ ᱥᱩᱠᱩᱢᱟᱨ ᱥᱚᱨᱮᱱ ᱡᱟᱢᱥᱮᱫᱽᱯᱩᱨ ᱡᱷᱟᱲᱠᱷᱚᱸᱰ ᱠᱷᱚᱱ ᱫᱚᱦᱲᱟ ᱛᱮ ᱥᱟᱹᱜᱩᱱ ᱡᱚᱦᱟᱨ, ᱦᱩᱞ ᱡᱚᱦᱟᱨ᱾ ᱟᱥᱟᱭᱟᱞᱤᱧ ᱱᱚᱣᱟ ᱵᱷᱤᱰᱤᱭᱳ ᱵᱚᱱ ᱥᱮᱭᱟᱨᱟ, ᱵᱟᱹᱠᱤ ᱦᱚᱲ ᱦᱚᱸ ᱱᱚᱣᱟ ᱵᱷᱤᱰᱤᱭᱳ ᱛᱮᱵᱚᱱ ᱵᱟᱲᱟᱭ ᱦᱚᱪᱚ ᱠᱚᱣᱟ ᱠᱤ ᱥᱚᱢᱟᱡᱽ ᱚᱠᱟ ᱞᱮᱠᱟᱭ ᱠᱟᱹᱢᱤ ᱠᱟᱱᱟ᱾ ᱱᱚᱝᱠᱟ ᱜᱮ ᱫᱷᱟᱲ ᱫᱤᱥᱚᱢ ᱠᱟᱹᱢᱤ ᱠᱟᱱᱟᱭ, ᱠᱩᱪᱩᱝ ᱫᱤᱥᱚᱢ, ᱵᱟᱨᱦᱟ ᱫᱤᱥᱚᱢ, ᱯᱟᱛᱠᱚᱢ ᱫᱤᱥᱚᱢ, ᱥᱤᱧ ᱫᱤᱥᱚᱢ, ᱱᱚᱝᱠᱟ ᱜᱮ ᱟᱨᱚ ᱡᱟᱦᱟᱸ ᱛᱤᱱᱟᱹᱜ ᱫᱤᱥᱚᱢ ᱢᱮᱱᱟᱜᱼᱟ ᱛᱟᱵᱚᱱ ᱥᱟᱱᱛᱟᱲ ᱥᱚᱢᱟᱡᱽ ᱛᱮ, ᱫᱮᱥ ᱯᱟᱨᱜᱟᱱᱟ ᱠᱚ ᱱᱚᱝᱠᱟ ᱜᱮᱠᱚ ᱠᱟᱹᱢᱤ ᱠᱟᱱᱟ᱾ ᱱᱩᱠᱩ ᱫᱮᱥ ᱯᱟᱨᱜᱟᱱᱟ ᱵᱟᱵᱟ ᱠᱚ ᱤᱫᱤ ᱠᱟᱛᱮ ᱦᱚᱸ ᱟᱨᱚ ᱯᱨᱚᱥᱛᱟᱵ ᱠᱚᱨᱮᱧ ᱫᱮᱠᱷᱟᱣ ᱟᱯᱮᱭᱟ, ᱩᱱᱠᱩ ᱠᱚ ᱚᱠᱟ ᱞᱮᱠᱟ ᱯᱨᱚᱥᱛᱟᱵ ᱠᱚ ᱦᱟᱛᱟᱣ ᱟᱠᱟᱫᱼᱟ ᱥᱚᱢᱟᱡᱽ ᱞᱟᱹᱜᱤᱫ, ᱱᱟᱯᱟᱭᱚᱜ ᱞᱟᱹᱜᱤᱫ, ᱥᱚᱢᱟᱡᱽ ᱨᱮ ᱱᱟᱯᱟᱭ ᱦᱚᱨ ᱰᱟᱦᱟᱨ ᱫᱤᱥᱟᱹ ᱩᱫᱩᱜ, ᱥᱮᱫᱟᱭ ᱰᱟᱦᱟᱨ ᱵᱟᱝ ᱵᱟᱹᱜᱤ ᱠᱟᱛᱮ ᱚᱱᱟ ᱰᱟᱦᱟᱨ ᱜᱮ ᱟᱨᱦᱚᱸ ᱪᱤᱠᱟᱹᱲ, ᱟᱨᱦᱚᱸ ᱪᱮᱦᱨᱟ ᱪᱮᱫ ᱞᱮᱠᱟᱛᱮ ᱵᱚᱱ ᱵᱮᱱᱟᱣᱟ, ᱚᱱᱟ ᱫᱤᱥᱟᱹ ᱦᱩᱫᱤᱥ ᱠᱟᱛᱮ ᱜᱮ ᱱᱚᱣᱟ ᱵᱷᱤᱰᱤᱭᱳ ᱫᱚ ᱵᱮᱱᱟᱣ ᱟᱠᱟᱱᱟ᱾ ᱢᱟ ᱛᱚᱵᱮ ᱱᱚᱣᱟ ᱵᱷᱤᱰᱤᱭᱳ ᱥᱮᱭᱟᱨ ᱢᱟ, ᱰᱷᱮᱨ ᱠᱷᱚᱱ ᱰᱷᱮᱨ ᱦᱚᱲ ᱵᱟᱰᱟᱭ ᱦᱚᱪᱚ ᱠᱚᱢᱟ᱾ ᱱᱤᱭᱟᱹ ᱠᱚ ᱢᱮᱱ ᱠᱟᱛᱮ ᱜᱮ ᱫᱚᱦᱲᱟ ᱛᱮ ᱥᱟᱹᱜᱩᱱ ᱡᱚᱦᱟᱨ ᱟᱨ ᱵᱤᱫᱟᱹᱭ ᱞᱤᱧ ᱠᱷᱚᱡᱚᱜ ᱠᱟᱱᱟ᱾ ᱢᱟ ᱡᱚᱦᱟᱨ ᱜᱮ᱾